ᱦᱮᱸ, good morning, SMS Murmu. Good morning, ᱱᱟᱣᱟ ᱫᱤᱱ ᱱᱟᱣᱟ ᱞᱟᱭᱤᱵᱷ ᱨᱮ᱾ ᱪᱮᱫ ᱞᱮᱠᱟ, ᱱᱟᱯᱟᱭ ᱵᱟᱲᱟᱢ ᱥᱮ ᱵᱟᱝ, SMS Murmu? ᱡᱚᱦᱟᱨ ᱜᱮ ᱫᱟᱫᱟ, ᱦᱮᱸ, ᱡᱚᱦᱟᱨ ᱜᱮ᱾ ᱜᱩᱰ ᱢᱚᱨᱱᱤᱝ, ᱡᱚᱦᱟᱨ, ᱜᱩᱰ ᱢᱚᱨᱱᱤᱝ, ᱡᱚᱦᱟᱨ᱾ SMS Murmu. ᱱᱟᱯᱟᱭ ᱜᱮ ᱫᱟᱫᱟ, ᱦᱮᱸ, ᱵᱮᱥ ᱜᱮᱭᱟᱞᱮ᱾ ᱟᱨ ᱟᱯᱮ ᱜᱮ ᱞᱟᱹᱭ ᱛᱟᱵᱚᱱ ᱢᱮ, ᱪᱮᱫ ᱞᱮᱠᱟ, ᱵᱮᱥ ᱵᱟᱲᱟ ᱥᱮ ᱵᱟᱝ? ᱟᱞᱮ ᱫᱚ ᱱᱟᱯᱟᱭ ᱜᱮᱭᱟᱞᱮ᱾ ᱟᱞᱮ ᱦᱚᱸ ᱱᱟᱯᱟᱭ ᱜᱮ, ᱟᱹᱰᱤ ᱵᱮᱥ᱾ ᱥᱟᱱᱟᱢ ᱦᱚᱲ ᱱᱟᱯᱟᱭ ᱵᱚᱱ ᱛᱟᱦᱮᱱᱟ ᱟᱨ ᱟᱹᱰᱤ ᱢᱚᱡᱽ ᱥᱟᱺᱦᱤᱡ ᱵᱚ ᱛᱟᱦᱮᱱᱟ᱾ ᱦᱤᱡᱩᱜ ᱠᱟᱱ ᱫᱤᱱ ᱨᱮ ᱱᱤᱝᱠᱟᱹ ᱜᱮ ᱵᱮᱥ ᱟᱨ ᱱᱟᱯᱟᱭ ᱵᱚ ᱛᱟᱦᱮᱱᱟ᱾ ᱟᱨ ᱤᱧ ᱫᱚ ᱱᱚᱜᱼᱚ ᱱᱚᱝᱠᱟᱧ ᱫᱟᱬᱟ ᱵᱟᱲᱟᱭᱮᱫ ᱛᱟᱵᱚᱱᱟ ᱥᱮᱛᱟᱜ ᱵᱮᱲᱟ᱾ ᱵᱮᱨᱮᱫ ᱯᱷᱟᱨᱪᱟ ᱯᱷᱩᱨᱪᱟᱹ ᱠᱟᱛᱮᱫ ᱤᱧ ᱫᱟᱬᱟ ᱵᱟᱲᱟᱭᱮᱫᱟ ᱱᱚᱝᱠᱟ᱾ ᱱᱚᱛᱮᱱᱟᱜ ᱱᱟᱡᱟᱨᱟ ᱠᱚᱫᱚ ᱱᱚᱜᱼᱚ ᱱᱚᱝᱠᱟ᱾ ᱟᱞᱮ ᱫᱚ ᱢᱟᱛᱠᱚᱢ ᱞᱮ ᱦᱚᱨᱦᱚ ᱟᱠᱟᱫᱟ᱾ ᱟᱹᱰᱤ ᱵᱮᱥ᱾ ᱢᱟᱛᱠᱚᱢ ᱪᱮᱫ ᱞᱮᱠᱟ ᱚᱱᱟ ᱫᱚ, ᱢᱟᱱᱮ ᱯᱷᱚᱨᱮᱥᱴ ᱰᱤᱯᱟᱨᱴᱢᱮᱱᱴ ᱠᱷᱚᱱᱟᱜ ᱠᱚ ᱫᱚᱦᱚ ᱟᱠᱟᱫ ᱯᱮᱭᱟ ᱢᱟᱛᱠᱚᱢ ᱦᱚᱨᱦᱚ, ᱥᱮ ᱟᱯᱮ ᱠᱚᱣᱟᱜ ᱫᱟᱨᱮ ᱜᱮ ᱦᱚᱲ ᱟᱞᱚ ᱠᱚ ᱟᱹᱫᱤ ᱢᱟ ᱦᱟᱞᱟᱝ ᱠᱟᱛᱮᱫ? SMS Murmu, forest ᱯᱟᱦᱴᱟ ᱠᱷᱚᱱᱟᱜ ᱠᱚ ᱫᱚᱦᱚ ᱟᱠᱟᱫ ᱯᱮᱭᱟ ᱥᱮ ᱟᱯᱮᱭᱟᱜ ᱫᱟᱨᱮ ᱜᱮ ᱠᱟᱱᱟ, ᱦᱚᱲ ᱟᱞᱚ ᱠᱚ ᱦᱟᱞᱟᱝ ᱤᱫᱤᱭ ᱢᱟ? ᱠᱚᱢᱮᱱᱴ ᱛᱟᱞᱟᱝ ᱢᱮ᱾ ᱱᱤᱭᱟᱹ ᱥᱚᱢᱚᱭ ᱢᱟ ᱢᱟᱛᱠᱚᱢ ᱜᱮ ᱟᱹᱰᱤ ᱵᱟᱹᱲᱛᱤ ᱧᱩᱨᱩᱜᱼᱟ ᱦᱟᱸᱜ᱾ ᱟᱞᱮ ᱥᱮᱫ ᱢᱟ ᱢᱟᱛᱠᱚᱢ ᱫᱟᱨᱮ ᱜᱮ ᱵᱟᱹᱱᱩᱜᱼᱟ᱾ ᱵᱤᱨ ᱢᱮᱱᱟᱜ ᱨᱮᱦᱚᱸ ᱢᱟᱛᱠᱚᱢ ᱫᱟᱨᱮ ᱜᱮ ᱵᱟᱹᱱᱩᱜᱼᱟ᱾ ᱵᱟᱝᱠᱷᱟᱱ ᱫᱚᱧ ᱩᱫᱩᱜ ᱠᱮᱵᱚᱱᱟ᱾ ᱢᱟᱛᱠᱚᱢ ᱫᱟᱨᱮ ᱢᱟ ᱥᱟᱺᱜᱤᱧ ᱧᱚᱜ ᱜᱮᱭᱟ᱾ ᱱᱤᱭᱟᱹ ᱥᱚᱢᱚᱭ ᱜᱮ ᱦᱟᱸᱜ ᱟᱹᱰᱤᱜᱟᱱ ᱢᱟᱛᱠᱚᱢ ᱨᱮᱦᱚᱸ ᱟᱹᱰᱤᱜᱟᱱ ᱜᱮᱠᱚ ᱯᱚᱭᱥᱟᱭᱟᱠᱚ, ᱦᱟᱞᱟᱝ ᱠᱟᱛᱮ ᱠᱚ ᱟᱹᱠᱷᱨᱤᱧᱟᱠᱚ᱾ ᱛᱟᱨᱯᱚᱨ ᱪᱮᱫ ᱠᱚ ᱢᱮᱱᱟ, ᱤᱭᱟᱹᱭᱟᱠᱚ᱾ ᱟᱞᱮᱭᱟᱜ ᱜᱮ ᱠᱟᱱᱟ᱾ ᱟᱪᱪᱷᱟ, ᱛᱤᱱᱟᱹᱜ ᱜᱟᱱ ᱫᱟᱨᱮ ᱢᱮᱱᱟᱜ ᱛᱟᱯᱮᱭᱟ? ᱟᱹᱰᱤ ᱵᱮᱥ ᱛᱚ, ᱚᱲᱟᱜ ᱨᱮᱱᱟᱜ ᱫᱟᱨᱮ ᱢᱟᱱᱮ ᱟᱹᱰᱤ ᱵᱮᱥ᱾ ᱛᱤᱱᱟᱹᱜ ᱜᱟᱱ ᱫᱟᱨᱮ ᱢᱮᱱᱟᱜᱼᱟ? SMS Murmu, ᱦᱟᱱᱛᱮ ᱨᱮ ᱠᱟᱹᱴᱤᱡ ᱤᱧ ᱫᱩᱲᱩᱵ ᱛᱟᱞᱟᱝ ᱦᱟᱸᱜ, ᱤᱧ ᱛᱟᱲᱟᱢ ᱞᱮᱜᱮ ᱱᱤᱛ ᱫᱚ᱾ ᱛᱤᱱᱟᱹᱜ ᱜᱟᱱ ᱫᱟᱨᱮ ᱢᱮᱱᱟᱜᱼᱟ, ᱢᱟᱛᱠᱚᱢ ᱫᱟᱨᱮ᱾ ᱥᱮᱨᱮᱧ ᱠᱚ ᱢᱮᱱᱟᱜᱼᱟ ᱥᱮ, ᱢᱟᱛᱠᱚᱢ ᱦᱟᱞᱟᱝ ᱦᱟᱞᱟᱝ ᱞᱟᱝ ᱧᱟᱯᱟᱢ ᱞᱮᱱᱟ ᱢᱟᱥᱮ᱾ ᱱᱚᱝᱠᱟ ᱠᱚ ᱥᱮᱨᱮᱧ ᱠᱟᱫᱟ ᱥᱮ ᱢᱟᱛᱠᱚᱢ᱾ ᱱᱤᱭᱟᱹ ᱥᱚᱢᱚᱭ ᱫᱚ ᱟᱹᱰᱤ ᱵᱟᱹᱲᱛᱤ ᱠᱚ ᱦᱟᱞᱟᱝ ᱠᱚᱣᱟ᱾ ᱟᱞᱮ ᱨᱮᱱ ᱯᱮᱲᱟ ᱦᱚᱸ ᱢᱮᱱᱟᱜ ᱠᱚᱣᱟ, ᱥᱮᱛᱟᱜ ᱨᱮ ᱤᱫᱤ ᱢᱮᱭᱟᱭ ᱫᱟᱨᱮ ᱵᱩᱴᱟᱹ, ᱢᱟᱛᱠᱚᱢ ᱪᱚᱞᱚ ᱵᱚ ᱦᱟᱞᱟᱝ ᱞᱮᱜᱮ, ᱱᱚᱝᱠᱟ ᱠᱚ ᱢᱮᱱᱟ ᱠᱚ᱾ ᱟᱹᱰᱤ ᱜᱟᱱ ᱢᱮᱱᱟᱜ ᱠᱚ ᱛᱟᱞᱮᱭᱟ ᱯᱮᱲᱟ᱾ ᱟᱨ ᱟᱹᱰᱤ ᱠᱷᱟᱡᱟᱠ ᱧᱩᱨᱩᱜᱼᱟ, ᱢᱟᱱᱮ ᱟᱹᱰᱤ ᱥᱚᱠᱛᱚ ᱧᱩᱨᱩᱜᱼᱟ᱾ ᱦᱟᱞᱟᱝ ᱱᱤᱱᱟᱹᱜ ᱡᱩᱫᱤ ᱯᱮᱭᱟ ᱯᱩᱱᱭᱟ ᱫᱟᱨᱮ ᱛᱟᱦᱮᱱᱟ ᱥᱮ ᱵᱟᱝ, ᱢᱟᱱᱮ 10ᱴᱤ ᱜᱟᱱ, ᱵᱟᱵᱟᱨᱮ, ᱟᱹᱰᱤ ᱜᱟᱱ ᱫᱚ᱾ 10ᱴᱤ ᱜᱟᱱ ᱢᱟᱱᱮ ᱟᱹᱰᱤ ᱜᱟᱱ, ᱟᱹᱰᱤ ᱜᱟᱱ ᱦᱩᱭᱩᱜᱼᱟ᱾ ᱠᱚᱭᱮᱠ ᱠᱩᱭᱤᱱᱴᱮᱞ ᱨᱮᱱᱟᱜ ᱵᱮᱯᱟᱨ ᱢᱮᱱᱟᱜᱼᱟ᱾ ᱟᱨ ᱠᱤᱞᱳ ᱠᱚ ᱪᱮᱫ ᱞᱮᱠᱟ ᱠᱚ ᱦᱟᱛᱟᱣ ᱠᱚᱣᱟ ᱟᱯᱮ ᱚᱱᱛᱮ? ᱢᱟᱱᱮ ᱫᱟᱢ, 1 ᱠᱤᱞᱳ ᱨᱮᱭᱟᱜ ᱫᱟᱢ ᱛᱤᱱᱟᱹᱜ ᱦᱩᱭᱩᱜ ᱠᱟᱱᱟ? 10ᱴᱤ ᱢᱟᱱᱮ ᱫᱚ ᱵᱟᱵᱟ, ᱟᱹᱰᱤ ᱜᱟᱱ ᱫᱟᱨᱮ᱾ ᱥᱟᱨᱟᱫᱤᱱ ᱦᱟᱞᱟᱝ ᱦᱩᱭᱩᱜ ᱛᱟᱢᱟ᱾ ᱵᱟᱨ ᱯᱮ ᱦᱚᱲᱮᱢ ᱛᱟᱦᱮᱱ, ᱯᱮ ᱦᱚᱲ ᱫᱚ ᱥᱟᱨᱟᱫᱤᱱ ᱞᱟᱜᱟᱣ ᱜᱚᱫᱚᱜ ᱜᱮᱭᱟ, ᱢᱟᱨᱟᱝ ᱫᱟᱨᱮ ᱠᱷᱟᱱ᱾ ᱦᱩᱰᱤᱧ ᱫᱟᱨᱮ ᱠᱷᱟᱱ ᱫᱚ ᱤᱭᱟᱹ ᱜᱮᱭᱟ᱾ 10ᱴᱤ ᱜᱟᱱ ᱫᱟᱨᱮ ᱢᱟᱱᱮ ᱟᱹᱰᱤ ᱜᱟᱱ ᱫᱟᱨᱮ ᱠᱟᱱᱟ᱾ ᱟᱞᱮ ᱨᱮᱱ ᱯᱮᱲᱟ ᱢᱮᱱᱟᱜ ᱛᱟᱠᱚᱣᱟ ᱚᱱᱠᱟ ᱜᱮ 10-12ᱴᱤ ᱞᱮᱠᱟ᱾ ᱪᱟᱣ ᱠᱟᱹᱱᱟᱹᱧ ᱦᱤᱨᱤ᱾ ᱥᱮᱛᱟᱜ ᱨᱮ ᱪᱟ ᱠᱚᱞᱮ ᱧᱩ ᱠᱮᱫ ᱛᱮ ᱢᱮᱱ ᱫᱟᱠᱚ, "ᱪᱚᱞᱚ ᱢᱟᱛᱠᱚᱢ ᱵᱚ ᱦᱟᱞᱟᱝᱟ᱾" 10ᱴᱤ ᱜᱟᱱ ᱫᱟᱨᱮ ᱢᱟᱱᱮ ᱟᱹᱰᱤ ᱜᱟᱱ ᱫᱟᱨᱮ ᱠᱟᱱᱟ᱾ ᱟᱨ ᱵᱚᱪᱷᱚᱨ ᱨᱮ ᱛᱤᱱ ᱠᱩᱭᱤᱱᱴᱮᱞ ᱜᱟᱱ ᱢᱟᱱᱮ ᱯᱮ ᱦᱟᱞᱟᱝ ᱦᱩᱭᱩᱜᱼᱟ? ᱟᱨ ᱛᱤᱱᱟᱹᱜ ᱠᱟᱛᱮ ᱠᱤᱞᱳ ᱪᱟᱞᱟᱜ ᱠᱟᱱᱟ? ᱚᱱᱟ ᱠᱟᱹᱴᱤᱡ ᱫᱩᱲᱩᱵ ᱛᱟᱵᱚᱱ᱾ ᱛᱤᱱᱟᱹᱜ ᱠᱟᱛᱮᱫ ᱠᱤᱞᱳ ᱪᱟᱞᱟᱜ ᱠᱟᱱᱟ ᱟᱯᱮ ᱚᱱᱛᱮ? ᱨᱚᱦᱚᱲ ᱢᱟᱛᱠᱚᱢ ᱢᱟ ᱠᱟᱹᱴᱤᱡ ᱫᱟᱢᱚᱜᱼᱟ, ᱵᱮᱨᱮᱞᱟᱜ ᱫᱚ ᱚᱱᱠᱟ ᱫᱚ ᱵᱟᱭ ᱫᱟᱢᱚᱜᱼᱟ, ᱨᱚᱦᱚᱲ ᱠᱟᱛᱮᱫ ᱠᱚ ᱟᱹᱠᱷᱨᱤᱧᱟ᱾ ᱦᱟᱹᱨᱭᱟᱹᱲ ᱜᱮ ᱟᱞᱮ ᱱᱚᱛᱮ ᱱᱚᱜᱼᱚᱭ ᱵᱟᱫᱟᱢ ᱪᱟᱥ ᱠᱟᱱᱟ, ᱟᱨ ᱦᱳᱲᱳ ᱪᱟᱥ ᱠᱟᱱᱟ ᱱᱚᱣᱟᱴᱟᱜ ᱫᱚ, ᱵᱟᱫᱟᱢ ᱛᱮ ᱦᱳᱲᱳ ᱛᱮ᱾ ᱚᱸᱰᱮ ᱠᱷᱚᱱᱟᱜ ᱫᱚ ᱦᱳᱲᱳ ᱪᱟᱥ ᱢᱮᱱᱟᱜᱼᱟ᱾ ᱟᱨ ᱥᱮᱛᱟᱜ ᱯᱟᱭᱟᱨ ᱨᱮ ᱪᱮᱬᱮ ᱪᱩᱯᱨᱤ ᱠᱚ ᱟᱹᱰᱤ ᱢᱚᱡᱽ ᱠᱚ ᱨᱟᱜ ᱫᱟᱠᱚ᱾ ᱡᱮ ᱡᱮᱢᱚᱱ ᱟᱸᱡᱚᱢ ᱯᱮ᱾ ᱵᱟᱹᱧ ᱧᱮᱞᱚᱜ ᱠᱟᱱ ᱛᱟᱵᱚᱱᱟ, ᱱᱚᱝᱠᱟ ᱠᱷᱟᱱ ᱫᱚ ᱧᱩᱛ ᱫᱷᱟᱨᱟ ᱧᱮᱞᱚᱜ ᱠᱟᱱ ᱛᱟᱦᱮᱸᱫ᱾ ᱱᱤᱭᱟᱹ ᱫᱚ ᱴᱷᱤᱠ ᱛᱟᱦᱮᱸ ᱠᱟᱱᱟ ᱱᱤᱝᱠᱟᱹ ᱫᱚ᱾ ᱱᱤᱭᱟᱹ ᱫᱚ ᱴᱷᱤᱠ ᱠᱩᱣᱟᱹᱥᱟ ᱢᱮᱱᱟᱜᱼᱟ, ᱱᱟᱥᱮ ᱱᱟᱥᱮ ᱠᱩᱲᱦᱟᱹ ᱢᱮᱱᱟᱜᱼᱟ᱾ ᱠᱷᱩᱵ ᱵᱮᱥ ᱵᱟᱝ ᱨᱮᱦᱚᱸ ᱱᱟᱥᱮ ᱱᱟᱥᱮ ᱠᱩᱲᱦᱟᱹ ᱢᱮᱱᱟᱜᱼᱟ ᱜᱚᱴᱟ ᱫᱷᱟᱨᱮ᱾ ᱱᱚᱝᱠᱟ ᱠᱩᱲᱦᱟᱹ ᱫᱚ ᱠᱟᱹᱴᱤᱡ ᱢᱮᱱᱟᱜ ᱜᱮᱭᱟ᱾ ᱱᱚᱛᱮ ᱠᱷᱚᱱᱟᱜ ᱠᱩᱲᱦᱟᱹ ᱟᱨᱦᱚᱸ ᱦᱤᱡᱩᱜ ᱠᱟᱱᱟ, ᱦᱟᱱᱮ ᱯᱩᱸᱰ ᱜᱮ ᱧᱮᱞᱚᱜ ᱠᱟᱱᱟ, ᱚᱱᱛᱮ ᱠᱷᱚᱱᱟᱜ ᱫᱚ ᱠᱩᱲᱟᱹ ᱦᱤᱡᱩᱜ ᱠᱟᱱ ᱜᱮᱭᱟ᱾ 25 ᱠᱤᱞᱳ ᱥᱮ 30 ᱠᱤᱞᱳ ᱦᱟᱹᱵᱤᱡ᱾ ᱟᱪᱪᱷᱟ, 25 ᱠᱷᱚᱱᱟᱜ ᱛᱮ 30 ᱠᱤᱞᱳ, 30 ᱠᱤᱞᱳ ᱢᱤᱫ ᱜᱚᱴᱟᱝ ᱤᱭᱟᱹ ᱨᱮ᱾ ᱟᱹᱰᱤ ᱵᱮᱥ᱾ ᱱᱚᱣᱟ ᱫᱚ ᱪᱮᱫ ᱠᱚ ᱞᱟᱹᱭᱟ ᱠᱚ, ᱟᱹᱰᱤ ᱢᱟᱱᱮ ᱟᱹᱰᱤ ᱵᱚᱫᱤᱥᱳᱞ ᱦᱮᱢᱵᱨᱚᱢ, ᱡᱚᱦᱟᱨ ᱜᱮ ᱫᱟᱫᱟ, ᱡᱚᱦᱟᱨ ᱜᱮ ᱵᱚᱫᱤᱥᱳᱞ ᱦᱮᱢᱵᱨᱚᱢ᱾ ᱟᱨ ᱠᱷᱚᱵᱚᱨ ᱠᱚ ᱞᱟᱹᱭ ᱢᱮ, ᱪᱮᱫ ᱞᱮᱠᱟ, ᱵᱮᱥ ᱵᱟᱲᱟ ᱟᱯᱮ ᱥᱮ ᱵᱟᱝ? ᱟᱞᱮ ᱫᱚᱞᱮ ᱱᱟᱯᱟᱭ ᱜᱮᱭᱟ᱾ ᱟᱨ ᱱᱤᱭᱟᱹ ᱥᱚᱢᱚᱭ ᱢᱟ ᱟᱞᱮ ᱱᱚᱛᱮ ᱠᱟᱹᱴᱤᱡ ᱠᱟᱹᱢᱤ ᱠᱚ ᱢᱮᱱᱟᱜ ᱜᱮᱭᱟ, ᱪᱟᱞᱟᱜ ᱠᱟᱱ ᱜᱮᱭᱟ᱾ ᱟᱹᱰᱤ ᱥᱚᱠᱛᱚ ᱠᱟᱹᱢᱤ ᱛᱟᱞᱮ, ᱥᱚᱢᱚᱭ ᱜᱮ ᱵᱟᱢ ᱮᱢ ᱫᱟᱲᱮᱭᱟᱜᱼᱟ᱾ ᱞᱚᱝ ᱵᱷᱤᱰᱤᱭᱳ ᱠᱚᱦᱚᱸ ᱵᱟᱹᱧ ᱟᱹᱜᱩ ᱫᱟᱲᱮᱭᱟᱛᱟᱵᱚᱱ ᱠᱟᱱᱟ, ᱥᱚᱨᱴ ᱦᱚᱸ ᱞᱟᱦᱟ ᱞᱮᱠᱟ ᱫᱚ ᱦᱟᱸᱜ ᱵᱟᱹᱧ ᱟᱹᱜᱩ ᱫᱟᱲᱮᱭᱟᱛᱟᱵᱚᱱ ᱠᱟᱱᱟ᱾ ᱱᱚᱝᱠᱟ ᱠᱟᱹᱢᱤ ᱠᱚ, ᱢᱟᱱᱮ ᱦᱚᱸᱜᱼᱚᱭ ᱡᱮᱢᱚᱱ ᱯᱮ ᱧᱮᱞ ᱮᱫᱟ ᱵᱟᱫᱟᱢ ᱫᱟᱨᱮ ᱠᱟᱱᱟ, ᱦᱚᱸᱜᱼᱚ ᱱᱚᱝᱠᱟ ᱜᱷᱟᱥ ᱞᱮᱱᱠᱷᱟᱱ ᱠᱟᱹᱴᱤᱡ ᱯᱳ ᱵᱟᱲᱟ ᱦᱩᱭᱩᱜ ᱠᱟᱱᱟ᱾ ᱟᱞᱮ ᱦᱚᱸ ᱢᱚᱡᱽ ᱜᱮ ᱫᱟᱫᱟ᱾ ᱟᱪᱪᱷᱟ, ᱟᱹᱰᱤ ᱵᱮᱥ, ᱱᱤᱝᱠᱟᱹ ᱜᱮᱵᱚ ᱛᱟᱦᱮᱱᱟ ᱦᱤᱡᱩᱜ ᱠᱟᱱ ᱫᱤᱱ, ᱦᱤᱡᱩᱜ ᱠᱟᱱ ᱡᱤᱭᱚᱱ ᱦᱚᱸ ᱱᱤᱝᱠᱟᱹ ᱟᱹᱰᱤ ᱢᱚᱡᱽ ᱫᱷᱟᱨᱟ ᱜᱮᱵᱚ ᱛᱟᱦᱮᱱᱟ᱾ ᱥᱩᱵᱤᱫᱷᱟ ᱚᱥᱩᱵᱤᱫᱷᱟ ᱠᱚ ᱦᱤᱡᱩᱜᱼᱟ ᱥᱮᱱᱚᱜᱼᱟ, ᱱᱚᱣᱟ ᱫᱚ ᱠᱳᱭ ᱵᱟᱛ ᱵᱟᱝ ᱠᱟᱱᱟ᱾ ᱢᱚᱞᱚᱝ ᱞᱤᱠᱷᱚᱱ ᱨᱮ ᱡᱟᱦᱟᱸ ᱛᱟᱦᱮᱱᱟ ᱚᱱᱟ ᱢᱟ ᱦᱩᱭᱩᱜ ᱜᱮᱭᱟ, ᱚᱠᱚᱭ ᱦᱚᱸ ᱵᱟᱵᱚᱱ ᱥᱟᱵ ᱫᱚᱦᱚ ᱫᱟᱲᱮᱭᱟᱜᱼᱟ᱾ ᱮᱱᱛᱮ ᱨᱮᱦᱚᱸ ᱵᱚ ᱪᱟᱹᱭᱟ ᱟᱹᱰᱤ ᱱᱟᱯᱟᱭ ᱠᱷᱚᱱ ᱱᱟᱯᱟᱭ ᱵᱚ ᱛᱟᱦᱮᱸ ᱤᱫᱤᱜ ᱢᱟ᱾ ᱟᱨ ᱥᱚᱨᱵᱚ ᱥᱚᱢᱚᱭ ᱟᱵᱚᱱᱟᱜ ᱠᱳᱥᱤᱥ ᱛᱟᱦᱮᱱᱟ ᱡᱮ ᱱᱟᱯᱟᱭ ᱵᱚ ᱛᱟᱦᱮᱱᱟ᱾ ᱟᱞᱮ ᱦᱚᱸ ᱱᱤᱭᱟᱹ ᱜᱷᱟᱹᱲᱤ ᱫᱚ ᱟᱹᱰᱤ ᱢᱚᱡᱽ ᱜᱮ ᱢᱮᱱᱟᱜ ᱞᱮᱭᱟ ᱟᱨ ᱱᱟᱯᱟᱭ ᱜᱮ ᱢᱮᱱᱟᱜ ᱞᱮᱭᱟ᱾ SMS Murmu, ᱟᱨ ᱱᱚᱝᱠᱟ ᱵᱮᱨᱮᱞ ᱛᱮᱜᱮ ᱯᱮ ᱟᱹᱠᱷᱨᱤᱧᱟ ᱥᱮ ᱨᱚᱦᱚᱲ ᱜᱮᱭᱟ ᱯᱮ ᱢᱟᱛᱠᱚᱢ? ᱞᱟᱹᱭ ᱛᱟᱞᱟᱝ ᱢᱮ ᱢᱮᱱᱟᱜ ᱢᱮᱠᱷᱟᱱ, SMS Murmu. ᱵᱩᱫᱤᱥᱳᱞ ᱦᱮᱢᱵᱨᱚᱢ, ᱦᱩᱛᱩᱢ ᱯᱷᱟᱨᱪᱟ ᱯᱷᱟᱹᱨᱪᱤ ᱠᱚ ᱦᱩᱭᱱᱟ ᱥᱮ ᱵᱟᱝ, ᱵᱨᱟᱥ ᱠᱚ ᱦᱩᱭᱱᱟ ᱥᱮ ᱵᱟᱝ, ᱞᱟᱹᱭ ᱢᱮ᱾ ᱟᱨ ᱛᱮᱦᱮᱧᱟᱜ ᱫᱤᱱ ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱱᱚᱛᱮ ᱜᱤᱧ ᱦᱮᱡ ᱟᱠᱟᱱ ᱛᱟᱵᱚᱱᱟ ᱤᱧ ᱮᱠᱞᱟ ᱜᱮ ᱦᱟᱸᱜ᱾ ᱚᱲᱟᱜ ᱠᱷᱚᱱᱟᱜ ᱫᱚ ᱵᱟᱦᱮᱨ ᱥᱮᱫ ᱨᱮ, ᱤᱧᱟᱹᱜ ᱟᱹᱰᱤ ᱜᱮ ᱢᱚᱞᱚᱝ ᱠᱷᱟᱨᱟᱯᱟ᱾ ᱚᱲᱟᱜ ᱨᱮ ᱢᱟ ᱵᱟᱹᱧ, ᱞᱟᱭᱤᱵᱷ ᱜᱮ ᱵᱟᱝ ᱪᱟᱜ ᱛᱤᱧᱟᱹ᱾ ᱱᱚᱝᱠᱟ ᱵᱟᱲᱜᱮ ᱞᱟᱛᱟᱨ, ᱵᱟᱹᱫᱽ ᱵᱟᱹᱭᱦᱟᱹᱲ ᱱᱤᱝᱠᱟᱹ ᱨᱮ ᱭᱟᱱᱟ᱾ ᱟᱞᱮ ᱱᱚᱛᱮ ᱢᱟ ᱱᱮᱴᱣᱟᱨᱠ ᱨᱮᱱᱟᱜ ᱟᱹᱰᱤ ᱯᱨᱚᱵᱞᱮᱢ ᱠᱟᱱᱟ᱾ ᱡᱚᱛᱚ ᱠᱷᱚᱱᱟᱜ ᱚᱥᱩᱵᱤᱫᱷᱟ ᱫᱚ ᱱᱚᱣᱟ ᱜᱮ ᱠᱟᱱᱟ, ᱟᱹᱰᱤ ᱠᱷᱚᱱ ᱟᱹᱰᱤ ᱯᱨᱚᱵᱞᱮᱢ᱾ ᱵᱟᱭ ᱛᱟᱦᱮᱱᱟ ᱪᱮᱫ ᱞᱮᱠᱟ ᱪᱚ, ᱚᱱᱟ ᱛᱮᱜᱮ᱾ ᱚᱲᱟᱜ ᱵᱟᱦᱨᱮ ᱨᱮ᱾ ᱞᱟᱵᱷᱞᱤ ᱚᱯᱷᱤᱥᱤᱭᱟᱞ, ᱡᱚᱦᱟᱨ ᱜᱮ ᱥᱳᱱᱟᱢᱟᱞᱟ ᱫᱟᱫᱟ, ᱜᱩᱰ ᱢᱚᱨᱱᱤᱝ ᱥᱟᱶᱛᱮ ᱥᱟᱹᱜᱩᱱ ᱫᱤᱱ, ᱱᱟᱣᱟ ᱫᱤᱱ, ᱥᱟᱱᱟᱢ ᱠᱚᱜᱮ ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ᱾ ᱞᱟᱵᱷᱞᱤ ᱚᱯᱷᱤᱥᱤᱭᱟᱞ, ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ? ᱵᱮᱥ ᱵᱟᱲᱟ ᱯᱮ ᱥᱮ ᱵᱟᱝ? ᱞᱟᱹᱭ ᱛᱟᱵᱚᱱ ᱢᱮ ᱞᱟᱵᱷᱞᱤ ᱚᱯᱷᱤᱥᱤᱭᱟᱞ᱾ ᱟᱞᱮ ᱢᱟ ᱟᱹᱰᱤ ᱢᱚᱡᱽ ᱜᱮᱭᱟᱞᱮ᱾ SMS Murmu, ᱨᱚᱦᱚᱲ ᱠᱟᱛᱮᱫ, ᱟᱪᱪᱷᱟ, ᱟᱹᱰᱤ ᱵᱮᱥ, ᱨᱚᱦᱚᱲ ᱠᱟᱛᱮᱫ ᱜᱮᱠᱚ ᱟᱹᱠᱷᱨᱤᱧᱟᱠᱚ, ᱵᱮᱨᱮᱞ ᱛᱮᱢᱟ ᱩᱱᱟᱹᱜ ᱴᱟ ᱵᱟᱝ ᱠᱚ ᱟᱹᱠᱷᱨᱤᱧ ᱜᱮᱭᱟ᱾ ᱟᱨ ᱱᱚᱣᱟ ᱦᱚᱸ ᱫᱤᱱᱟᱹᱢ ᱛᱟᱥᱮ ᱦᱩᱭᱩᱜᱼᱟ᱾ ᱟᱨ ᱦᱚᱭ ᱫᱟᱜ ᱠᱚ ᱵᱟᱭ ᱦᱮᱡ ᱞᱮᱱᱠᱷᱟᱱ ᱴᱷᱤᱠ ᱜᱮ, ᱛᱟᱥᱮ ᱨᱮᱜᱮ ᱛᱟᱦᱮᱱᱟ᱾ ᱤᱧ ᱢᱟ ᱚᱱᱟ ᱥᱚ ᱛᱮᱜᱮ ᱜᱷᱩᱨᱢᱟᱹᱜ ᱜᱚᱫᱚᱜ ᱜᱮᱭᱟ, ᱢᱟᱱᱮ ᱵᱩᱞ ᱵᱩᱞᱤᱧ ᱵᱩᱡᱷᱟᱹᱣᱟ᱾ ᱚᱱᱟ ᱢᱤᱫ ᱫᱷᱟᱣ ᱦᱟᱞᱟᱝ ᱤᱧ ᱪᱟᱣ ᱠᱟᱱᱟ ᱟᱞᱮ ᱚᱸᱰᱮ ᱯᱮᱲᱟ ᱴᱷᱮᱱ᱾ ᱦᱟᱞᱟᱝ ᱦᱟᱞᱟᱝ ᱛᱮ ᱢᱟᱱᱮ ᱡᱚᱢ ᱵᱟᱨᱭᱟ ᱯᱮᱭᱟᱧ ᱡᱚᱢ ᱵᱟᱲᱟᱭᱮᱫ ᱛᱟᱦᱮᱸᱫ, ᱢᱮᱛᱟᱹᱧ ᱠᱟᱱᱟ ᱠᱚ, "ᱵᱩᱞᱚᱜ ᱟᱢ, ᱵᱩᱞᱚᱜ ᱟᱢ", ᱢᱟᱱᱮ ᱵᱩᱵᱩᱞ ᱜᱮᱭᱟ᱾ ᱞᱟᱵᱷᱞᱤ ᱚᱯᱷᱤᱥᱤᱭᱟᱞ, ᱞᱟᱹᱭ ᱛᱟᱵᱚᱱ ᱢᱮ ᱪᱮᱫ ᱞᱮᱠᱟ ᱢᱮᱱᱟᱜ ᱢᱮᱭᱟ? ᱵᱚᱫᱤᱥᱚᱞ ᱦᱮᱢᱵᱨᱚᱢ, ᱟᱞᱮ ᱫᱚ ᱢᱟᱛᱠᱚᱢ ᱦᱟᱞᱟᱝ ᱦᱩᱭᱩᱜ ᱠᱟᱱᱟ ᱫᱟᱫᱟ᱾ ᱟᱪᱪᱷᱟ, ᱱᱚᱜᱼᱚᱭ ᱚᱱᱟᱜᱮ ᱢᱟᱛᱠᱚᱢ ᱨᱮᱭᱟᱜ ᱜᱮ ᱠᱟᱛᱷᱟ ᱦᱩᱭᱩᱜ ᱠᱟᱱ ᱛᱟᱦᱮᱸᱫ SMS Murmu ᱥᱟᱞᱟᱜ ᱜᱮ᱾ ᱟᱨ ᱢᱟᱛᱠᱚᱢ ᱦᱟᱞᱟᱝ ᱦᱩᱭᱩᱜ ᱠᱟᱱᱟ ᱥᱮᱛᱟᱜ ᱨᱮᱜᱮ᱾ ᱱᱮᱛᱟᱨ ᱢᱟ ᱢᱟᱛᱠᱚᱢ ᱦᱟᱞᱟᱝ ᱜᱮ ᱟᱹᱰᱤ, ᱵᱤᱨ ᱥᱟᱭᱤᱰ ᱠᱚᱨᱮ ᱡᱟᱦᱟᱸ ᱚᱲᱟᱜ ᱠᱚ ᱢᱮᱱᱟᱜ ᱛᱟᱠᱚᱣᱟ, ᱩᱱᱠᱩ ᱠᱚᱢᱟ ᱱᱤᱭᱟᱹ ᱥᱚᱢᱚᱭ ᱫᱚ ᱢᱟᱛᱠᱚᱢ ᱜᱮ ᱟᱹᱰᱤ ᱵᱚᱪᱷᱚᱨ ᱫᱤᱱ ᱨᱮᱭᱟᱜ ᱢᱤᱫᱴᱟᱝ ᱤᱭᱟᱹ ᱠᱟᱱᱟ, ᱦᱤᱡᱩᱜᱼᱟ, ᱦᱟᱞᱟᱝ ᱦᱩᱭᱩᱜᱼᱟ᱾ ᱱᱚᱝᱠᱟ ᱟᱞᱮ ᱨᱮᱱ ᱯᱮᱲᱟ ᱦᱚᱸᱠᱚ ᱛᱟᱦᱮᱸ ᱠᱟᱱ ᱛᱟᱠᱚᱣᱟ, ᱦᱟᱯᱮ ᱢᱟ ᱤᱧ ᱪᱟᱞᱟᱣ, ᱱᱮᱣᱛᱟ ᱢᱟᱠᱚ ᱱᱮᱣᱛᱟᱭᱮᱫᱟ ᱟᱹᱜᱩ ᱞᱟᱹᱜᱤᱫ᱾ ᱟᱫᱚ ᱟᱞᱮ ᱢᱟᱢ ᱪᱤᱠᱟᱹᱭᱟ, ᱚᱱᱟ ᱫᱚ ᱱᱚᱝᱠᱟᱱ ᱠᱟᱛᱷᱟ ᱠᱟᱱᱟ᱾ ᱞᱟᱵᱷᱞᱤ ᱚᱯᱷᱤᱥᱤᱭᱟᱞᱮ ᱪᱟᱞᱟᱣᱮᱱ ᱛᱟᱵᱚᱱᱟᱭ ᱯᱟᱞᱮᱱ᱾ ᱞᱟᱹᱭ ᱛᱟᱵᱚᱱ ᱢᱮ ᱞᱟᱵᱷᱞᱤ ᱚᱯᱷᱤᱥᱤᱭᱟᱞ, ᱢᱮᱱᱟᱜ ᱢᱮ ᱠᱷᱟᱱ ᱪᱮᱫ ᱞᱮᱠᱟ ᱢᱮᱱᱟᱜ ᱯᱮᱭᱟ? ᱟᱞᱮ ᱫᱚ ᱟᱹᱰᱤ ᱢᱚᱡᱽ ᱜᱮᱭᱟᱞᱮ, ᱱᱟᱯᱟᱭ ᱜᱮᱭᱟᱞᱮ, ᱟᱹᱰᱤ ᱵᱮᱥ᱾ ᱟᱹᱰᱤ ᱫᱤᱱ ᱞᱟᱭᱤᱵᱷ ᱠᱚᱦᱚᱸ ᱵᱟᱹᱧ ᱦᱮᱡ ᱟᱠᱟᱱ ᱛᱟᱵᱚᱱᱟ᱾ ᱛᱮᱦᱮᱧ ᱫᱚᱧ ᱵᱷᱟᱹᱵᱤᱛ ᱠᱮᱫᱟ, ᱟᱯᱮ ᱜᱮ ᱢᱮᱱᱟᱜᱼᱟ, ᱟᱯᱮ ᱥᱮᱫ ᱢᱮᱱᱟᱜᱼᱟ, ᱢᱮᱱᱟᱜᱼᱟ ᱫᱟᱫᱟ? ᱵᱟᱝᱟ, ᱵᱟᱝᱟ, ᱵᱟᱹᱱᱩᱜᱼᱟ᱾ ᱟᱞᱮ ᱠᱷᱚᱱ ᱛᱷᱚᱲᱟ ᱥᱟᱺᱜᱤᱧ ᱨᱮᱱ ᱡᱟᱦᱟᱸ ᱯᱮᱲᱟ ᱠᱚ ᱢᱮᱱᱟᱜ ᱠᱚ ᱛᱟᱞᱮᱭᱟ, ᱚᱱᱛᱮ ᱢᱟ ᱢᱮᱱᱟᱜᱼᱟ᱾ ᱟᱞᱮ ᱱᱚᱣᱟ, ᱦᱚᱸᱜᱼᱚ ᱱᱚᱣᱟ ᱡᱟᱦᱟᱸ ᱵᱤᱨ ᱧᱮᱞᱚᱜ ᱠᱟᱱᱟ, ᱚᱱᱟ ᱵᱤᱨ ᱢᱟ ᱵᱟᱹᱱᱩᱜᱼᱟ, ᱦᱩᱰᱤᱧ ᱫᱟᱨᱮ ᱠᱟᱱᱟ, ᱮᱠᱫᱚᱢ ᱦᱩᱰᱤᱧ ᱜᱮᱭᱟ, ᱟᱹᱰᱤ ᱥᱚᱠᱛᱚ ᱠᱚ ᱨᱚᱦᱚᱭ ᱠᱟᱫᱟ᱾ ᱱᱚᱣᱟ ᱡᱚ ᱵᱟᱦᱟ ᱛᱮᱫᱚ ᱟᱹᱰᱤ ᱥᱚᱢᱚᱭ ᱞᱟᱜᱟᱜ ᱜᱮᱭᱟ, ᱮᱠᱷᱚᱱᱳ 5-6 ᱥᱟᱞ ᱞᱟᱜᱟᱜᱼᱟ᱾ ᱱᱚᱣᱟ ᱵᱤᱨ ᱨᱮ ᱦᱟᱞᱮ ᱠᱚ ᱦᱩᱰᱤᱧ ᱥᱟᱺᱦᱤᱡ ᱟᱜ ᱠᱚ ᱨᱚᱦᱚᱭ ᱠᱟᱫᱟ ᱠᱚ᱾ हम लोग ठीक है, आप लोग कैसे है? ᱞᱟᱵᱷᱞᱤ ᱚᱯᱷᱤᱥᱤᱭᱟᱞ, हम लोग तो बिल्कुल ठीक हूँ और फैमिली सभी लोग अभी तक ठीक है और बढ़िया चल रहा है। घर का काम बहुत ज़्यादा, इसलिए लॉन्ग वीडियो भी नहीं आ रहा है हमारा चैनल पे, शॉर्ट भी थोड़ा थोड़ा आ रहा है। और ठीक है, ऐसा ही रहना चाहिए। सभी हमारा जितना फैमिली, यूट्यूब फैमिली नंबर है। ᱵᱩᱫᱤᱥᱳᱞ ᱦᱮᱢᱵᱨᱚᱢ, ᱚᱡᱚᱱᱛᱟ ᱢᱩᱨᱢᱩ ᱜᱟᱛᱮ ᱡᱚᱦᱟᱨ ᱜᱮ᱾ ᱜᱩᱰ ᱢᱚᱨᱱᱤᱝ ᱚᱡᱚᱱᱛᱟ ᱢᱩᱨᱢᱩ ᱥᱮᱴᱮᱨ ᱟᱠᱟᱱ ᱛᱟᱵᱚᱱᱟᱭ᱾ ᱡᱚᱦᱟᱨ ᱜᱮ, ᱡᱚᱦᱟᱨ ᱜᱮ, ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ᱾ ᱛᱮᱦᱮᱧᱟᱜ ᱫᱤᱱ ᱱᱟᱭ ᱵᱟᱲᱮ ᱱᱟᱯᱟᱭ ᱵᱟᱲᱮ ᱥᱟᱱᱟᱢ ᱠᱚᱣᱟᱜ ᱜᱮ ᱯᱟᱨᱚᱢ ᱤᱫᱤᱜ ᱛᱟᱵᱚᱱ ᱢᱟ, ᱢᱮᱲᱦᱮᱫ ᱛᱤ ᱢᱮᱲᱦᱮᱫ ᱡᱟᱸᱜᱟ ᱞᱮᱠᱟ ᱛᱟᱦᱮᱸ ᱠᱟᱛᱮᱫ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱵᱩᱫᱤᱥᱳᱞ ᱯᱟᱦᱴᱟ ᱠᱷᱚᱱᱟᱜ ᱚᱡᱚᱱᱛᱟ ᱢᱩᱨᱢᱩ ᱜᱟᱛᱮ ᱡᱚᱦᱟᱨ ᱜᱮ᱾ ᱟᱪᱪᱷᱟ, ᱨᱤᱯᱞᱟᱭ ᱮᱢᱟᱭ ᱛᱟᱵᱚᱱ ᱢᱮ᱾ ᱟᱨ ᱤᱧ ᱫᱚ ᱱᱚᱝᱠᱟ ᱵᱟᱹᱫᱽ ᱵᱟᱹᱭᱦᱟᱹᱲ ᱨᱮ ᱦᱮᱡ ᱠᱟᱛᱮ ᱤᱧ ᱫᱩᱲᱩᱵ ᱟᱠᱟᱱ ᱛᱟᱵᱚᱱᱟ᱾ ᱱᱚᱜᱼᱚ ᱱᱚᱝᱠᱟ ᱱᱚᱛᱮ ᱟᱱᱟᱜ ᱱᱮᱴᱣᱟᱨᱠ ᱟᱹᱰᱤ ᱵᱮᱥ ᱥᱟᱺᱦᱤᱡ ᱮ ᱥᱟᱵᱟᱭ᱾ ᱟᱨ ᱵᱮᱲ ᱢᱟ ᱮᱠᱷᱚᱱᱳ ᱵᱟᱭ ᱨᱟᱠᱟᱵ ᱟᱠᱟᱱᱟ, ᱵᱮᱲᱟ ᱢᱟ ᱮᱠᱷᱚᱱᱳ ᱟᱹᱣᱨᱤ ᱜᱮ ᱨᱟᱠᱟᱵᱟᱭ᱾ ᱵᱮᱥ ᱵᱩᱡᱷᱟᱹᱜᱼᱟ ᱥᱮᱛᱟᱜ ᱨᱮ ᱱᱚᱝᱠᱟ ᱯᱷᱟᱨᱪᱟ ᱯᱷᱟᱹᱨᱪᱤ ᱫᱟᱬᱟ ᱵᱟᱲᱟ ᱫᱚ᱾ ᱯᱷᱟᱥᱴ ᱥᱮᱛᱟᱜ ᱨᱮ ᱦᱮᱡ ᱞᱮᱱᱠᱷᱟᱱ ᱱᱚᱝᱠᱟ ᱜᱮ ᱟᱹᱰᱤ ᱵᱮᱥ ᱵᱩᱡᱷᱟᱹᱜ ᱜᱮᱭᱟ᱾ ᱟᱨ ᱱᱟᱥᱮ ᱱᱟᱥᱮ ᱠᱩᱣᱟᱹᱥᱟ ᱟᱠᱟᱫᱟᱭ, ᱠᱷᱩᱵ ᱵᱟᱹᱲᱛᱤ ᱫᱚ ᱠᱩᱣᱟᱹᱥᱟ, ᱠᱩᱲᱦᱟᱹ ᱢᱟ ᱱᱮᱛᱟᱨ ᱵᱚᱨᱟᱵᱚᱨ ᱛᱟᱦᱮᱱ ᱠᱟᱱ ᱜᱮᱭᱟ᱾ ᱱᱚᱜᱼᱚ ᱱᱚᱝᱠᱟ ᱠᱩᱲᱦᱟᱹ ᱧᱮᱞᱚᱜ ᱠᱟᱱ ᱜᱮᱭᱟ᱾ ᱱᱤ ᱦᱟᱱᱛᱮ ᱨᱮ ᱧᱮᱞᱚᱜ ᱠᱟᱱᱟ, ᱵᱟᱭ ᱧᱮᱞᱚᱜ ᱠᱟᱱᱟ ᱴᱷᱤᱠ ᱥᱟᱺᱦᱤᱡ᱾ ᱩᱱᱤ ᱚᱱᱛᱮ ᱧᱮᱞᱚᱜ ᱠᱟᱱᱟ, ᱟᱹᱣᱨᱤ ᱨᱟᱠᱟᱵᱟᱭ ᱵᱮᱥ ᱥᱟᱺᱦᱤᱡ ᱫᱚ ᱥᱤᱧ ᱪᱟᱸᱫᱚ ᱵᱚᱸᱜᱟ᱾ ᱟᱨ ᱱᱚᱜᱼᱚ ᱱᱚᱝᱠᱟ ᱦᱟᱹᱨᱭᱟᱹᱲ ᱜᱮ ᱪᱟᱥ ᱠᱟᱱᱟ ᱟᱞᱮ ᱫᱤᱥᱚᱢ ᱨᱮᱭᱟᱜ᱾ ᱠᱟᱹᱴᱤᱡ ᱧᱮᱞ ᱛᱟᱵᱚᱱ ᱯᱮ, ᱟᱹᱰᱤ ᱦᱟᱹᱨᱭᱟᱹᱲ ᱠᱷᱚᱱ ᱦᱟᱹᱨᱭᱟᱹᱲ ᱜᱮ᱾ हम लाइक कर दिया है, आप लोग भी लाइक करो फ्रेंड। अच्छा, लवली ऑफिशियल तरफ से सभी लोगों को रिक्वेस्ट कर रहा है लाइक करने के लिए। सभी लोग लाइक कर दीजिए, जितना हमारा लाइव पे जुड़ी हुई हो आप लोग प्लीज़ लाइक एंड सपोर्ट कर दीजिए। और चैनल पे नया है तो चैनल को भी सब्सक्राइब कर लीजिए। और हमारा जितना इसी लाइव पे कमेंट आ रहा है, सभी को लाइक सपोर्ट कर दीजिए। नया लोग जितना आ रहा है। ᱟᱞᱮ ᱥᱮᱫ ᱫᱟᱜ ᱫᱟᱭ ᱫᱟᱫᱟ, ᱟᱞᱮ ᱥᱮᱫ ᱫᱚ ᱥᱮᱫ ᱫᱟᱜ ᱫᱟᱭ ᱫᱟᱫᱟ᱾ ᱟᱯᱮ ᱥᱮᱫ ᱫᱚᱭ ᱫᱟᱜ ᱫᱟᱭ? ᱟᱞᱮ ᱥᱮᱫ ᱢᱟ ᱦᱚᱸᱜᱼᱚ ᱱᱚᱝᱠᱟ ᱚᱭᱮᱫᱟᱨ ᱫᱚ ᱫᱟᱜ ᱞᱮᱠᱟᱱᱟᱜ ᱢᱟ ᱵᱟᱝ ᱵᱩᱡᱷᱟᱹᱜ ᱠᱟᱱᱟ᱾ ᱟᱨ ᱟᱹᱰᱤ ᱵᱮᱥ, ᱟᱞᱮ ᱥᱮᱫ ᱜᱮ ᱫᱟᱜ ᱨᱮᱭᱟᱜ ᱦᱮᱡ ᱟᱹᱰᱤ ᱜᱟᱱ ᱞᱟᱹᱠᱛᱤ ᱢᱮᱱᱟᱜᱼᱟ, ᱪᱮᱫᱟᱜ ᱥᱮ ᱦᱚᱸᱜᱼᱚ ᱱᱚᱝᱠᱟ ᱨᱚᱦᱚᱲ ᱪᱟᱵᱟ ᱟᱠᱟᱱᱟ᱾ ᱟᱞᱮ ᱠᱚᱣᱟᱜ ᱢᱟᱢ ᱧᱮᱞ ᱞᱮᱠᱷᱟᱱ ᱟᱹᱰᱤ ᱜᱟᱱ ᱜᱮ ᱨᱚᱦᱚᱲ ᱪᱟᱵᱟ ᱟᱠᱟᱱᱟ᱾ ᱟᱨ ᱫᱟᱜ ᱯᱨᱚᱭᱳᱡᱚᱱ ᱱᱤᱦᱟᱹᱛᱤ ᱜᱮ ᱢᱮᱱᱟᱜ ᱛᱟᱞᱮᱭᱟ, ᱮᱱᱛᱮ ᱨᱮᱦᱚᱸ ᱱᱤᱛᱚᱜ ᱡᱟᱦᱟᱸ ᱢᱤᱱᱤ ᱰᱤᱯ ᱴᱤᱭᱩᱵᱽ ᱠᱷᱚᱱᱟᱜ ᱫᱟᱜ ᱢᱟ ᱵᱟᱝ ᱡᱚᱜᱟᱜ ᱠᱟᱱᱟ᱾ ᱱᱚᱛᱮ ᱦᱳᱲᱳ ᱨᱮ ᱟᱹᱰᱤ ᱥᱚᱠᱛᱚ ᱫᱟᱜ ᱮ ᱜᱚᱦᱚᱲ ᱫᱟ, ᱟᱨ ᱦᱚᱸᱜᱼᱚ ᱱᱚᱣᱟ ᱵᱟᱫᱟᱢ ᱠᱚ ᱱᱚᱝᱠᱟ ᱪᱟᱥ ᱢᱮᱱᱟᱜᱼᱟ, ᱥᱤᱛᱩᱝ ᱛᱮ ᱜᱩᱡᱩᱜ ᱠᱟᱱᱟ᱾ ᱟᱹᱰᱤ ᱫᱟᱭᱟ ᱜᱮᱢ ᱵᱩᱡᱷᱟᱹᱣᱟ, ᱪᱮᱫᱟᱜ ᱥᱮ ᱫᱟᱜ ᱯᱨᱚᱭᱳᱡᱚᱱ ᱡᱟᱦᱟᱸ᱾ ᱟᱨ ᱱᱮᱥ ᱢᱟ ᱟᱞᱮ ᱱᱚᱛᱮ ᱫᱟᱜ ᱜᱮ ᱵᱟᱭ ᱦᱮᱡ ᱞᱮᱱᱟᱭ, ᱵᱟᱝᱠᱷᱟᱱ ᱥᱮᱨᱢᱟ ᱫᱟᱜ ᱛᱮᱜᱮ ᱟᱹᱰᱤ ᱜᱟᱱ ᱜᱚᱲᱚᱭ ᱮᱢ ᱠᱮᱭᱟᱭ᱾ ᱱᱮᱥ ᱫᱚ ᱵᱟᱝᱟ ᱞᱮᱠᱟᱜᱮ᱾ ᱫᱟᱫᱟ, ᱟᱢ ᱨᱮᱱ ᱚᱰᱤᱭᱮᱱᱥ ᱥᱮ ᱠᱷᱚᱱ ᱥᱟᱯᱳᱨᱴ ᱤᱧ ᱠᱷᱚᱡᱚᱜ ᱠᱟᱱᱟ᱾ ᱟᱪᱪᱷᱟ, ᱱᱚᱰᱮ SMS Murmu channel, YouTube channel ᱢᱮᱱᱟᱜ ᱛᱟᱵᱚᱱᱟ, ᱟᱨ ᱱᱩᱭ ᱥᱟᱱᱟᱢ ᱠᱚᱵᱚᱱ ᱥᱟᱯᱳᱨᱴᱟᱭᱟ᱾ ᱱᱚᱰᱮ ᱛᱤᱱᱟᱹᱜ ᱜᱟᱱ ᱵᱚ ᱥᱮᱴᱮᱨ ᱟᱠᱟᱱᱟ, ᱥᱟᱱᱟᱢ ᱠᱚᱜᱮ SMS Murmu ᱦᱚᱸᱵᱚᱱ ᱥᱟᱯᱳᱨᱴᱟᱭᱟ᱾ ᱟᱨ ᱟᱹᱰᱤ ᱱᱟᱯᱟᱭ ᱱᱟᱯᱟᱭ ᱵᱷᱤᱰᱤᱭᱳᱭ ᱵᱮᱱᱟᱣ ᱛᱟᱵᱚᱱᱟ᱾ ᱟᱨ SMS Murmu ᱱᱚᱰᱮ ᱛᱤᱱᱟᱹᱜ ᱜᱟᱱ ᱠᱚᱢᱮᱱᱴ ᱠᱚᱢ ᱧᱮᱞ ᱮᱫᱟ ᱥᱮ, ᱱᱩᱠᱩ ᱫᱚ ᱥᱟᱱᱟᱢ ᱠᱚᱜᱮ ᱟᱵᱚ ᱤᱭᱩᱴᱩᱵᱟᱨ ᱠᱟᱱᱟ ᱠᱚ᱾ ᱱᱩᱠᱩ ᱠᱚᱣᱟᱜ ᱵᱷᱤᱰᱤᱭᱳ ᱠᱚᱨᱮ ᱠᱚᱢᱮᱱᱴ ᱢᱮ, ᱱᱤᱥᱪᱳᱭ ᱠᱚᱢᱮᱱᱴ ᱨᱮᱱᱟᱜ ᱨᱤᱯᱞᱟᱭ ᱥᱟᱶᱛᱮ ᱥᱟᱯᱳᱨᱴ ᱦᱚᱸᱢ ᱧᱟᱢᱟ᱾ SMS Murmu ᱱᱚᱰᱮ ᱛᱤᱱᱟᱹᱜ ᱜᱟᱱ ᱠᱚ ᱦᱮᱡ ᱟᱠᱟᱱᱟ ᱠᱚ, ᱚᱡᱚᱱᱛᱟ ᱢᱩᱨᱢᱩ ᱢᱮᱱᱟᱭ ᱛᱟᱵᱚᱱᱟ, ᱵᱩᱫᱤᱥᱳᱞ ᱦᱮᱢᱵᱨᱚᱢ ᱢᱮᱱᱟᱭ ᱛᱟᱵᱚᱱᱟ, ᱞᱟᱵᱷᱞᱤ ᱚᱯᱷᱤᱥᱤᱭᱟᱞ ᱢᱮᱱᱟᱭ ᱛᱟᱵᱚᱱᱟ, ᱟᱨᱦᱚᱸ ᱦᱟᱸᱜ ᱟᱹᱰᱤ ᱠᱚᱢ ᱫᱷᱟᱨᱟ ᱜᱮ ᱛᱮᱦᱮᱧ ᱠᱚ ᱦᱮᱡ ᱟᱠᱟᱱᱟ, ᱟᱨ ᱠᱚ ᱦᱤᱡᱩᱜᱼᱟ᱾ ᱟᱨ ᱱᱚᱰᱮ ᱛᱤᱱᱟᱹᱜ ᱜᱟᱱ ᱢᱮᱱᱟᱜ ᱠᱚᱣᱟ ᱠᱚ, ᱠᱚᱢᱮᱱᱴ ᱟᱠᱟᱫᱟ ᱠᱚ, ᱱᱩᱠᱩ ᱠᱚᱫᱚ ᱡᱷᱚᱛᱚ ᱤᱭᱩᱴᱩᱵᱟᱨ ᱜᱮ ᱠᱟᱱᱟ ᱠᱚ᱾ ᱟᱨ ᱱᱩᱠᱩ ᱠᱚᱣᱟᱜ ᱵᱷᱤᱰᱤᱭᱳ ᱨᱮ ᱟᱢ ᱢᱤᱢᱤᱫ ᱜᱚᱴᱟᱝ ᱠᱟᱛᱮ ᱠᱚᱢᱮᱱᱴ ᱢᱮ, ᱱᱤᱥᱪᱳᱭ ᱨᱤᱯᱞᱟᱭ ᱥᱟᱯᱳᱨᱴ ᱮᱢ ᱧᱟᱢᱟ᱾ ᱟᱨ ᱪᱮᱱᱮᱞ ᱠᱚ ᱦᱚᱸᱜᱼᱚᱭ ᱞᱟᱵᱷᱞᱤ ᱚᱯᱷᱤᱥᱤᱭᱟᱞ, ᱵᱩᱫᱤᱥᱳᱞ ᱦᱮᱢᱵᱨᱚᱢ, ᱚᱡᱚᱱᱛᱟ ᱢᱩᱨᱢᱩ, ᱱᱩᱠᱩ ᱠᱚᱫᱚ ᱡᱷᱚᱛᱚ ᱤᱭᱩᱴᱩᱵᱟᱨ ᱜᱮ ᱠᱟᱱᱟ ᱠᱚ᱾ ᱥᱟᱱᱟᱢ ᱱᱤᱥᱪᱳᱭ ᱤᱧ ᱦᱚᱸᱧ ᱥᱟᱯᱳᱨᱴ ᱢᱮᱭᱟ᱾ ᱟᱨ ᱥᱟᱱᱟᱢ ᱠᱚᱜᱮᱧ ᱞᱟᱹᱭ ᱟᱵᱚᱱ ᱠᱟᱱᱟ, SMS Murmu ᱢᱮᱱᱛᱮ ᱪᱮᱱᱮᱞ ᱢᱮᱱᱟᱜ ᱛᱟᱵᱚᱱᱟ, ᱱᱩᱭ ᱥᱟᱱᱟᱢ ᱠᱚᱛᱮ ᱵᱚ ᱥᱟᱯᱳᱨᱴᱮᱭᱟ, ᱱᱟᱯᱟᱭ ᱱᱟᱯᱟᱭ ᱵᱷᱤᱰᱤᱭᱳ ᱠᱚᱭ ᱵᱮᱱᱟᱣ ᱛᱟᱵᱚᱱᱟᱭ᱾ ᱟᱨ ᱱᱤᱝᱠᱟᱹ ᱠᱟᱛᱮᱫ ᱜᱮ ᱥᱟᱱᱟᱢ ᱦᱚᱲ ᱜᱚᱲᱚ ᱜᱚᱯᱚᱲᱚ ᱠᱟᱛᱮᱫ ᱵᱚ ᱠᱟᱹᱢᱤ ᱤᱫᱤᱭᱟ ᱥᱳᱥᱟᱞ ᱢᱤᱰᱤᱭᱟ ᱨᱮ᱾ ᱟᱨ ᱡᱟᱦᱟᱱᱟᱜ ᱯᱨᱚᱵᱞᱮᱢ, ᱥᱩᱵᱤᱫᱷᱟ ᱚᱥᱩᱵᱤᱫᱷᱟ, ᱱᱤᱝᱠᱟᱹ ᱵᱚ ᱨᱚᱯᱚᱲ ᱢᱤᱫ ᱠᱟᱛᱮ ᱥᱟᱞᱟ ᱜᱚᱴᱟ ᱡᱟᱦᱟᱸ ᱜᱟᱱᱚᱜᱼᱟ, ᱥᱟᱞᱟ ᱜᱚᱴᱟᱭᱟᱵᱚ᱾ ᱟᱨ ᱤᱧᱟᱹᱜ ᱢᱟ ᱠᱚᱴᱟ ᱫᱤᱱ ᱞᱟᱦᱟᱨᱮ ᱪᱮᱱᱮᱞ ᱜᱮ ᱚᱴᱟᱝ ᱪᱟᱵᱟ ᱞᱮᱱᱟ᱾ ᱱᱚᱣᱟ ᱟᱭᱰᱤ ᱫᱚ ᱯᱩᱨᱟᱹ, ᱪᱮᱫ ᱤᱧ ᱢᱮᱱᱟ, ᱟᱹᱰᱤ ᱫᱩᱠ ᱜᱤᱧ ᱵᱩᱡᱷᱟᱹᱣᱮᱫ ᱛᱟᱦᱮᱸᱫ᱾ ᱛᱟᱣ ᱟᱨ ᱢᱤᱫᱴᱟᱝ ᱪᱮᱱᱮᱞ ᱫᱚ ᱦᱟᱸᱜ ᱵᱟᱹᱧ ᱨᱩᱣᱟᱹᱲ ᱠᱟᱫᱟ, ᱨᱤᱠᱚᱵᱷᱟᱨ ᱵᱟᱹᱧ ᱨᱤᱠᱚᱵᱷᱟᱨ ᱫᱟᱲᱮ ᱠᱟᱣᱫᱟ᱾ ᱟᱨ ᱱᱚᱣᱟᱴᱟᱜ ᱪᱮᱱᱮᱞ ᱫᱚ ᱟᱹᱰᱤ ᱟᱭᱢᱟ ᱥᱟᱨᱦᱟᱣ ᱫᱟᱫᱟ, ᱟᱭᱢᱟ ᱥᱟᱨᱦᱟᱣ ᱤᱧ ᱯᱟᱦᱴᱟ ᱠᱷᱚᱱᱟᱜ ᱦᱚᱸ᱾ ᱟᱨ ᱦᱚᱸᱜᱼᱚᱭ ᱦᱟᱞᱮ ᱫᱤᱱ 3-4 ᱢᱟᱦᱟ ᱢᱤᱫ ᱫᱤᱱ ᱞᱟᱦᱟ ᱨᱮᱜᱮ ᱱᱚᱣᱟ ᱪᱮᱱᱮᱞ ᱦᱚᱸ ᱦᱟᱸᱜ ᱟᱭᱰᱤᱧ ᱤᱭᱟᱹ ᱪᱚ ᱞᱮᱫ ᱛᱟᱦᱮᱸᱫ, ᱨᱤᱥᱮᱱᱴ ᱪᱚ ᱞᱮᱫᱟ᱾ ᱟᱨ ᱱᱚᱣᱟ ᱟᱭᱰᱤ ᱫᱚᱧ ᱧᱟᱢ ᱨᱩᱣᱟᱹᱲ ᱠᱟᱫᱟ ᱦᱟᱸᱜ᱾ ᱫᱚᱥᱟᱨ ᱪᱮᱱᱮᱞ ᱟᱨ ᱢᱤᱫᱴᱟᱝ ᱡᱟᱦᱟᱸ ᱛᱟᱦᱮᱸ ᱠᱟᱱᱟ, ᱚᱱᱟ ᱪᱮᱱᱮᱞ ᱨᱮᱭᱟᱜ ᱟᱭᱰᱤ ᱫᱚ ᱱᱤᱛ ᱫᱷᱟᱹᱵᱤᱡ ᱛᱮ ᱦᱟᱯᱮ ᱵᱟᱹᱧ ᱧᱟᱢ ᱮᱫᱟ, ᱚᱠᱟ ᱰᱟᱭᱨᱤ ᱨᱮᱪᱚ ᱦᱟᱸᱜ ᱤᱧ ᱫᱚᱦᱚ ᱠᱟᱫᱟ, ᱯᱟᱱᱛᱮ ᱛᱮᱜᱮ ᱵᱟᱹᱧ ᱧᱟᱢ ᱮᱫᱟ᱾ ᱟᱨ ᱵᱟᱝᱜᱤᱧ ᱧᱟᱢ ᱠᱷᱟᱱ ᱫᱚ ᱚᱱᱟ ᱪᱮᱱᱮᱞ ᱫᱚ ᱦᱟᱸᱜ ᱯᱟᱞᱮ ᱟᱫᱚ ᱵᱟᱹᱧ ᱨᱩᱣᱟᱹᱲ ᱫᱟᱲᱮᱭᱟᱜ ᱞᱮᱠᱟᱧ ᱵᱩᱡᱷᱟᱹᱣ ᱮᱫᱟ᱾ ᱚᱡᱚᱱᱛᱟ ᱢᱩᱨᱢᱩ ᱚᱯᱷᱤᱥᱤᱭᱟᱞ, ᱤᱧ ᱫᱚ ᱪᱮᱫ ᱦᱚᱸ ᱵᱟᱝ ᱤᱧ ᱟᱸᱡᱚᱢ ᱮᱫᱟ ᱜᱟᱛᱮ, ᱤᱧ ᱫᱚ ᱵᱟᱸᱠᱩᱲᱟ ᱪᱟᱞᱟᱜ ᱠᱟᱱᱟ ᱵᱟᱥ ᱛᱮ᱾ ᱟᱪᱪᱷᱟ, ᱟᱹᱰᱤ ᱵᱮᱥ᱾ ᱰᱚᱠᱛᱚᱨ ᱚᱲᱟᱜ ᱛᱮ᱾ ᱟᱪᱪᱷᱟ, ᱟᱹᱰᱤ ᱵᱮᱥ᱾ ᱚᱠᱚᱭ ᱚᱥᱩᱵᱤᱫᱷᱟᱭᱮᱱᱟᱭ? ᱥᱩᱥᱢᱤᱛᱟ ᱢᱩᱨᱢᱩ, ᱡᱚᱦᱟᱨ ᱜᱮ, ᱡᱚᱦᱟᱨ ᱜᱮ, ᱟᱭᱢᱟ ᱫᱤᱱ ᱵᱟᱫ᱾ ᱟᱪᱪᱷᱟ, ᱴᱷᱤᱠ ᱜᱮᱭᱟ ᱦᱟᱸᱜ, ᱚᱡᱚᱱᱛᱟ ᱢᱩᱨᱢᱩ, ᱱᱟᱯᱟᱭ ᱛᱮ ᱪᱟᱞᱟᱜ ᱛᱟᱵᱚᱱ ᱢᱮ᱾ ᱟᱨ ᱵᱟᱥ ᱪᱮᱛᱟᱱ ᱨᱮ ᱢᱮᱱᱟᱜ ᱢᱮᱭᱟ ᱦᱟᱸᱜ, ᱪᱮᱫ ᱦᱚᱸ ᱦᱟᱸᱜ ᱨᱚᱲ ᱠᱚᱫᱚ ᱵᱟᱢ ᱟᱸᱡᱚᱢᱟ ᱤᱧᱟᱹᱜ᱾ ᱪᱮᱫ ᱤᱧ ᱢᱮᱱᱟ, ᱤᱧᱟᱹᱜ ᱨᱚᱲ ᱦᱚᱸ ᱩᱱᱟᱹᱜ ᱛᱮᱡᱤ ᱥᱟᱺᱦᱤᱡ ᱫᱚ ᱵᱟᱝ ᱦᱤᱡᱩᱜ ᱠᱟᱱᱟ᱾ ᱴᱷᱤᱠ ᱜᱮᱭᱟ, ᱱᱟᱯᱟᱭ ᱛᱮ ᱪᱟᱞᱟᱜ ᱛᱟᱵᱚᱱ ᱢᱮ᱾ ᱟᱨ ᱰᱚᱠᱛᱚᱨ ᱚᱲᱟᱜ ᱮᱢ ᱪᱟᱞᱟᱜ ᱠᱟᱱᱟ ᱟᱹᱰᱤ ᱥᱮᱛᱟᱜ ᱥᱮᱛᱟᱜ ᱜᱮ ᱦᱟᱸᱜ, ᱟᱹᱰᱤ ᱵᱮᱥ᱾ ᱟᱨ ᱥᱩᱥᱢᱤᱛᱟ ᱢᱩᱨᱢᱩᱭ ᱡᱚᱲᱟᱣ ᱟᱠᱟᱱ ᱛᱟᱵᱚᱱᱟ, ᱡᱚᱦᱟᱨ ᱜᱮ᱾ ᱵᱚᱫᱤᱥᱚᱞ ᱦᱮᱢᱵᱨᱚᱢ, ᱥᱩᱥᱢᱤᱛᱟ ᱢᱩᱨᱢᱩ ᱡᱚᱦᱟᱨ ᱜᱮ᱾ ᱟᱪᱪᱷᱟ, ᱡᱚᱦᱟᱨ ᱨᱤᱯᱞᱟᱭ ᱮᱢᱟᱭ ᱛᱟᱵᱚᱱ ᱢᱮ᱾ ᱪᱮᱫ ᱞᱮᱠᱟ ᱢᱮᱱᱟᱜ ᱵᱤᱱᱟ ᱜᱚᱢᱠᱮ? ᱥᱩᱥᱢᱤᱛᱟ ᱢᱩᱨᱢᱩ, ᱪᱮᱫ ᱞᱮᱠᱟ ᱢᱮᱱᱟᱜ ᱵᱤᱱᱟ ᱜᱚᱢᱠᱮ? ᱟᱪᱪᱷᱟ, ᱡᱚᱦᱟᱨ ᱜᱮ ᱵᱚᱫᱤᱥᱚᱞ ᱦᱮᱢᱵᱨᱚᱢ᱾ ᱟᱪᱪᱷᱟ, ᱥᱩᱥᱢᱤᱛᱟ ᱢᱩᱨᱢᱩ, ᱪᱮᱫ ᱞᱮᱠᱟ ᱢᱮᱱᱟᱜ ᱵᱤᱱᱟ ᱜᱚᱢᱠᱮ? ᱤᱧ ᱠᱷᱟᱱ ᱫᱚ ᱟᱹᱰᱤ ᱱᱟᱯᱟᱭ ᱜᱮ ᱦᱟᱸᱜ, ᱟᱹᱰᱤ ᱵᱮᱥ ᱜᱮ ᱢᱮᱱᱟᱹᱧᱟ, ᱥᱟᱶᱛᱮ ᱟᱞᱮ ᱯᱷᱮᱢᱮᱞᱤ ᱦᱚᱸ ᱟᱹᱰᱤ ᱱᱟᱯᱟᱭ ᱜᱮᱭᱟᱞᱮ᱾ ᱟᱨ ᱥᱮᱛᱟᱜ ᱯᱟᱭᱟᱨ ᱨᱮ ᱢᱮᱫᱦᱟ ᱫᱚᱢᱮ ᱵᱟᱹᱧ ᱩᱫᱩᱜ ᱛᱤᱧᱟᱹ ᱤᱧ ᱦᱚᱸ᱾ SMS Murmu, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ, ᱥᱩᱥᱢᱤᱛᱟ ᱢᱩᱨᱢᱩ, ᱡᱚᱦᱟᱨ ᱜᱮ᱾ ᱟᱪᱪᱷᱟ, ᱞᱟᱵᱷᱞᱤ ᱚᱯᱷᱤᱥᱤᱭᱟᱞ ᱛᱚ ᱥᱮᱫ ᱠᱷᱚᱱᱟᱜ ᱦᱚᱸ ᱡᱚᱦᱟᱨ ᱥᱮᱴᱮᱨ ᱠᱟᱜ ᱢᱮᱭᱟ ᱥᱩᱥᱢᱤᱛᱟ ᱢᱩᱨᱢᱩ᱾ ᱟᱪᱪᱷᱟ, ᱨᱤᱯᱞᱟᱭ ᱮᱢᱟ ᱠᱚ ᱛᱟᱵᱚᱱ ᱢᱮ᱾ ᱟᱨ ᱟᱹᱰᱤ ᱫᱤᱱ ᱵᱟᱫ ᱫᱚ ᱜᱚᱢᱠᱮ, ᱟᱪᱪᱷᱟ, ᱟᱹᱰᱤ ᱫᱤᱱ ᱵᱟᱫ ᱜᱮ ᱦᱟᱸᱜ ᱚᱱᱠᱟ ᱥᱚᱢᱚᱭ ᱠᱚ ᱵᱟᱝ ᱧᱟᱢᱚᱜ ᱠᱟᱱ ᱛᱟᱦᱮᱸᱫ᱾ ᱟᱨ ᱪᱮᱫ ᱤᱧ ᱢᱮᱱᱟ, ᱚᱲᱟᱜ ᱨᱮᱱᱟᱜ ᱟᱹᱰᱤ ᱠᱟᱢ ᱡᱷᱟᱢ, ᱢᱟᱱᱮ ᱟᱹᱰᱤ ᱵᱟᱹᱲᱛᱤ ᱠᱟᱹᱢᱤ ᱠᱚ ᱛᱟᱦᱮᱸ ᱠᱟᱱᱟ᱾ ᱠᱤᱪᱷᱩ ᱠᱟᱹᱢᱤ ᱠᱚᱫᱚ ᱦᱟᱸᱜ ᱯᱩᱨᱟᱹᱣ ᱠᱟᱱᱟ, ᱟᱨ ᱠᱤᱪᱷᱩ ᱠᱟᱹᱢᱤ ᱠᱚᱫᱚ ᱦᱚᱸᱜᱼᱚ ᱱᱚᱝᱠᱟ ᱵᱟᱫᱟᱢ ᱠᱚᱨᱮᱱᱟᱜ ᱠᱟᱹᱢᱤ ᱠᱚᱜᱮ ᱦᱩᱭᱩᱜ ᱠᱟᱱ ᱛᱟᱞᱮ ᱛᱟᱦᱮᱸᱫ ᱦᱚᱸᱜᱼᱚ ᱱᱚᱝᱠᱟ᱾ ᱦᱚᱸᱜᱼᱚ ᱠᱚ ᱡᱮᱢᱚᱱ ᱵᱟᱹᱲᱛᱤ ᱜᱷᱟᱥ ᱟᱠᱟᱱᱟ, ᱱᱚᱣᱟ ᱠᱚ ᱯᱳ ᱠᱚ ᱦᱚᱸᱜᱼᱚ ᱱᱚᱝᱠᱟ ᱦᱩᱭᱩᱜ ᱠᱟᱱᱟ, ᱱᱚᱣᱟ ᱢᱟ ᱵᱟᱝ ᱠᱟᱱᱟ, ᱱᱚᱝᱠᱟ ᱫᱚᱢᱮ ᱜᱷᱟᱥ ᱟᱠᱟᱱᱟ᱾ ᱟᱫᱚ ᱚᱱᱟ ᱠᱚᱨᱮᱱᱟᱜ ᱠᱟᱹᱢᱤ ᱠᱚᱜᱮ ᱦᱩᱭ ᱵᱟᱲᱟᱜ ᱠᱟᱱ ᱛᱟᱦᱮᱸᱫ᱾ ᱞᱟᱵᱷᱞᱤ ᱫᱟ ᱡᱚᱦᱟᱨ ᱜᱮ᱾ ᱦᱮᱸ ᱜᱟᱛᱮ ᱠᱚ, ᱟᱪᱪᱷᱟ, ᱟᱹᱰᱤ ᱵᱮᱥ ᱚᱡᱚᱱᱛᱟ ᱢᱩᱨᱢᱩ᱾ ᱚᱱᱠᱟ ᱞᱟᱭᱤᱵᱷ ᱨᱮᱦᱚᱸ ᱦᱮᱡ ᱨᱮᱭᱟᱜ ᱥᱚᱢᱚᱭ ᱠᱚᱦᱚᱸ ᱵᱟᱹᱧ ᱧᱟᱢ ᱫᱟᱲᱮᱭᱟᱜ ᱠᱟᱱ ᱛᱟᱦᱮᱸᱫ᱾ ᱥᱟᱨᱟᱫᱤᱱ ᱠᱟᱹᱢᱤ ᱞᱟᱸᱜᱟ ᱠᱟᱛᱮᱫ ᱟᱫᱚ ᱥᱚᱢᱚᱭ ᱠᱚᱦᱚᱸ ᱵᱟᱭ ᱧᱟᱢᱚᱜ ᱠᱟᱱᱟ᱾ ᱛᱟᱨᱯᱚᱨ ᱟᱨᱦᱚᱸ ᱚᱲᱟᱜ ᱠᱚᱨᱮᱱᱟᱜ ᱟᱹᱰᱤᱜᱟᱱ ᱠᱟᱹᱢᱤ ᱠᱚ ᱛᱟᱦᱮᱱ ᱠᱷᱟᱹᱛᱤᱨ᱾ ᱡᱚᱛᱚ ᱜᱟᱛᱮ ᱠᱚ ᱡᱚᱦᱟᱨ ᱜᱮ᱾ ᱟᱪᱪᱷᱟ, ᱚᱡᱚᱱᱛᱟ ᱢᱩᱨᱢᱩ ᱥᱮᱫ ᱠᱷᱚᱱᱟᱜ ᱡᱚᱛᱚ ᱜᱟᱛᱮ ᱠᱚ, ᱟᱞᱮ ᱥᱮᱫ ᱠᱷᱚᱱᱟᱜ ᱦᱚᱸ ᱟᱹᱰᱤ ᱵᱮᱥ ᱡᱚᱦᱟᱨ, ᱱᱟᱯᱟᱭ ᱛᱮ ᱪᱟᱞᱟᱜ ᱛᱟᱵᱚᱱ ᱢᱮ᱾ ᱟᱨ ᱱᱟᱥᱛᱟ ᱠᱚᱫᱚ ᱦᱩᱭᱱᱟ ᱥᱮ ᱵᱟᱝ? ᱥᱩᱥᱢᱤᱛᱟ ᱢᱩᱨᱢᱩᱭ ᱢᱮᱱᱫᱟ, ᱱᱟᱥᱛᱟ ᱠᱚᱫᱚ ᱦᱩᱭᱱᱟ ᱥᱮ ᱵᱟᱝ? ᱱᱟᱥᱛᱟ ᱠᱚᱢᱟ ᱟᱹᱣᱨᱤ ᱜᱮ ᱦᱩᱭᱩᱜᱼᱟ ᱦᱟᱸᱜ᱾ SMS Murmu ᱡᱚᱦᱟᱨ ᱜᱮ᱾ ᱞᱟᱵᱷᱞᱤ ᱫᱟᱫᱟ ᱡᱚᱦᱟᱨ ᱜᱮ᱾ ᱟᱪᱪᱷᱟ, ᱥᱟᱱᱟᱢ ᱠᱚᱜᱮ, ᱞᱟᱵᱷᱞᱤ, SMS Murmu, ᱞᱟᱵᱷᱞᱤ ᱚᱯᱷᱤᱥᱤᱭᱟᱞ ᱡᱚᱦᱟᱨ ᱜᱮ᱾ ᱱᱟᱥᱛᱟ ᱠᱚᱫᱚ ᱦᱟᱸᱜ ᱱᱤᱛ ᱫᱷᱟᱹᱵᱤᱡ ᱛᱮ ᱟᱹᱣᱨᱤᱭᱟᱜᱼᱟ ᱦᱟᱸᱜ᱾ ᱤᱧ ᱢᱟ ᱱᱚᱛᱮ ᱵᱟᱹᱭᱦᱟᱹᱲ ᱥᱮᱫ ᱤᱧ ᱦᱮᱡ ᱟᱠᱟᱱ ᱛᱟᱵᱚᱱᱟ᱾ ᱟᱨ ᱵᱨᱟᱥ ᱵᱟᱲᱟ ᱠᱟᱛᱮᱫ ᱜᱮᱧ ᱦᱮᱡ ᱟᱠᱟᱱᱟ᱾ ᱯᱷᱟᱥᱴ ᱥᱮᱛᱟᱜ ᱨᱮᱜᱮ ᱤᱧ ᱢᱟ ᱟᱹᱰᱤ ᱥᱮᱛᱟᱜ ᱧᱚᱜ ᱨᱮᱜᱮᱧ ᱵᱮᱨᱮᱫ ᱛᱟᱵᱚᱱᱟ, ᱢᱟᱱᱮ ᱵᱟᱹᱧ ᱵᱮᱲᱟ ᱦᱚᱪᱚᱣᱟᱜᱼᱟ᱾ ᱛᱮᱦᱮᱧ ᱢᱟ ᱵᱟᱝ ᱵᱮᱲᱟ ᱟᱠᱟᱱᱟ᱾ ᱟᱹᱰᱤ ᱯᱷᱟᱥᱴ ᱵᱮᱨᱮᱫ ᱠᱟᱛᱮᱫ ᱜᱮ ᱦᱟᱸᱜ, ᱯᱷᱟᱥᱴ ᱵᱨᱟᱥ ᱵᱟᱲᱟ ᱠᱟᱛᱮᱫ, ᱪᱮᱫ ᱠᱚ ᱞᱟᱹᱭᱟ ᱠᱚ, ᱠᱟᱹᱴᱤᱡ ᱟᱹᱪᱩᱨ ᱵᱟᱲᱟ ᱦᱩᱭᱱᱟ᱾ ᱟᱨ ᱛᱮᱦᱮᱧ ᱫᱚ ᱦᱟᱸᱜ ᱞᱟᱭᱤᱵᱷ ᱨᱤᱧ ᱥᱮᱴᱮᱨᱮᱱ ᱛᱟᱵᱚᱱᱟ᱾ ᱪᱮᱫᱟᱜ ᱛᱮᱦᱮᱧ ᱫᱚ ᱦᱟᱸᱜ ᱠᱟᱹᱢᱤ ᱠᱚᱫᱚ ᱦᱟᱸᱜ ᱵᱟᱹᱧ ᱪᱟᱞᱟᱜ ᱛᱟᱵᱚᱱᱟ, ᱚᱲᱟᱜ ᱨᱮᱱᱟᱜ ᱠᱟᱹᱢᱤ ᱠᱟᱹᱴᱤᱡ ᱠᱚᱢ ᱟᱠᱟᱱᱟ᱾ ᱟᱨ ᱤᱧ ᱵᱟᱹᱧ ᱪᱟᱞᱟᱜ ᱨᱮᱦᱚᱸ ᱦᱟᱸᱜ, ᱚᱲᱟᱜ ᱦᱚᱲ ᱠᱚ ᱪᱟᱞᱟᱣ ᱞᱮᱱᱠᱷᱟᱱ ᱚᱱᱟ ᱠᱟᱹᱢᱤ ᱫᱚᱠᱚ ᱯᱩᱨᱟᱹᱣ ᱟᱠᱚ ᱛᱮᱦᱮᱧ ᱞᱮᱠᱟ ᱛᱮᱫᱚ᱾ ᱚᱱᱟᱛᱮ ᱛᱮᱦᱮᱧ ᱫᱚ ᱠᱟᱹᱴᱤᱡ ᱥᱚᱢᱚᱭᱤᱧ ᱧᱟᱢ ᱠᱮᱫ ᱛᱟᱵᱚᱱᱟ, ᱟᱨ ᱵᱟᱝᱠᱷᱟᱱ ᱥᱮᱛᱟᱜ ᱯᱟᱹᱞᱤ ᱦᱚᱸ ᱥᱚᱢᱚᱭ ᱠᱚᱨᱮᱱᱟᱜ ᱵᱟᱹᱧ ᱧᱟᱢ ᱜᱮ ᱛᱟᱦᱮᱸᱫ᱾ ᱱᱚᱝᱠᱟᱱ ᱥᱚᱢᱚᱥᱥᱟ ᱠᱟᱱ ᱛᱟᱦᱮᱸᱫ᱾ ᱟᱫᱚ ᱚᱲᱟᱜ ᱠᱚᱨᱮᱱᱟᱜ ᱚᱱᱟ ᱪᱟᱥᱵᱟᱥ ᱠᱟᱹᱢᱤ ᱠᱚ ᱡᱩᱫᱤ ᱛᱟᱦᱮᱱᱟ ᱥᱮ, ᱮᱛᱚ ᱪᱟᱯ ᱠᱚᱜᱼᱟ, ᱪᱮᱫ ᱠᱚ ᱢᱮᱱᱟ ᱠᱚ, ᱟᱹᱰᱤ ᱵᱟᱹᱲᱛᱤ ᱠᱷᱚᱱ ᱵᱟᱹᱲᱛᱤ ᱪᱟᱯ ᱛᱟᱦᱮᱱᱟ᱾ ᱟᱪᱪᱷᱟ, ᱥᱩᱥᱢᱤᱛᱟ ᱢᱩᱨᱢᱩ, ᱪᱮᱫ ᱤᱧ ᱢᱮᱱᱟ ᱜᱚᱢᱠᱮ, ᱟᱹᱰᱤ ᱞᱟᱡᱟᱣ ᱜᱮ, ᱤᱧ ᱢᱟ ᱵᱮᱰ ᱨᱮᱜᱮ ᱢᱮᱱᱟᱧᱟ᱾ ᱵᱟᱝ, ᱚᱱᱠᱟ ᱫᱚ ᱦᱩᱭᱩᱜ ᱜᱮᱭᱟ, ᱞᱟᱡᱟᱣ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱨ ᱦᱩᱭᱩᱜ ᱜᱮᱭᱟ, ᱦᱩᱭᱩᱜ ᱜᱮᱭᱟ᱾ ᱟᱨ ᱵᱮᱨᱮᱫ ᱴᱟᱭᱤᱢ ᱢᱟ ᱵᱟᱝ ᱠᱟᱱ ᱜᱮᱭᱟ᱾ ᱟᱞᱮ ᱠᱚᱢᱟ, ᱤᱧᱟᱹᱜ ᱫᱚ ᱪᱷᱟᱲᱚ, ᱤᱧᱟᱹᱜ ᱫᱚ ᱟᱹᱰᱤ, ᱢᱟᱱᱮ, ᱵᱷᱳᱨ 4ᱴᱟ ᱨᱤᱧ ᱵᱮᱨᱮᱫᱼᱟ᱾ 4ᱴᱟ ᱨᱮ ᱵᱮᱨᱮᱫ ᱠᱟᱛᱮᱫ ᱜᱮ 4:30 ᱚᱱᱠᱟ ᱵᱨᱟᱥ ᱠᱟᱛᱮᱫ ᱜᱮ ᱪᱟ ᱠᱚ ᱧᱩ ᱵᱟᱲᱟ ᱠᱟᱛᱮᱫ ᱜᱮ ᱟᱨᱦᱚᱸ ᱠᱟᱹᱢᱤ ᱠᱚ ᱛᱟᱦᱮᱱᱟ, ᱚᱱᱟ ᱠᱟᱹᱢᱤ ᱠᱚ ᱯᱩᱨᱟᱹᱣ ᱠᱟᱛᱮᱫ ᱵᱟᱹᱫᱽ ᱵᱟᱹᱭᱦᱟᱹᱲ ᱠᱚᱨᱮ ᱪᱟᱞᱟᱣ ᱠᱚᱨᱮᱱᱟᱜ ᱠᱟᱹᱢᱤ ᱠᱚ ᱛᱟᱦᱮᱱᱟ ᱱᱚᱝᱠᱟ᱾ ᱢᱟᱱᱮ, ᱟᱹᱰᱤ ᱥᱮᱛᱟᱜ ᱨᱮᱜᱮᱧ ᱵᱮᱨᱮᱫᱼᱟ᱾ SMS Murmu, ᱥᱩᱥᱢᱤᱛᱟ ᱢᱩᱨᱢᱩ, ᱡᱚᱦᱟᱨ ᱜᱮ, ᱡᱚᱦᱟᱨ ᱜᱮ᱾ ᱟᱪᱪᱷᱟ, SMS Murmu ᱥᱮᱫ ᱠᱷᱚᱱᱟᱜ ᱡᱚᱦᱟᱨ ᱜᱮ ᱥᱮᱴᱮᱨ ᱟᱠᱟᱱᱟ, ᱨᱤᱯᱞᱟᱭ ᱮᱢᱟᱭ ᱛᱟᱵᱚᱱ ᱢᱮ᱾ ᱟᱨ ᱜᱚᱢᱠᱮ, ᱛᱤᱨᱤᱞ ᱵᱤᱞᱤ ᱠᱚᱫᱚᱢ ᱡᱚᱢ ᱠᱮᱫᱟ ᱥᱮ ᱵᱟᱝᱟ? ᱟᱹᱰᱤ ᱢᱩᱥᱠᱤᱞ ᱜᱮ, ᱛᱤᱨᱤᱞ ᱵᱤᱞᱤ ᱢᱟ ᱱᱚᱛᱮ ᱵᱟᱝ ᱧᱟᱢᱚᱜ ᱠᱟᱱᱟ᱾ ᱯᱮᱲᱟ ᱚᱲᱟᱜ ᱱᱮᱣᱛᱟ ᱠᱚ ᱫᱚᱦᱚ ᱠᱟᱫᱟ ᱛᱤᱨᱤᱞ ᱛᱟᱨᱚᱵ ᱟᱹᱜᱩ ᱨᱮᱭᱟᱜ, ᱠᱤᱱᱛᱩ ᱪᱟᱞᱟᱣ ᱨᱮᱭᱟᱜ ᱥᱚᱢᱚᱭ ᱜᱮ ᱵᱟᱭ ᱦᱩᱭᱩᱜ ᱠᱟᱱᱟ᱾ ᱟᱨ ᱮᱛᱚ ᱠᱟᱹᱢᱤ ᱠᱟᱱᱟ ᱥᱮ ᱪᱟᱯ ᱠᱟᱱ ᱛᱟᱞᱮᱭᱟ, ᱱᱟᱹᱭᱦᱟᱨ ᱥᱮᱫ ᱦᱚᱸ ᱚᱱᱛᱮ ᱠᱚ ᱚᱥᱩᱵᱤᱫᱷᱟ ᱠᱟᱱᱟ, ᱚᱱᱛᱮ ᱦᱚᱸ ᱵᱟᱝᱞᱮ ᱪᱟᱞᱟᱣ ᱫᱟᱲᱮᱭᱟᱜ ᱠᱟᱱᱟ᱾ ᱵᱟᱹᱦᱩ ᱢᱟ ᱫᱚᱢᱮ ᱨᱟᱹᱜᱤᱜ ᱠᱟᱱᱟᱭ, ᱞᱟᱹᱭᱫᱟᱭ, "ᱤᱧ ᱨᱮᱱ ᱡᱚᱠᱷᱚᱱ ᱠᱚ ᱯᱷᱳᱱ ᱮᱫᱟ, ᱟᱯᱮᱭᱟᱜ ᱟᱢᱟᱜ ᱠᱟᱹᱢᱤ ᱜᱮ ᱵᱟᱹᱲᱛᱤᱜ ᱠᱟᱱᱟ", ᱟᱹᱲᱤᱥᱚᱜ ᱠᱟᱱᱟᱭ ᱫᱚᱢᱮ᱾ ᱟᱫᱚᱧ ᱢᱮᱛᱟᱭ ᱠᱟᱱᱟ, "ᱟᱨ ᱠᱚᱴᱟ ᱫᱤᱱ ᱠᱷᱟᱱ ᱜᱮᱛᱚ ᱠᱟᱹᱢᱤ ᱢᱩᱪᱟᱹᱫᱚᱜ ᱠᱟᱱ ᱛᱟᱵᱚᱱᱟ, ᱟᱫᱚ ᱯᱮᱲᱟ ᱠᱚᱜᱮ ᱵᱚ ᱦᱤᱨᱤ ᱠᱚᱣᱟ, ᱦᱮᱸ ᱥᱮ?" ᱞᱟᱹᱭ, ᱡᱚᱠᱷᱚᱱ ᱵᱤᱯᱚᱫ ᱟᱯᱚᱫ ᱨᱮᱠᱚ ᱯᱷᱳᱱ ᱮᱫᱟ, ᱩᱱᱫᱚ ᱵᱟᱢ ᱠᱚᱞᱤᱧ ᱠᱟᱱᱟ, ᱟᱨ ᱟᱢᱟᱜ ᱠᱟᱹᱢᱤ ᱜᱮ ᱥᱩᱫᱷᱩ ᱧᱮᱞ ᱛᱟᱢ᱾ ᱞᱟᱵᱷᱞᱤ ᱚᱯᱷᱤᱥᱤᱭᱟᱞ, ᱵᱩᱫᱷᱤᱥᱚᱞ ᱦᱮᱢᱵᱨᱚᱢ, ᱡᱚᱦᱟᱨ, ᱡᱚᱦᱟᱨ, ᱡᱚᱦᱟᱨ ᱜᱮ ᱫᱟᱫᱟ᱾ ᱟᱪᱪᱷᱟ, ᱟᱹᱰᱤ ᱵᱮᱥ᱾ ᱟᱨ ᱱᱚᱛᱮ ᱠᱷᱚᱱᱟᱜ ᱥᱤᱧ ᱪᱟᱸᱫᱚ ᱵᱚᱸᱜᱟᱭ ᱨᱟᱠᱟᱵ ᱠᱟᱱ ᱛᱟᱵᱚᱱᱟ, ᱦᱟᱱᱮ ᱡᱷᱤᱨᱤ ᱦᱤᱨᱤ ᱥᱮᱨᱢᱟ ᱫᱟᱱᱟᱝ ᱠᱷᱚᱱᱟᱜ ᱵᱟᱨᱟᱝ ᱵᱟᱨᱟᱝ ᱮ ᱨᱟᱠᱟᱵ ᱠᱟᱱ ᱛᱟᱵᱚᱱᱟ᱾ ᱟᱞᱮ ᱴᱷᱮᱱ ᱦᱤᱡᱩᱜ ᱢᱮ ᱵᱟᱹᱦᱩ ᱛᱟᱹᱵᱤᱱ ᱛᱤᱨᱤᱞ ᱵᱤᱞᱤ ᱡᱚᱢ᱾ ᱟᱪᱪᱷᱟ, ᱟᱹᱰᱤ ᱵᱮᱥ, ᱪᱟᱞᱟᱜ ᱟᱹᱞᱤᱧ᱾ ᱱᱚᱛᱮ ᱢᱟᱠᱚ ᱫᱚᱦᱚ ᱠᱟᱫᱟ, ᱟᱞᱮ ᱨᱮᱱ ᱡᱟᱦᱟᱸ ᱥᱩᱨ ᱨᱮ ᱯᱮᱲᱟ ᱢᱮᱱᱟᱜ ᱠᱚᱣᱟ, ᱡᱟᱹᱥᱛᱤ ᱫᱚ ᱵᱟᱭ ᱥᱟᱺᱜᱤᱧᱟ᱾ ᱟᱨ ᱯᱨᱚᱛᱛᱮᱠ ᱵᱚᱪᱷᱚᱨ ᱦᱟᱸᱜ ᱪᱟᱞᱟᱣ ᱠᱟᱛᱮ ᱟᱹᱜᱩ ᱦᱩᱭᱩᱜᱼᱟ, ᱚᱱᱟ ᱛᱤᱨᱤᱞ ᱛᱟᱨᱚᱵ, ᱚᱱᱟ ᱠᱚᱜᱮ ᱟᱹᱜᱩ ᱠᱟᱛᱮ ᱡᱚᱢ ᱵᱟᱲᱟ ᱦᱩᱭᱩᱜᱼᱟ᱾ ᱟᱨ ᱱᱤᱭᱟᱹ ᱫᱷᱟᱣ ᱫᱚ ᱦᱟᱯᱮ ᱦᱟᱸᱜ ᱠᱟᱹᱢᱤ ᱟᱹᱰᱤ ᱵᱟᱹᱲᱛᱤᱭᱮᱱᱟ ᱱᱤᱭᱟᱹ ᱫᱷᱟᱣ ᱫᱚ᱾ ᱱᱚᱣᱟ ᱠᱟᱨᱚᱱ ᱛᱮᱜᱮ ᱵᱟᱹᱲᱛᱤᱭᱮᱱᱟ, ᱱᱤᱭᱟᱹ ᱥᱮᱨᱢᱟ ᱫᱟᱜ ᱵᱟᱝ ᱦᱩᱭ ᱞᱮᱱᱟ, ᱚᱱᱟ ᱛᱮᱜᱮ ᱵᱟᱨ ᱵᱟᱨ ᱜᱷᱟᱥᱚᱜ ᱠᱟᱱᱟ ᱚᱱᱟ ᱵᱟᱫᱟᱢ ᱠᱚᱨᱮ᱾ ᱥᱩᱥᱢᱤᱛᱟ ᱢᱩᱨᱢᱩ, ᱟᱹᱰᱤ ᱠᱷᱟᱡᱟᱠ ᱵᱤᱞᱤ ᱠᱟᱱᱟ᱾ ᱟᱪᱪᱷᱟ, ᱫᱚᱦᱚ ᱠᱟᱛᱟ ᱵᱚᱱ ᱢᱮ ᱦᱟᱸᱜ, ᱱᱤᱦᱟᱹᱛᱤ ᱜᱮ ᱪᱟᱞᱟᱣ ᱦᱩᱭᱩᱜ ᱠᱟᱱᱟ ᱟᱨ ᱟᱹᱜᱩ ᱠᱟᱛᱮ ᱡᱚᱢ ᱦᱩᱭᱩᱜᱼᱟ᱾ ᱟᱹᱰᱤ ᱢᱚᱡᱟ ᱵᱩᱡᱷᱟᱹᱜᱼᱟ ᱛᱮᱨᱮᱞ ᱵᱤᱞᱤ ᱡᱚᱢ ᱨᱮ, ᱟᱹᱰᱤ ᱵᱮᱥ ᱵᱩᱡᱷᱟᱹᱜᱼᱟ᱾ ᱡᱟᱦᱟᱸᱭ ᱠᱚᱯᱮ ᱡᱚᱢ ᱵᱟᱲᱟ ᱠᱟᱫᱟ, ᱠᱟᱹᱴᱤᱡ ᱠᱚᱢᱮᱱᱴ ᱛᱟᱵᱚᱱ ᱯᱮ᱾ ᱚᱠᱚᱭ ᱠᱚ ᱵᱟᱝᱯᱮ ᱡᱚᱢ ᱵᱟᱲᱟ ᱠᱟᱫᱟ, ᱚᱱᱟ ᱦᱚᱸ ᱠᱚᱢᱮᱱᱴ ᱛᱟᱵᱚᱱ ᱯᱮ᱾ ᱱᱩᱱᱟᱹᱜ ᱵᱮᱥ ᱵᱩᱡᱷᱟᱹᱜᱼᱟ ᱥᱮ ᱵᱟᱝ? ᱱᱚᱣᱟ ᱫᱚ ᱮᱠᱫᱚᱢ ᱱᱮᱪᱟᱨᱟᱞ, ᱡᱟᱦᱟᱸ ᱫᱚᱠᱚ ᱢᱮᱱᱟᱜᱼᱟ ᱵᱤᱱᱟᱹ ᱢᱮᱰᱤᱥᱤᱱ ᱛᱮ ᱛᱮᱭᱟᱨ ᱠᱟᱛᱮᱫ, ᱢᱟᱱᱮ ᱮᱠᱫᱚᱢ ᱱᱮᱪᱟᱨᱟᱞ, ᱟᱹᱰᱤ ᱵᱮᱥ ᱵᱩᱡᱷᱟᱹᱜᱼᱟ᱾ ᱥᱩᱥᱢᱤᱛᱟ ᱢᱩᱨᱢᱩ, ᱪᱟᱸᱫᱚ ᱵᱚᱸᱜᱟ ᱠᱟᱹᱴᱤᱡ ᱡᱚᱦᱟᱨ ᱱᱚᱜ ᱟᱭ ᱢᱮ ᱜᱚᱢᱠᱮ, ᱨᱟᱠᱟᱵ ᱠᱟᱱᱟᱭ᱾ ᱤᱧ ᱢᱟ ᱧᱮᱞ, ᱪᱮᱫ ᱤᱧ ᱞᱟᱹᱭᱟ, ᱤᱧ ᱢᱟᱧ ᱧᱮᱞ ᱨᱟᱠᱟᱵ ᱠᱮᱫᱮᱭᱟ᱾ ᱟᱨ ᱯᱨᱚᱛᱛᱮᱠ ᱱᱩᱭᱟᱜ ᱢᱮᱫᱦᱟ ᱯᱷᱟᱥᱴᱮ ᱨᱮᱜᱮ, ᱥᱟᱹᱨᱤ ᱠᱟᱛᱷᱟ ᱢᱮᱱᱛᱮ, ᱤᱧ ᱫᱚ ᱯᱷᱟᱥᱴᱮ ᱨᱮᱜᱮ ᱱᱚᱝᱠᱟ ᱵᱟᱹᱭᱦᱟᱹᱲ ᱫᱷᱟᱨᱮᱧ ᱦᱮᱡ ᱠᱚᱜ ᱛᱮ, ᱱᱮᱴᱣᱟᱨᱠ ᱨᱮᱱᱟᱜ ᱢᱟ ᱠᱟᱹᱢᱤ ᱜᱤᱭᱟᱹᱧ ᱢᱳᱵᱟᱭᱤᱞ ᱨᱮᱱᱟᱜ, ᱟᱨ ᱱᱚᱸᱰᱮ ᱠᱷᱚᱱᱟᱜ ᱜᱤᱧ ᱧᱮᱞ ᱨᱟᱠᱟᱵ ᱮᱭᱟ᱾ ᱟᱹᱰᱤ ᱵᱮᱥ ᱵᱩᱡᱷᱟᱹᱜᱼᱟ᱾ ᱢᱟᱱᱮ ᱵᱟᱠᱚ ᱢᱮᱱᱟ ᱠᱚ, ᱡᱟᱦᱟᱸᱭᱟᱜ ᱢᱮᱫᱦᱟ ᱧᱮᱞ ᱠᱷᱚᱱᱟᱜ ᱫᱚ ᱪᱟᱸᱫᱚ ᱵᱚᱸᱜᱟᱣᱟᱜ ᱢᱮᱫᱦᱟ ᱡᱩᱫᱤᱢ ᱧᱮᱞᱟ ᱥᱮ, ᱡᱚᱛᱚ ᱠᱷᱚᱱᱟᱜ ᱱᱚᱥᱤᱵ ᱞᱮᱠᱟ ᱱᱤᱡᱮᱛᱮ ᱱᱤᱡᱮ ᱢᱚᱱᱮᱜᱼᱟ ᱡᱮ ᱵᱟᱝ, ᱧᱟᱯᱟᱢ ᱱᱟᱹᱧ, ᱱᱟᱣᱟ ᱫᱤᱱ, ᱱᱟᱣᱟ ᱞᱟᱭᱤᱯᱷ ᱨᱮ, ᱞᱟᱭᱤᱵᱷ ᱨᱮᱫᱚ ᱵᱟᱝ, ᱱᱟᱣᱟ ᱫᱤᱱ ᱨᱮ, ᱛᱮᱦᱮᱧᱟᱜ ᱫᱤᱱ ᱢᱚᱱᱮ ᱢᱚᱱᱮ ᱛᱮ ᱵᱤᱱᱛᱤ ᱵᱟᱠᱷᱮᱲ ᱠᱮᱫᱟᱢ ᱡᱮ ᱛᱮᱦᱮᱧᱟᱜ ᱫᱤᱱ ᱦᱚᱸ ᱡᱮᱢᱚᱱ ᱟᱹᱰᱤ ᱴᱮᱱᱥᱮᱱ ᱟᱞᱚ ᱦᱮᱡ ᱟᱹᱧ ᱢᱟ ᱟᱨ ᱱᱟᱭᱛᱮ ᱱᱟᱯᱟᱭ ᱛᱮ ᱡᱮᱢᱚᱱ ᱯᱟᱨᱚᱢ ᱠᱚᱜ ᱢᱟ᱾ ᱤᱧ ᱫᱚ ᱱᱚᱝᱠᱟᱧ ᱦᱩᱫᱤᱥᱟ, ᱚᱱᱟ ᱠᱷᱟᱹᱛᱤᱨ ᱜᱮ ᱵᱟᱹᱲᱛᱤ ᱴᱟᱭᱤᱢ ᱫᱚ ᱯᱷᱟᱥᱴ ᱥᱮᱛᱟᱜ ᱨᱮᱫᱚ ᱱᱚᱣᱟ ᱫᱷᱟᱨᱮ ᱜᱮᱧ ᱦᱤᱡᱩᱜᱼᱟ᱾ SMS Murmu, Susmita Murmu, ᱟᱢ ᱫᱚ ᱚᱠᱟ ᱨᱮᱱ ᱠᱟᱱᱟᱢ? ᱟᱪᱪᱷᱟ, ᱛᱮᱞᱟ ᱮᱢᱟᱭ ᱛᱟᱵᱚᱱ ᱢᱮ᱾ ᱟᱨ ᱵᱤᱪᱷᱱᱟᱹ ᱠᱷᱚᱱᱟᱜ ᱫᱚ ᱟᱹᱣᱨᱤ ᱯᱟᱞᱮᱢ ᱥᱟᱦᱟᱜ ᱛᱟᱵᱚᱱᱟ, ᱦᱮᱸ ᱥᱮ? ᱟᱨ ᱤᱧ ᱢᱟ ᱜᱚᱴᱟᱧ ᱫᱟᱬᱟ ᱠᱮᱫᱟ ᱱᱤᱛ ᱫᱷᱟᱹᱵᱤᱡ ᱛᱮ, ᱟᱨ ᱱᱚᱜᱼᱚᱭ ᱤᱧ ᱩᱫᱩᱜ ᱟᱵᱚᱱ ᱠᱟᱱᱟ ᱪᱟᱸᱫᱚ ᱵᱚᱸᱜᱟ ᱡᱷᱤᱨᱤ ᱦᱤᱨᱤ ᱨᱟᱠᱟᱵ ᱠᱟᱱᱟ᱾ ᱢᱤᱫᱴᱟᱝ ᱥᱮᱨᱮᱧ ᱢᱮᱱᱟᱜᱼᱟ ᱥᱮ, ᱪᱮᱫ ᱥᱮᱨᱮᱧ ᱪᱚ ᱢᱮᱱᱟᱜᱼᱟ, ᱡᱷᱤᱨᱤ ᱦᱤᱨᱤ ᱥᱤᱧ ᱪᱟᱸᱫᱚᱭ ᱨᱟᱠᱟᱵ ᱱᱟ᱾ ᱚ, ᱵᱟᱯᱞᱟ ᱨᱮᱭᱟᱜ ᱜᱮ ᱢᱤᱫᱴᱟᱝ ᱥᱮᱨᱮᱧ ᱢᱮᱱᱟᱜᱼᱟ᱾ ᱢᱟᱹᱭ ᱫᱚᱭ ᱫᱮᱡᱚᱜ ᱠᱟᱱᱟ ᱫᱟᱹᱣᱲᱟᱹ ᱪᱮᱛᱟᱱ, ᱵᱟᱝ, ᱦᱟᱯᱮ, ᱪᱮᱫ ᱞᱮᱠᱟ ᱪᱚ ᱢᱤᱫᱴᱟᱝ ᱥᱮᱨᱮᱧ ᱢᱮᱱᱟᱜᱼᱟ᱾ ᱰᱟᱵᱽᱞᱩ ᱵᱤᱨᱮᱱ SMS, ᱟᱪᱪᱷᱟ, ᱱᱩᱭ ᱫᱚᱵᱚᱱ ᱵᱟᱲᱟᱭ ᱜᱮᱭᱟ, ᱰᱟᱵᱽᱞᱩ ᱵᱤᱨᱮᱱ ᱢᱟᱱᱮ ᱳᱭᱮᱥᱴ ᱵᱮᱝᱜᱚᱞ ᱨᱮᱱ, ᱟᱨ ᱤᱧ ᱦᱚᱸ ᱳᱭᱮᱥᱴ ᱵᱮᱝᱜᱚᱞ᱾ ᱟᱞᱚᱢ ᱞᱟᱹᱭᱟ ᱜᱚᱢᱠᱮ, ᱞᱟᱡᱟᱣ ᱠᱟᱱᱟ᱾ ᱟᱪᱪᱷᱟ, ᱟᱪᱪᱷᱟ, ᱚᱱᱟ ᱫᱚ ᱛᱟᱦᱮᱱᱚᱜ᱾ ᱵᱟᱹᱧ ᱢᱮᱱᱫᱟ, ᱚᱱᱛᱮ ᱫᱚ ᱛᱟᱦᱮᱱᱚᱜ ᱦᱟᱸᱜ᱾ ᱵᱟᱝ, ᱱᱚᱣᱟ ᱫᱚ ᱦᱩᱭᱩᱜ ᱜᱮᱭᱟ ᱱᱚᱝᱠᱟ ᱢᱟ᱾ ᱟᱨ ᱟᱹᱛᱩ ᱫᱤᱥᱚᱢ ᱠᱚᱨᱮ ᱡᱟᱦᱟᱸ ᱟᱹᱛᱩ ᱯᱟᱦᱴᱟ ᱨᱮᱢ ᱛᱟᱦᱮᱱᱟ ᱥᱮ, ᱟᱹᱰᱤ ᱜᱟᱱ ᱦᱚᱲ, ᱤᱧ ᱵᱟᱫ ᱠᱟᱛᱮ, ᱤᱧ ᱢᱟ ᱠᱚ ᱢᱤᱛᱟᱹᱧᱟ, "ᱟᱢ ᱫᱚ ᱟᱹᱰᱤ ᱵᱷᱳᱨ ᱛᱮᱜᱮᱢ ᱵᱮᱨᱮᱫᱼᱟ, ᱪᱮᱫᱟᱜ ᱞᱟᱹᱭ ᱢᱮᱥᱮ? ᱪᱮᱫ ᱮᱢ ᱪᱤᱠᱟᱹᱭᱟ?" ᱟᱫᱚ ᱵᱷᱳᱨ ᱛᱮ ᱵᱮᱨᱮᱫ ᱨᱮᱱᱟᱜ ᱫᱚ ᱱᱚᱣᱟ ᱜᱮ ᱢᱤᱫᱴᱟᱝ ᱤᱧ ᱡᱷᱚᱛᱚ ᱠᱷᱚᱱᱟᱜ ᱵᱮᱥᱤᱧ ᱵᱩᱡᱷᱟᱹᱣᱟ, ᱡᱮ ᱟᱹᱰᱤ ᱯᱷᱤᱴᱱᱮᱥ ᱮᱢ ᱛᱟᱦᱮᱱᱟ᱾ ᱥᱮᱛᱟᱜ ᱵᱮᱲᱟ ᱨᱮ ᱫᱟᱬᱟ ᱯᱷᱟᱨᱪᱟᱜ ᱟᱢ ᱮᱠᱞᱟ ᱛᱮ, ᱡᱟᱦᱟᱸᱢ ᱢᱚᱱᱮ ᱠᱟᱜᱼᱟ᱾ ᱟᱢ ᱫᱚ SMS, ᱟᱪᱪᱷᱟ, SMS ᱛᱮᱞᱟ ᱮᱢ ᱛᱟᱵᱚᱱ ᱢᱮ, ᱚᱠᱟ ᱨᱮᱱ ᱠᱟᱱᱟᱢ? ᱟᱨ ᱱᱩᱭ ᱫᱚ ᱳᱭᱮᱥᱴ ᱵᱮᱝᱜᱚᱞ ᱨᱮᱱ ᱠᱟᱱᱟᱭ ᱥᱩᱥᱢᱤᱛᱟ ᱫᱚ᱾ ᱤᱧ ᱫᱚ ᱡᱷᱟᱲᱠᱷᱚᱸᱰ ᱫᱩᱢᱠᱟ ᱜᱳᱯᱤ ᱠᱷᱚᱱᱫᱨᱚ ᱨᱮᱱ᱾ ᱟᱪᱪᱷᱟ, ᱡᱷᱟᱲᱠᱷᱚᱸᱰ ᱫᱤᱥᱚᱢ ᱨᱮᱱ ᱠᱟᱱᱟᱭ᱾ ᱛᱤᱨᱤᱞ ᱡᱚᱢ ᱦᱤᱡᱩᱜ ᱛᱟᱵᱚᱱ ᱯᱮ᱾ ᱟᱪᱪᱷᱟ, ᱥᱟᱱᱟᱢ ᱠᱚᱜᱮ ᱱᱮᱣᱛᱟᱭ ᱫᱚᱦᱚ ᱟᱠᱟᱫ ᱛᱟᱵᱚᱱᱟ ᱛᱤᱨᱤᱞ ᱡᱚᱢ ᱵᱩᱫᱤᱥᱳᱞ ᱦᱮᱢᱵᱨᱚᱢ ᱥᱮᱫ ᱠᱷᱚᱱᱟᱜ᱾ ᱩᱱᱤ ᱢᱟ ᱢᱟᱛᱠᱚᱢᱮ ᱦᱟᱞᱟᱝ ᱫᱟᱭ, ᱮᱱᱟᱝ ᱠᱤᱪᱷᱩ ᱠᱷᱚᱱ ᱞᱟᱦᱟ ᱨᱮᱜᱮ ᱦᱟᱸᱜ ᱨᱚᱯᱚᱲᱚᱜ ᱠᱟᱱ ᱛᱟᱦᱮᱸᱫ ᱞᱮ᱾ ᱥᱮᱛᱟᱜ ᱨᱮ ᱵᱮᱨᱮᱫ ᱠᱟᱛᱮᱫ ᱢᱟ ᱟᱹᱰᱤ ᱵᱮᱥ ᱵᱩᱡᱷᱟᱹᱜᱼᱟ, ᱮᱠᱞᱟ ᱛᱮ ᱮᱠᱫᱚᱢ ᱱᱤᱡᱷᱩᱢ ᱢᱚᱱᱮ ᱛᱟᱦᱮᱱᱟ᱾ ᱦᱚᱸᱜᱼᱚ ᱱᱚᱝᱠᱟ ᱡᱩᱫᱤ ᱱᱚᱝᱠᱟᱱ ᱱᱤᱥᱩᱱ ᱡᱟᱭᱜᱟ ᱠᱚᱨᱮᱢ ᱛᱟᱦᱮᱱᱟ ᱥᱮ, ᱡᱮᱢᱚᱱ ᱱᱚᱰᱮ ᱱᱤᱛ ᱢᱟ ᱤᱧ ᱜᱮ ᱥᱩᱢᱩᱝ ᱜᱮ ᱢᱤᱱᱟᱹᱧᱟ, ᱚᱠᱚᱭ ᱦᱚᱸ ᱱᱚᱣᱟ ᱟᱥᱮ ᱯᱟᱥᱮ ᱨᱮ ᱚᱠᱚᱭ ᱦᱚᱸ ᱵᱟᱹᱱᱩᱜ ᱠᱚᱣᱟ᱾ ᱚᱡᱚᱱᱛᱟ ᱢᱩᱨᱢᱩ, ᱜᱟᱛᱮ, ᱤᱧ ᱫᱚ ᱪᱮᱫ ᱦᱚᱸ ᱵᱟᱝ ᱤᱧ ᱟᱸᱡᱚᱢ ᱮᱫ᱾ ᱳᱠᱮ, ᱵᱟᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱳᱠᱮ, ᱵᱟᱭ᱾ ᱟᱞᱮ ᱯᱟᱦᱴᱟ ᱠᱷᱚᱱᱟᱜ ᱦᱚᱸ ᱡᱚᱦᱟᱨ, ᱢᱩᱪᱟᱹᱫ ᱡᱚᱦᱟᱨ᱾ ᱟᱨ ᱵᱟᱥ ᱪᱮᱛᱟᱱ ᱨᱮ ᱢᱮᱱᱟᱜ ᱢᱮᱭᱟ ᱯᱟᱞᱮ, ᱪᱮᱫ ᱦᱚᱸ ᱵᱟᱝ ᱟᱸᱡᱚᱢᱚᱜ ᱠᱟᱱᱟ᱾ ᱱᱚᱜᱼᱚ ᱱᱚᱝᱠᱟ ᱮᱠᱞᱟ ᱱᱤᱥᱩᱱ ᱨᱮᱢ ᱛᱟᱦᱮᱱᱟ ᱥᱮ ᱥᱟᱨᱟᱫᱤᱱ, ᱟᱢ ᱞᱮᱠᱟᱛᱮ ᱟᱢ ᱢᱚᱱᱮᱭᱟᱢ, ᱪᱮᱫ ᱠᱚᱢ ᱢᱚᱱᱮ ᱠᱟᱫᱟ, ᱢᱟᱱᱮ ᱮᱛᱚ ᱵᱮᱥ ᱵᱩᱡᱷᱟᱹᱜᱼᱟ ᱱᱤᱥᱩᱱ᱾ ᱤᱧ ᱢᱟ ᱯᱷᱟᱥᱴ ᱥᱮᱛᱟᱜ ᱨᱮᱫᱚ ᱮᱠᱞᱟ ᱜᱮ ᱛᱟᱦᱮᱸ ᱥᱟᱱᱟᱧᱟ 1 ᱜᱷᱚᱱᱴᱟ ᱨᱮᱦᱚᱸ, ᱟᱨ ᱵᱟᱹᱠᱤ ᱥᱚᱢᱚᱭ ᱫᱚ ᱟᱫᱚ ᱦᱚᱲ ᱥᱟᱞᱟᱜ ᱛᱟᱦᱮᱸ ᱨᱚᱯᱚᱲ᱾ ᱱᱚᱜᱼᱚᱭ ᱡᱮ ᱛᱮᱦᱮᱧᱟᱜ ᱫᱤᱱ, ᱱᱟᱣᱟ ᱫᱤᱱ ᱥᱮᱴᱮᱨᱱᱟ, ᱱᱟᱣᱟ ᱪᱮᱫ ᱠᱚᱧ ᱪᱤᱠᱟᱹᱭᱟ, ᱱᱤᱭᱟᱹ ᱛᱟᱭᱱᱚᱢ ᱪᱮᱫ ᱡᱚᱢ ᱯᱟᱹᱭᱞᱟᱹ ᱦᱩᱭᱩᱜᱼᱟ ᱥᱮ ᱠᱟᱹᱢᱤ ᱯᱟᱹᱭᱞᱟᱹ ᱦᱩᱭᱩᱜᱼᱟ, ᱢᱤᱫᱴᱟᱝ ᱰᱤᱥᱤᱥᱮᱱ ᱮᱠᱞᱟ ᱛᱟᱦᱮᱸ ᱨᱮ ᱟᱹᱰᱤ ᱵᱮᱥ ᱵᱩᱡᱷᱟᱹᱜᱼᱟ᱾ ᱥᱩᱥᱢᱤᱛᱟ ᱢᱩᱨᱢᱩ ᱟᱨᱦᱚᱸ ᱠᱚᱢᱮᱱᱴ ᱠᱟᱫ ᱛᱟᱵᱚᱱᱟ, ᱵᱩᱫᱽᱫᱷᱤᱥᱚᱞ ᱫᱟ, ᱟᱢ ᱫᱚ ᱟᱹᱰᱤᱢ ᱪᱤᱯᱥᱟᱹ ᱜᱮᱭᱟ, ᱡᱤᱞᱟᱹᱯᱤ ᱞᱟᱹᱰᱩ ᱫᱚ ᱵᱟᱝ ᱜᱮᱢ ᱮᱢ ᱞᱮᱱᱟ, ᱟᱹᱰᱤ ᱞᱚᱥ᱾ ᱥᱟᱹᱨᱤᱜᱮ ᱡᱤᱞᱟᱹᱯᱤ ᱞᱟᱹᱰᱩ ᱵᱟᱢ ᱮᱢ ᱞᱮᱱᱟ ᱵᱩᱫᱽᱫᱷᱤᱥᱚᱞ ᱦᱮᱢᱵᱨᱚᱢ᱾ ᱟᱨ ᱪᱤᱯᱥᱟᱹ ᱜᱮᱭᱟᱢ ᱯᱟᱞᱮᱱ᱾ ᱢᱮᱱᱮᱫᱟ ᱤᱧ ᱫᱚ ᱵᱟᱝ ᱦᱟᱸᱜ, ᱥᱩᱥᱢᱤᱛᱟ ᱢᱩᱨᱢᱩᱭ ᱢᱮᱱᱮᱫ ᱛᱟᱵᱚᱱᱟ᱾ ᱟᱨ ᱧᱮᱞ ᱧᱮᱞ ᱛᱮᱜᱮ ᱡᱷᱤᱨᱤ ᱦᱤᱨᱤ ᱥᱤᱧ ᱪᱟᱸᱫᱳ ᱵᱚᱸᱜᱟ ᱫᱚᱭ ᱨᱟᱠᱟᱵ, ᱟᱹᱰᱤ ᱜᱟᱱᱮ ᱨᱟᱠᱟᱵ ᱜᱚᱫ ᱱᱟᱭ, ᱟᱹᱰᱤ ᱜᱟᱱᱮ ᱨᱟᱠᱟᱵ ᱱᱟᱭ᱾ ᱱᱤᱛ ᱢᱟ ᱧᱮᱞᱚᱜ ᱠᱟᱱ ᱜᱮᱭᱟᱭ᱾ ᱪᱮᱫ ᱦᱚᱸ ᱵᱟᱪᱷᱟ SMS, ᱳ ᱦᱟᱭ ᱵᱟᱪᱷᱟ SMS ᱫᱚ ᱵᱩᱨᱩ ᱫᱤᱥᱚᱢ ᱨᱤᱱᱤᱡ ᱠᱟᱱᱟᱭ᱾ ᱦᱳᱭ, ᱵᱩᱨᱩ ᱫᱤᱥᱚᱢ ᱨᱤᱱᱤᱡ ᱠᱟᱱᱟᱭ, ᱡᱷᱟᱲᱠᱷᱚᱸᱰ ᱫᱤᱥᱚᱢ᱾ ᱟᱞᱮ ᱥᱮᱫ ᱢᱟ ᱱᱚᱨᱢᱮᱞ ᱫᱤᱥᱚᱢ ᱠᱟᱱ ᱛᱟᱞᱮᱭᱟ, ᱵᱩᱨᱩ ᱰᱩᱝᱨᱤ ᱦᱚᱸ ᱵᱟᱹᱱᱩᱜᱼᱟ᱾ ᱟᱨ ᱨᱚᱜᱟ ᱨᱚᱜᱟ ᱦᱚᱯᱚᱱ ᱧᱚᱜ ᱵᱤᱨ ᱢᱮᱱᱟᱜ ᱛᱟᱞᱮᱭᱟ, ᱚᱱᱮ ᱦᱚᱯᱚᱱ ᱧᱚᱜ ᱜᱮᱭᱟ, ᱫᱚᱢᱮ ᱫᱚ ᱵᱟᱝ᱾ ᱱᱚᱰᱮ ᱠᱷᱚᱱ ᱦᱟᱱᱛᱮ ᱛᱮᱫᱚ ᱟᱫᱚ ᱦᱟᱱᱛᱮ ᱡᱮᱱ ᱢᱮᱱᱟᱜᱼᱟ, ᱟᱹᱰᱤ ᱥᱟᱺᱜᱤᱧ ᱜᱮᱭᱟ᱾ ᱟᱨ ᱟᱹᱰᱤ ᱦᱚᱯᱚᱱ ᱦᱚᱯᱚᱱ ᱜᱮ ᱛᱟᱞᱮᱭᱟ ᱵᱤᱨ᱾ ᱱᱚᱣᱟ ᱵᱤᱨ ᱨᱮᱜᱮ ᱦᱟᱹᱛᱤ ᱠᱚᱠᱚ ᱦᱮᱡ ᱟᱞᱮ ᱜᱮᱭᱟ᱾ ᱱᱤᱭᱟᱹ ᱥᱮᱨᱢᱟ ᱜᱮ ᱦᱟᱯᱮ ᱦᱟᱸᱜ ᱟᱹᱣᱨᱤ ᱠᱚ ᱥᱮᱴᱮᱨᱚᱜᱼᱟ, ᱵᱟᱝᱠᱷᱟᱱ ᱠᱚ ᱦᱤᱡᱩᱜ ᱜᱮᱭᱟ᱾ ᱟᱨ ᱦᱚᱸᱜᱼᱚ ᱱᱚᱝᱠᱟ ᱥᱮᱛᱟᱜ ᱨᱮᱫᱚ ᱟᱹᱰᱤ ᱵᱮᱥ ᱵᱩᱡᱷᱟᱹᱜᱼᱟ᱾ ᱮᱠᱞᱟᱧ ᱫᱟᱬᱟ ᱵᱟᱲᱟᱭᱟ, ᱤᱧᱟᱹᱜ ᱠᱟᱛᱷᱟ ᱜᱤᱧ ᱞᱟᱹᱭ ᱟᱯᱮ ᱜᱮ ᱦᱟᱯᱮ ᱦᱟᱸᱜ᱾ ᱟᱹᱰᱤ ᱵᱮᱥ ᱵᱩᱡᱷᱟᱹᱜᱼᱟ ᱦᱚᱸᱜᱼᱚ ᱱᱚᱝᱠᱟ᱾ ᱚᱱᱛᱮ ᱨᱮ ᱫᱟᱜ ᱪᱟᱜ ᱠᱟᱱᱟ, ᱱᱚᱛᱮ ᱨᱮᱜᱮ ᱵᱨᱟᱥ ᱵᱟᱲᱟ ᱦᱩᱭᱩᱜᱼᱟ᱾ ᱢᱟᱱᱮ ᱮᱴᱟᱜ ᱫᱤᱱ ᱠᱚᱨᱮ ᱫᱚ ᱵᱨᱟᱥ ᱥᱟᱵ ᱠᱟᱛᱮ ᱦᱚᱸᱧ ᱦᱤᱡᱩᱜ ᱜᱮᱭᱟ᱾ ᱚᱸᱰᱮ ᱢᱤᱱᱤ ᱰᱤᱯ ᱴᱤᱭᱩᱵᱽ ᱪᱟᱞᱟᱜ ᱠᱟᱱᱟ, ᱦᱟᱱᱮ ᱦᱟᱸᱰᱮ, ᱦᱟᱱᱮ ᱚᱲᱟᱜ ᱧᱮᱞᱚᱜ ᱠᱟᱱ, ᱵᱟᱨᱭᱟ ᱫᱟᱨᱮ ᱧᱮᱞᱚᱜ ᱠᱟᱱ, ᱚᱸᱰᱮ᱾ ᱟᱫᱚ ᱵᱨᱟᱥ ᱠᱟᱛᱮᱫ ᱱᱚᱛᱮ ᱦᱚᱸ ᱱᱚᱛᱮᱧ ᱪᱟᱞᱟᱜᱼᱟ᱾ ᱟᱫᱚ ᱤᱧ ᱫᱚ ᱵᱟᱹᱧ ᱫᱮᱠᱷᱟᱜ ᱛᱟᱵᱚᱱᱟ ᱱᱚᱛᱮ᱾ ᱜᱚᱢᱠᱮ, ᱟᱵᱚ ᱫᱚ ᱞᱟᱴᱟ ᱜᱟᱡᱟᱲ ᱫᱤᱥᱚᱢ᱾ ᱞᱟᱴᱟ ᱜᱟᱡᱟᱲ ᱥᱮ ᱞᱟᱴᱟ ᱜᱟᱡᱟᱲ, ᱟᱹᱰᱤ ᱟᱯᱮ ᱥᱮᱫ ᱠᱷᱚᱱᱟᱜ ᱢᱟ ᱟᱞᱮ ᱥᱮᱫ ᱢᱟ ᱟᱹᱰᱤ ᱵᱟᱹᱲᱛᱤᱭᱟᱭ᱾ ᱟᱞᱮᱭᱟᱜ ᱚᱱᱮ ᱫᱤᱥᱚᱢ ᱠᱚᱢ ᱧᱮᱞᱟ ᱠᱤ, ᱚᱲᱟᱜ ᱵᱟᱢ ᱧᱮᱧᱟᱢᱟ, ᱢᱟᱱᱮ ᱮᱛᱚ ᱞᱟᱴᱟ ᱜᱟᱡᱟᱲ ᱥᱮ ᱵᱟᱝ᱾ ᱦᱚᱸᱜᱼᱚᱭ ᱚᱛᱷᱚᱪᱚ ᱟᱛᱳ ᱠᱟᱱᱟ, ᱚᱲᱟᱜ ᱢᱮᱱᱟᱜᱼᱟ, ᱦᱮᱸ, ᱱᱩᱱᱟᱹᱜ ᱜᱟᱡᱟᱲ᱾ ᱟᱞᱮ ᱱᱚᱰᱮ ᱢᱟ ᱡᱷᱚᱛᱚ ᱠᱷᱚᱱᱟᱜ ᱵᱟᱹᱲᱛᱤ ᱫᱚ ᱦᱩᱭᱩᱜ ᱠᱟᱱᱟ ᱟᱞᱮ ᱱᱚᱰᱮ ᱜᱮ, ᱡᱷᱚᱛᱚ ᱠᱷᱚᱱᱟᱜ ᱵᱟᱹᱲᱛᱤ᱾ ᱪᱮᱫᱟᱜ ᱥᱮ ᱛᱩᱭᱩ ᱢᱮᱱᱟᱜ ᱠᱚᱣᱟ, ᱟᱨ ᱥᱤᱢ ᱢᱟᱠᱚ ᱡᱚᱢᱮᱫ ᱠᱚᱜᱮᱭᱟ ᱦᱟᱢᱮᱥᱟ᱾ ᱟᱨ ᱚᱲᱟᱜ ᱜᱮ ᱵᱟᱭ ᱫᱤᱥᱟᱹᱜ ᱠᱟᱱᱟ᱾ ᱱᱚᱣᱟ ᱠᱚᱫᱚ ᱟᱛᱳ ᱠᱟᱱᱟ, ᱟᱹᱰᱤ ᱢᱟᱨᱟᱝ ᱟᱛᱳ ᱠᱟᱱᱟ᱾ ᱦᱟᱱᱮ ᱛᱤᱱᱟᱹᱜ ᱴᱟ ᱧᱮᱞᱚᱜ ᱠᱟᱱᱟ ᱚᱱᱟ ᱛᱟᱞᱮ ᱫᱟᱨᱮ ᱠᱷᱚᱱᱟᱜ ᱱᱚᱛᱮ ᱱᱚᱝᱠᱟᱛᱮ ᱠᱚᱭᱚᱜ ᱛᱟᱵᱚᱱ ᱯᱮ, ᱦᱮᱸ᱾ ᱱᱚᱝᱠᱟᱛᱮ ᱱᱚᱝᱠᱟᱛᱮ ᱪᱟᱞᱟᱣᱱᱟ, ᱱᱚᱝᱠᱟᱛᱮ ᱱᱚᱝᱠᱟᱛᱮ ᱪᱟᱞᱟᱣᱱᱟ, ᱮᱠᱫᱚᱢ ᱦᱟᱱᱮ ᱛᱟᱞᱮ ᱫᱟᱨᱮ ᱠᱚ ᱧᱮᱞᱚᱜ ᱠᱟᱱ, ᱦᱟᱱᱛᱮ ᱪᱟᱞᱟᱣ ᱠᱟᱱᱟ᱾ ᱟᱪᱪᱷᱟ, ᱦᱟᱱᱮ ᱦᱟᱸᱰᱮ ᱦᱚᱸ ᱟᱵᱚ ᱥᱟᱱᱛᱟᱲ ᱟᱛᱳ ᱜᱮ ᱠᱟᱱᱟ, ᱟᱹᱰᱤ ᱵᱟᱹᱲᱛᱤᱭᱟ᱾ ᱟᱨ ᱱᱚᱰᱮ ᱠᱚᱢ ᱠᱟᱛᱮᱫ ᱢᱮᱱᱟᱜᱼᱟ 2000 ᱯᱚᱨᱤᱵᱟᱨ ᱢᱮᱱᱟᱜᱼᱟ ᱦᱚᱸ ᱱᱚᱣᱟ ᱟᱛᱳ ᱨᱮᱜᱮ ᱦᱟᱸᱜ᱾ 2000 ᱯᱚᱨᱤᱵᱟᱨ ᱢᱟᱱᱮ ᱯᱮ ᱵᱷᱟᱹᱵᱤᱛ ᱫᱟᱲᱮᱭᱟᱜ ᱠᱟᱱᱟ ᱛᱤᱱᱟᱹᱜ ᱢᱟᱨᱟᱝ ᱟᱛᱳ ᱠᱟᱱᱟ ᱦᱟᱸᱜ᱾ ᱟᱨ ᱟᱵᱚ ᱟᱛᱳ, ᱟᱞᱮ ᱟᱛᱳᱣᱟᱜ ᱵᱞᱚᱜ ᱢᱟ ᱵᱟᱹᱧ ᱟᱹᱜᱩ ᱟᱠᱟᱫ ᱛᱟᱵᱚᱱ ᱜᱮᱭᱟ ᱦᱟᱸᱜ, ᱢᱤᱫ ᱫᱤᱱᱤᱧ ᱱᱟᱯᱟᱭ ᱥᱟᱺᱦᱤᱡ ᱡᱷᱚᱛᱚ ᱟᱛᱳ ᱟᱨ ᱴᱚᱞᱟ ᱵᱷᱮᱜᱟᱨ ᱵᱷᱮᱜᱟᱨᱤᱧ, ᱟᱞᱮ ᱢᱟᱱᱮ ᱧᱩᱛᱩᱢ ᱢᱮᱱᱟᱜᱼᱟ, ᱴᱚᱞᱟ ᱵᱷᱟᱜᱽ ᱢᱮᱱᱟᱜᱼᱟ, ᱤᱧ ᱟᱹᱜᱩᱣᱟᱵᱚᱱᱟ᱾ ᱟᱨ ᱞᱟᱡᱟᱣ ᱜᱤᱧ ᱵᱩᱡᱷᱟᱹᱣ ᱜᱮᱭᱟ᱾ SMS Murmu, ᱦᱮᱸ, ᱤᱧ ᱫᱚ ᱵᱩᱨᱩ ᱫᱤᱥᱚᱢ ᱥᱩᱥᱢᱤᱛᱟ, ᱦᱮᱸ, ᱡᱷᱟᱲᱠᱷᱚᱸᱰ ᱫᱤᱥᱚᱢ ᱢᱟᱱᱮ ᱵᱩᱨᱩ ᱫᱤᱥᱚᱢ᱾ ᱟᱞᱮ ᱫᱤᱥᱚᱢ ᱨᱮᱢᱟ, ᱵᱮᱝᱜᱚᱞ ᱫᱤᱥᱚᱢ ᱨᱮᱫᱚ ᱟᱞᱮ ᱡᱟᱦᱟᱸ ᱯᱟᱦᱴᱟ ᱨᱮ ᱢᱮᱱᱟᱜ ᱞᱮᱭᱟ, ᱚᱱᱟ ᱫᱷᱟᱨᱮ ᱢᱟ ᱳᱛᱛᱮᱨᱤ᱾ ᱱᱚᱣᱟ ᱠᱟᱛᱷᱟᱧ ᱟᱸᱡᱚᱢ ᱞᱮᱠᱷᱟᱱ ᱡᱤᱭᱟᱹᱞ ᱡᱷᱟᱨᱱᱟᱣᱟᱜ ᱢᱚᱱᱮ ᱦᱮᱡ ᱜᱚᱫ ᱟᱹᱧᱟ᱾ ᱩᱱᱤᱜᱮ ᱯᱷᱟᱥᱴᱮᱧ ᱟᱸᱡᱚᱢ ᱞᱮᱫ ᱛᱟᱭᱟ᱾ ᱱᱮᱛᱟᱨ ᱢᱟ ᱵᱟᱭ ᱦᱤᱡᱩᱜ ᱠᱟᱱᱟ ᱞᱟᱭᱤᱵᱷ ᱠᱚᱨᱮ ᱦᱚᱸ, ᱤᱧ ᱦᱚᱸ ᱞᱟᱭᱤᱵᱷ ᱨᱮᱦᱚᱸ ᱵᱟᱹᱧ ᱦᱮᱡ ᱵᱟᱲᱟᱜ ᱠᱟᱱᱟ᱾ ᱟᱹᱰᱤ ᱢᱟᱱᱮ ᱠᱟᱹᱢᱤᱱ ᱵᱟᱹᱲᱛᱤ ᱦᱚᱛᱮᱡ ᱛᱮ, ᱵᱟᱝᱠᱷᱟᱱ ᱫᱚ ᱡᱚᱲᱟᱜ ᱠᱟᱱᱟᱭ ᱪᱮᱛᱟ᱾ ᱟᱨ ᱟᱭᱟᱜ ᱞᱟᱭᱤᱵᱷ ᱦᱚᱸ ᱵᱟᱹᱧ ᱧᱟᱢᱮᱫ ᱛᱟᱭᱟ ᱦᱟᱸᱜ᱾ ᱟᱫᱚ ᱪᱮᱫ ᱠᱚᱨᱮ ᱪᱚ ᱦᱟᱸᱜ ᱯᱟᱞᱮ ᱥᱚᱢᱚᱥᱥᱟ ᱟᱠᱟᱱ ᱛᱟᱵᱚᱱᱟ, ᱚᱱᱟ ᱠᱷᱚᱵᱚᱨ ᱢᱟᱢ ᱞᱟᱹᱭ ᱫᱟᱲᱮᱭᱟᱜᱼᱟ᱾ ᱥᱩᱥᱢᱤᱛᱟ ᱜᱮ ᱵᱮᱥ ᱞᱮᱠᱟᱢ ᱞᱟᱹᱭ ᱫᱟᱲᱮᱭᱟᱜ ᱛᱟᱵᱚᱱᱟ, ᱪᱮᱫ ᱞᱮᱠᱟ ᱢᱮᱱᱟᱭ ᱛᱟᱵᱚᱱᱟ ᱦᱟᱸᱜ, ᱩᱱᱤ ᱥᱟᱶ ᱧᱟᱯᱟᱢ ᱨᱚᱯᱚᱲ ᱠᱚᱜᱮ ᱵᱟᱝ ᱦᱩᱭ ᱵᱟᱲᱟᱜ ᱠᱟᱱᱟ᱾ ᱡᱤᱭᱟᱹᱞ ᱡᱷᱟᱨᱱᱟ ᱠᱷᱚᱵᱚᱨ ᱱᱟᱥᱮ ᱡᱩᱫᱤᱢ ᱵᱟᱲᱟᱭ ᱠᱷᱟᱱ ᱞᱟᱹᱭ ᱠᱮᱢᱟᱢ, ᱟᱹᱰᱤ ᱜᱮ ᱵᱮᱥ ᱠᱚᱜᱼᱟ᱾ ᱩᱱᱤ ᱦᱮᱡ ᱞᱮᱱᱠᱷᱟᱱ ᱟᱹᱰᱤ ᱢᱟᱡᱟᱠ ᱫᱷᱟᱨᱟ ᱠᱚᱢᱮᱱᱴ ᱠᱚᱭ ᱟᱹᱜᱩ ᱠᱮᱛᱟ ᱵᱚᱱᱟᱭ, ᱮᱛᱚ ᱵᱮᱥ ᱵᱩᱡᱷᱟᱹᱜᱼᱟ᱾ ᱢᱤᱫᱽᱱᱟᱯᱩᱨ ᱛᱤᱥ ᱵᱤᱱ ᱦᱤᱡᱩᱜ ᱠᱟᱱᱟ? ᱢᱤᱫᱽᱱᱟᱯᱩᱨ ᱢᱟ ᱪᱟᱞᱟᱜ ᱠᱟᱱᱟᱞᱤᱧ ᱦᱟᱸᱜ ᱟᱹᱰᱤ ᱞᱚᱜᱚᱱ ᱫᱷᱟᱨᱟ ᱜᱮ᱾ ᱟᱨ ᱱᱮᱥ ᱫᱚ ᱪᱮᱫ ᱠᱚ ᱞᱟᱹᱭᱟ ᱠᱚ, ᱱᱮᱥ ᱫᱚ ᱤᱭᱟᱹᱨᱮ ᱢᱟᱜ ᱢᱚᱬᱮ ᱦᱩᱭᱱᱟ ᱥᱮ ᱵᱟᱝ, ᱡᱟᱦᱟᱸ ᱟᱵᱟᱥ ᱨᱮᱱᱟᱜ ᱢᱟᱜ ᱢᱚᱬᱮ ᱠᱷᱚᱵᱚᱨ ᱠᱚ ᱦᱟᱯᱮ ᱦᱟᱸᱜ ᱵᱟᱹᱧ ᱟᱸᱡᱚᱢ ᱟᱠᱟᱫᱟ᱾ ᱢᱤᱫᱽᱱᱟᱯᱩᱨ ᱢᱟ ᱱᱟᱹᱭᱦᱟᱨ ᱠᱟᱱᱟ, ᱚᱸᱰᱮ ᱪᱟᱣ ᱢᱟᱱᱮ ᱢᱤᱫ ᱦᱚᱯᱛᱟ ᱠᱚ ᱫᱚᱦᱚ ᱟᱹᱱᱤᱡᱼᱟ, ᱱᱩᱱᱟᱹᱜ ᱢᱤᱫᱴᱟᱝ ᱡᱷᱟᱢᱮᱞᱟ ᱢᱮᱱᱟᱜᱼᱟ᱾ ᱱᱟᱯᱟᱭ ᱜᱮ ᱢᱮᱱᱟᱭᱟ, ᱚᱯᱷᱤᱥ ᱠᱚᱣᱟᱜ ᱪᱟᱞᱟᱜ ᱠᱟᱱᱟ᱾ ᱟᱪᱪᱷᱟ, ᱚᱯᱷᱤᱥ ᱠᱚ, ᱟᱪᱪᱷᱟ, ᱪᱟᱞᱟᱜ ᱠᱟᱱᱟ, ᱪᱟᱞᱟᱜ ᱠᱟᱱᱟᱭ᱾ ᱟᱪᱪᱷᱟ, ᱟᱹᱰᱤ ᱵᱮᱥ, ᱱᱟᱯᱟᱭ ᱜᱮ ᱛᱟᱦᱮᱸ ᱞᱮᱱᱠᱷᱟᱱ, ᱪᱮᱫᱟᱜ ᱥᱮ ᱩᱱᱤ ᱫᱚ ᱜᱷᱟᱱᱮᱧ ᱩᱭᱦᱟᱹᱨ ᱧᱚᱜ ᱟᱭᱟ, ᱟᱹᱰᱤ ᱢᱟᱱᱮ ᱨᱳᱢᱟᱱᱴᱤᱠ ᱨᱳᱢᱟᱱᱴᱤᱠ ᱮ ᱠᱚᱢᱮᱱᱴ ᱛᱟᱵᱚᱱᱟ, ᱮᱛᱚ ᱢᱚᱡᱽ ᱫᱷᱟᱨᱟᱭ ᱠᱚᱢᱮᱱᱟᱭ ᱥᱮ ᱵᱟᱝ, ᱟᱹᱰᱤ ᱵᱮᱥ ᱵᱩᱡᱷᱟᱹᱜ ᱜᱮᱭᱟ᱾ ᱟᱨ ᱩᱱᱤᱭᱟᱜ ᱜᱮ ᱚᱱᱮ ᱢᱤᱫᱴᱟᱝ ᱡᱮ ᱟᱹᱰᱤ ᱢᱟᱱᱮ ᱪᱮᱫ ᱤᱧ ᱞᱟᱹᱭᱟ, ᱟᱹᱰᱤ ᱵᱮᱥ ᱫᱷᱟᱨᱟ ᱧᱚᱜ ᱜᱮ ᱠᱚᱢᱮᱱᱴ ᱛᱟᱵᱚᱱᱟ᱾ ᱟᱨ ᱦᱟᱹᱥᱤ ᱢᱟᱡᱟᱠ ᱡᱷᱚᱛᱚ ᱦᱚᱲᱟᱜ ᱞᱟᱭᱤᱵᱷ ᱠᱚᱨᱮ ᱜᱮ ᱥᱮᱴᱮᱨᱚᱜᱼᱟᱭ, ᱮᱛᱚ ᱢᱟᱡᱟᱠ ᱧᱚᱜ ᱵᱩᱡᱷᱟᱹᱜᱼᱟ ᱥᱮ ᱵᱟᱝ? ᱦᱚᱲ ᱛᱟᱦᱮᱸ ᱢᱟᱡᱟᱠ ᱥᱟᱺᱦᱤᱡ ᱛᱟᱦᱮᱸ ᱫᱚ ᱟᱹᱰᱤ ᱮᱱᱴᱟᱨᱴᱮᱱᱢᱮᱱᱴ ᱛᱟᱦᱮᱸ ᱫᱚ ᱟᱹᱰᱤ ᱵᱮᱥᱟ ᱱᱤᱭᱟᱹ ᱡᱩᱜᱽ ᱨᱮ᱾ ᱪᱮᱫᱟᱜ ᱥᱮ ᱦᱟᱨ ᱯᱟᱹᱣᱲᱤ ᱨᱮ, ᱦᱟᱨ ᱢᱟᱱᱮ ᱪᱮᱫ ᱠᱚ ᱞᱟᱹᱭᱟ ᱠᱚ, ᱦᱟᱨ ᱯᱟᱹᱣᱲᱤ ᱨᱮ ᱴᱮᱱᱥᱮᱱ ᱵᱟᱭ ᱴᱮᱱᱥᱮᱱ ᱦᱤᱡᱩᱜᱼᱟ ᱥᱮᱱᱚᱜᱼᱟ, ᱱᱚᱝᱠᱟ ᱢᱤᱫᱴᱟᱝ᱾ ᱟᱨ ᱟᱹᱰᱤ ᱢᱟᱡᱟᱠ ᱫᱷᱟᱨᱟ ᱛᱟᱦᱮᱸ ᱞᱮᱱᱠᱷᱟᱱ ᱥᱮ ᱟᱹᱰᱤ ᱵᱮᱥ ᱵᱩᱡᱷᱟᱹᱜᱼᱟ ᱥᱟᱨᱟ ᱫᱤᱱ᱾ ᱡᱮᱢᱚᱱ ᱱᱚᱜᱼᱚᱭ ᱛᱮᱦᱮᱧ ᱟᱹᱰᱤ ᱱᱟᱯᱟᱭ ᱧᱚᱜ ᱵᱩᱡᱷᱟᱹᱣ ᱮᱱᱟ, ᱡᱷᱚᱛᱚ ᱠᱚᱵᱚᱱ ᱡᱚᱲᱟᱣ ᱮᱱᱟ, ᱤᱧ ᱦᱚᱸ ᱵᱮᱥᱤᱧ ᱵᱩᱡᱷᱟᱹᱣ ᱠᱟᱫᱟ᱾ ᱢᱟᱱᱮ ᱯᱟᱹᱦᱤᱞ ᱞᱮᱠᱟ ᱜᱤᱧ ᱵᱩᱡᱷᱟᱹᱣ ᱠᱟᱫᱟ ᱡᱮ ᱟᱨᱦᱚᱸ ᱱᱤᱱᱟᱹᱜ ᱜᱮ ᱦᱚᱲ ᱢᱮᱱᱟᱜ ᱞᱮᱭᱟ, ᱱᱟᱯᱟᱭ ᱜᱮ ᱢᱮᱱᱟᱜ ᱞᱮᱭᱟ ᱟᱨ ᱡᱷᱚᱛᱚ ᱠᱚ ᱥᱟᱯᱳᱨᱴ ᱢᱮᱱᱟᱜ ᱞᱮᱭᱟ, ᱟᱹᱰᱤ ᱵᱮᱥ ᱵᱩᱡᱷᱟᱹᱣ ᱮᱱᱟ᱾ ᱟᱨᱦᱚᱸ ᱠᱚ ᱛᱟᱦᱮᱸ ᱠᱟᱱ ᱛᱟᱵᱚᱱᱟ ᱟᱹᱰᱤ ᱢᱟᱡᱟᱠ ᱢᱟᱡᱟᱠ ᱦᱚᱲ, ᱱᱮᱛᱟᱨ ᱢᱟ ᱩᱱᱠᱩ ᱠᱚᱣᱟᱜ ᱪᱮᱱᱮᱞ ᱠᱚᱦᱚᱸ ᱯᱟᱞᱮ ᱱᱳᱴᱤᱯᱷᱤᱠᱮᱥᱚᱱ ᱠᱚᱦᱚᱸ ᱵᱟᱝ ᱦᱤᱡᱩᱜ ᱠᱟᱱᱟ᱾ ᱥᱟᱨᱪ ᱠᱟᱛᱮᱧ ᱧᱮᱞ ᱮᱫᱟ ᱦᱟᱸᱜ᱾ ᱵᱚᱫᱤᱥᱚᱞ ᱦᱮᱢᱵᱨᱚᱢ, ᱟᱞᱮ ᱥᱮᱫ ᱫᱚ ᱵᱟᱦᱟ ᱯᱚᱨᱚᱵᱽ ᱦᱩᱭᱱᱟ ᱫᱟᱫᱟ᱾ ᱟᱪᱪᱷᱟ, ᱵᱟᱦᱟ ᱯᱚᱨᱚᱵᱽ ᱦᱩᱭᱱᱟ᱾ ᱟᱞᱮ ᱢᱟ ᱦᱚᱞᱟ ᱢᱩᱪᱟᱹᱫ, ᱫᱟᱜ ᱫᱩᱞ ᱫᱤᱱ ᱦᱚᱞᱟ ᱢᱩᱪᱟᱹᱫ ᱮᱱ ᱛᱟᱞᱮᱭᱟ᱾ ᱟᱨ ᱢᱟᱱᱫᱷᱮᱨ ᱠᱷᱚᱱᱟᱜ, ᱦᱮᱸ, ᱦᱚᱞᱟ ᱢᱩᱪᱟᱹᱫ ᱟᱠᱟᱱ ᱛᱟᱞᱮᱭᱟ᱾ ᱞᱟᱦᱟ ᱫᱤᱱ ᱫᱚ ᱵᱚᱸᱜᱟ ᱵᱩᱨᱩ ᱠᱟᱹᱢᱤ ᱠᱚ ᱦᱩᱭᱮᱱᱟ᱾ ᱟᱨ ᱱᱚᱛᱮ ᱢᱟ ᱚᱱᱠᱟᱱ ᱧᱩᱛᱩᱢᱟᱱ ᱵᱟᱦᱟ ᱯᱚᱨᱚᱵᱽ ᱜᱮ ᱟᱞᱮ ᱱᱚᱣᱟ ᱟᱥᱮ ᱯᱟᱥᱮ ᱨᱮᱢᱟ ᱵᱟᱹᱱᱩᱜᱼᱟ, ᱵᱟᱝᱠᱷᱟᱱᱤᱧ ᱫᱮᱠᱷᱟᱣ ᱠᱮᱵᱚᱱᱟ ᱡᱮ ᱡᱟᱭᱜᱟ ᱡᱟᱭᱜᱟ ᱫᱚ ᱫᱤᱥᱚᱢ ᱵᱟᱦᱟ ᱵᱚᱸᱜᱟ ᱦᱩᱭᱩᱜᱼᱟ᱾ ᱟᱞᱮ ᱥᱮᱫ ᱢᱟ ᱱᱚᱣᱟ ᱥᱩᱨ ᱠᱚᱨᱮ ᱢᱟ ᱵᱟᱹᱱᱩᱜᱼᱟ, ᱵᱟᱝᱠᱷᱟᱱᱤᱧ ᱫᱮᱠᱷᱟᱣ ᱠᱮᱵᱚᱱᱟ᱾ ᱟᱹᱰᱤ ᱵᱮᱥ ᱵᱩᱡᱷᱟᱹᱣ ᱠᱚᱜ ᱜᱮᱭᱟ᱾ ᱟᱨ ᱱᱚᱰᱮ ᱠᱷᱚᱱ ᱥᱟᱦᱟ ᱠᱟᱛᱮ ᱫᱚ ᱮᱴᱟᱜ ᱥᱮᱫ ᱫᱚ ᱢᱮᱱᱟᱜ ᱜᱮᱭᱟ, ᱟᱞᱮ ᱱᱚᱛᱮ ᱨᱮᱢᱟ ᱵᱟᱹᱱᱩᱜᱼᱟ ᱚᱱᱠᱟ ᱢᱤᱫᱴᱟᱝ ᱪᱮᱫ ᱠᱚ ᱞᱟᱹᱭᱟ ᱠᱚ, ᱫᱤᱥᱚᱢ ᱵᱟᱦᱟ ᱵᱚᱸᱜᱟ ᱡᱟᱦᱟᱸ ᱡᱟᱭᱜᱟ ᱠᱚᱨᱮ ᱠᱚ ᱠᱚᱨᱟᱣᱟ, ᱟᱹᱰᱤ ᱜᱟᱱ ᱦᱚᱲ ᱠᱚ ᱜᱚᱴᱟ ᱥᱮᱫ ᱨᱮᱱ ᱦᱚᱲ ᱠᱚ ᱦᱤᱡᱩᱜ ᱟᱠᱚ, ᱡᱚᱲᱟᱜ ᱟᱠᱚ, ᱨᱟᱹᱥᱠᱟᱹᱭᱟᱠᱚ, ᱨᱚᱢᱚᱡᱟᱠᱚ, ᱟᱹᱰᱤ ᱯᱷᱩᱨᱛᱤ ᱵᱩᱡᱷᱟᱹᱜᱼᱟ᱾ ᱟᱞᱮ ᱥᱮᱫ ᱢᱟ ᱵᱟᱝ ᱦᱩᱭᱩᱜ ᱠᱟᱱᱟ ᱚᱱᱠᱟᱱᱟᱜ, ᱥᱩᱨ ᱠᱚᱨᱮ ᱢᱟ ᱵᱟᱹᱱᱩᱜᱼᱟ᱾ ᱱᱚᱣᱟ ᱡᱟᱹᱨᱩᱲ ᱮ ᱦᱤᱡᱩᱜᱼᱟ ᱜᱚᱢᱠᱮ᱾ ᱟᱪᱪᱷᱟ, ᱡᱟᱹᱨᱩᱲ ᱮ ᱦᱤᱡᱩᱜᱼᱟ, ᱦᱮᱡ ᱞᱮᱱᱠᱷᱟᱱ ᱛᱚ ᱟᱹᱰᱤ ᱵᱮᱥ ᱵᱩᱡᱷᱟᱹᱜᱼᱟ᱾ ᱟᱯᱮ ᱥᱮᱫ ᱵᱟᱦᱟ ᱯᱚᱨᱚᱵᱽ ᱦᱩᱭᱱᱟ ᱫᱟᱫᱟ? ᱦᱩᱭᱱᱟ, ᱦᱚᱞᱟ ᱯᱟᱨᱚᱢ ᱟᱠᱟᱱᱟ ᱦᱩᱰᱤᱧ ᱧᱚᱜ ᱛᱮ᱾ ᱱᱚᱣᱟ ᱫᱚ ᱵᱟᱦᱟ ᱯᱚᱨᱚᱵᱽ ᱞᱮᱠᱟ ᱫᱚ ᱵᱟᱝ ᱦᱩᱭᱱᱟ, ᱵᱟᱦᱟ ᱵᱚᱸᱜᱟ ᱞᱮᱠᱟ ᱦᱩᱰᱤᱧ ᱧᱚᱜ ᱛᱮᱜᱮ ᱦᱩᱭᱱᱟ᱾ ᱚᱱᱠᱟᱱᱟᱜ ᱧᱩᱛᱩᱢᱟᱱ ᱞᱮᱠᱟᱱᱟᱜ ᱛᱮᱫᱚ ᱵᱟᱝ ᱦᱩᱭ ᱞᱮᱱᱟ᱾ ᱵᱟᱝᱠᱷᱟᱱ ᱮᱴᱟᱜ ᱫᱤᱥᱚᱢ ᱠᱚᱨᱮ ᱢᱟ ᱪᱮᱫᱠᱟ ᱡᱚᱲᱟᱣ ᱠᱚ, ᱡᱚᱲᱟᱜ ᱟᱠᱚ, ᱢᱟᱱᱮ ᱧᱩᱛᱩᱢᱟᱱ ᱢᱤᱫᱴᱟᱝ ᱵᱟᱦᱟ ᱵᱚᱸᱜᱟ ᱯᱚᱨᱚᱵᱽ ᱦᱩᱭᱩᱜᱼᱟ, ᱚᱸᱰᱮ ᱫᱚ ᱟᱹᱰᱤ ᱜᱟᱱ ᱟᱭᱢᱟ ᱦᱚᱲ ᱠᱚ ᱡᱚᱲᱟᱜ ᱟᱠᱚ᱾ ᱚᱱᱠᱟ ᱞᱮᱠᱟ ᱛᱮᱫᱚ ᱵᱟᱝ ᱦᱩᱭ ᱟᱠᱟᱱᱟ᱾ ᱟᱞᱮ ᱫᱚ ᱜᱚᱢᱠᱮ ᱛᱮᱦᱮᱧ ᱞᱮ ᱵᱟᱦᱟᱜ ᱠᱟᱱᱟ, ᱩᱢ ᱠᱟᱱ ᱛᱟᱞᱮᱭᱟ᱾ ᱟᱪᱪᱷᱟ, ᱩᱢ ᱠᱟᱱ ᱛᱟᱯᱮᱭᱟ ᱛᱮᱦᱮᱧ ᱢᱟ᱾ ᱟᱞᱮ ᱢᱟ ᱦᱚᱞᱟ ᱫᱟᱜ ᱫᱩᱞ ᱯᱟᱨᱚᱢᱮᱱᱟ, ᱞᱟᱦᱟ ᱫᱤᱱ ᱵᱚᱸᱜᱟ ᱛᱟᱦᱮᱸ ᱠᱟᱱᱟ, ᱚᱱᱟ ᱞᱟᱦᱟ ᱫᱤᱱ ᱫᱚ ᱩᱢ ᱱᱟᱲᱠᱟ ᱛᱟᱦᱮᱸ ᱠᱟᱱᱟ, ᱟᱨ ᱦᱚᱞᱟ ᱫᱚ ᱢᱩᱪᱟᱹᱫ ᱢᱟᱦᱟ ᱛᱟᱦᱮᱸ ᱠᱟᱱᱟ᱾ ᱢᱩᱪᱟᱹᱫ ᱢᱟᱦᱟ ᱨᱮ ᱢᱟ ᱤᱧ ᱢᱟ ᱪᱮᱫ ᱦᱚᱸ ᱵᱷᱤᱰᱤᱭᱳ ᱠᱚᱦᱚᱸ ᱵᱟᱹᱧ ᱵᱮᱱᱟᱣ ᱞᱮᱫ ᱛᱟᱵᱚᱱᱟ, ᱠᱤᱪᱷᱩ ᱥᱚᱢᱚᱥᱥᱟ ᱛᱟᱦᱮᱸ ᱠᱟᱱᱟ, ᱚᱱᱟ ᱦᱚᱛᱮᱡ ᱛᱮ᱾ ST official ᱢᱟᱥᱛᱤ, ᱦᱮᱞᱳ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ ᱛᱮᱦᱮᱧᱟᱜ ᱫᱤᱱ ᱨᱮ ST ᱫᱟᱫᱟ, ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱ ᱛᱟᱵᱚᱱᱟ, ᱞᱟᱹᱭ ᱛᱟᱵᱚᱱ ᱵᱤᱱ᱾ ᱟᱨ ᱚᱱᱠᱟᱱᱟᱜ ᱵᱷᱤᱰᱤᱭᱳ ᱠᱚ ᱵᱟᱹᱧ ᱥᱩᱴ ᱫᱟᱲᱮᱭᱟᱫᱟ, ᱠᱤᱪᱷᱩ ᱥᱚᱢᱚᱥᱥᱟ ᱛᱟᱦᱮᱸ ᱠᱟᱱᱟ, ᱚᱱᱟ ᱦᱚᱛᱮᱡ ᱛᱮ ᱵᱟᱹᱧ ᱥᱩᱴ ᱫᱟᱲᱮᱭᱟᱫᱟ᱾ ᱟᱨ ᱵᱷᱤᱰᱤᱭᱳ ᱜᱮ ᱵᱟᱹᱧ ᱟᱹᱜᱩ ᱞᱮᱫ ᱛᱟᱦᱮᱸᱫ᱾ ᱱᱚᱣᱟ ᱠᱷᱚᱱ ᱢᱤᱫᱴᱟᱝ ᱥᱚᱨᱴ ᱵᱷᱤᱰᱤᱭᱳ ᱞᱟᱦᱟᱨᱤᱧ ᱰᱟᱞᱟᱣ ᱞᱮᱫ ᱛᱟᱦᱮᱸᱫ, ᱚᱱᱮ ᱵᱚᱸᱜᱟ ᱞᱮ ᱪᱟᱞᱟᱜ ᱠᱟᱱᱟ ᱥᱤᱢ ᱠᱚ ᱤᱭᱟᱹ ᱠᱟᱛᱮᱫ᱾ ᱪᱮᱫ ᱞᱮᱠᱟ ᱢᱮᱱᱟᱜ ᱯᱮᱭᱟ? ᱟᱹᱰᱤ ᱢᱚᱡᱽ ᱟᱨ ᱱᱟᱯᱟᱭ ᱜᱮᱭᱟᱞᱮ ᱦᱟᱸᱜ᱾ ᱟᱵᱚ ᱴᱷᱮᱱ ᱫᱚ ᱢᱟᱜ ᱢᱚᱬᱮ ᱜᱮ ᱫᱚᱢᱮ ᱦᱚᱲ᱾ ᱦᱮᱸ, ᱚᱱᱟ ᱢᱟ ᱠᱟᱛᱷᱟ ᱠᱟᱱᱟ᱾ ᱟᱵᱚ ᱥᱮᱫ ᱢᱟ ᱢᱟᱜ ᱢᱚᱬᱮ ᱨᱮᱜᱮ ᱟᱹᱰᱤ ᱵᱟᱹᱲᱛᱤ ᱠᱚ ᱦᱚᱲᱚᱜ ᱟᱠᱚ᱾ ᱟᱹᱰᱤ ᱵᱟᱹᱲᱛᱤ᱾ ᱟᱨ ᱮᱴᱟᱜ ᱮᱴᱟᱜ ᱡᱮᱢᱚᱱ ᱩᱲᱤᱥᱥᱟ ᱯᱟᱦᱴᱟ ᱨᱮᱦᱚᱸ ᱫᱤᱥᱚᱢ ᱵᱟᱦᱟ ᱯᱚᱨᱚᱵᱽ ᱦᱩᱭᱩᱜᱼᱟ᱾ ᱟᱵᱚ ᱱᱚᱣᱟ ᱯᱟᱦᱴᱟ ᱨᱮᱜᱮ ᱥᱩᱨ ᱥᱩᱯᱩᱨ ᱠᱚᱨᱮ ᱟᱯᱮ ᱫᱷᱟᱨᱮ ᱜᱮ, ᱦᱮᱸ, ᱟᱯᱮ ᱫᱷᱟᱨᱮ ᱦᱚᱸ ᱵᱟᱝ ᱦᱩᱭᱩᱜ ᱠᱟᱱᱟ, ᱵᱟᱝᱠᱷᱟᱱ ᱟᱞᱮ ᱫᱷᱟᱨᱮ ᱦᱚᱸ ᱵᱟᱝ ᱦᱩᱭᱩᱜ ᱠᱟᱱᱟ᱾ ᱪᱮᱫ ᱞᱮᱠᱟ ᱢᱮᱱᱟᱜ ᱯᱮᱭᱟ? ᱟᱹᱰᱤ ᱢᱚᱡᱽ ᱜᱮ ᱢᱮᱱᱟᱜ ᱞᱮᱭᱟ᱾ ᱟᱨᱮ ᱜᱚᱢᱠᱮ, ᱡᱚᱦᱟᱨ ST ᱫᱟᱫᱟ᱾ ᱤᱧ ᱫᱚ ᱱᱟᱯᱟᱭ ᱜᱮ᱾ ᱟᱪᱪᱷᱟ, ᱟᱞᱮ ᱦᱚᱸ ᱟᱹᱰᱤ ᱵᱮᱥ ᱜᱮᱭᱟᱞᱮ᱾ ST ᱫᱟᱫᱟ, ᱥᱮᱛᱟᱜ ᱡᱚᱦᱟᱨ᱾ ᱟᱪᱪᱷᱟ, ᱵᱚᱫᱤᱥᱚᱞ ᱥᱮᱫ ᱠᱷᱚᱱᱟᱜ ᱥᱮᱛᱟᱜ ᱨᱮᱭᱟᱜ ᱡᱚᱦᱟᱨ᱾ ᱟᱨ ᱥᱤᱧ ᱵᱚᱸᱜᱟ ᱠᱟᱹᱴᱤᱡ ᱤᱧ ᱩᱫᱩᱜ ᱟᱵᱚᱱ ᱜᱮ᱾ ᱱᱚᱜᱼᱚ ᱱᱚᱝᱠᱟ ᱧᱟᱢᱚᱜ ᱠᱟᱱ ᱜᱮᱭᱟᱭ ᱦᱟᱸᱜ ᱱᱤᱛ ᱫᱷᱟᱹᱵᱤᱡ ᱦᱚᱸ᱾ ᱟᱨ ᱱᱩᱭᱟᱜ ᱢᱮᱫᱦᱟ ᱧᱮᱞ ᱠᱟᱛᱮ ᱜᱮ ᱦᱟᱸᱜ ᱱᱤᱛᱚᱜ ᱥᱮᱫ ᱨᱮᱜᱮ ᱢᱮᱱᱟᱭᱟ, ᱟᱹᱰᱤ ᱵᱮᱥ ᱵᱩᱡᱷᱟᱹᱜ ᱠᱟᱱᱟ᱾ ᱫᱤᱱᱟᱹᱢ ᱜᱤᱧ ᱦᱤᱡᱩᱜᱼᱟ, ᱮᱱᱛᱮ ᱨᱮᱦᱚᱸ ᱟᱯᱮ ᱠᱚ ᱥᱟᱞᱟᱜ ᱛᱮᱦᱮᱧ ᱫᱚ᱾ ST ᱫᱟᱫᱟ ᱡᱚᱦᱟᱨ ᱜᱮ᱾ SMS ᱢᱩᱨᱢᱩᱭ ᱢᱮᱱᱮᱫ ᱛᱟᱵᱚᱱᱟ, ST ᱫᱟᱫᱟ ᱡᱚᱦᱟᱨ ᱜᱮ᱾ ᱟᱹᱰᱤ ᱵᱮᱥ᱾ ᱟᱨ ᱥᱮᱛᱟᱜ ᱨᱮ ᱱᱤᱱᱟᱹᱜ ᱦᱚᱲ ᱯᱮ ᱡᱚᱲᱟᱜᱼᱟ ᱢᱮᱱᱛᱮ ᱤᱧ ᱵᱷᱟᱹᱵᱤᱛ ᱜᱮ ᱵᱟᱹᱧ ᱵᱷᱟᱹᱵᱤᱛ ᱫᱟᱲᱮᱭᱟᱫᱟ᱾ ᱤᱧ ᱟᱭᱢᱟ ᱫᱤᱱ ᱞᱟᱭᱤᱵᱷ ᱨᱮᱦᱚᱸ ᱵᱟᱹᱧ ᱞᱟᱭᱤᱵᱷ ᱵᱟᱲᱟ ᱟᱠᱟᱱᱟ᱾ ᱟᱫᱚ ᱦᱚᱲ ᱠᱚᱠᱚ ᱡᱚᱲᱟᱜᱼᱟ ᱥᱮ ᱵᱟᱝ, ᱱᱚᱣᱟ ᱜᱮ ᱵᱟᱹᱧ ᱵᱷᱟᱹᱵᱤᱛ ᱫᱟᱲᱮᱭᱟᱜ ᱠᱟᱱ ᱛᱟᱦᱮᱸᱫ᱾ ᱵᱟᱝ, ᱱᱤᱛᱚᱜ ᱫᱚ ᱢᱤᱫ ᱢᱤᱫ ᱛᱮ ᱥᱟᱱᱟᱢ ᱦᱚᱲ ᱠᱚᱵᱚᱱ ᱡᱚᱲᱟᱜ ᱠᱟᱱᱟ ᱵᱚᱱ, ᱟᱹᱰᱤ ᱵᱮᱥ ᱵᱩᱡᱷᱟᱹᱜ ᱠᱟᱱᱟ᱾ ᱥᱩᱥᱢᱤᱛᱟ, ᱡᱚᱦᱟᱨ ᱜᱮ᱾ ᱪᱮᱫ ᱞᱮᱠᱟ ᱢᱮᱱᱟᱢᱟ? ᱟᱪᱪᱷᱟ, ᱨᱤᱯᱞᱟᱭ ᱮᱢ ᱛᱟᱵᱚᱱ ᱢᱮ ᱥᱩᱥᱢᱤᱛᱟ᱾ ST official ᱢᱟᱥᱛᱤ ᱫᱟᱫᱟ ᱥᱮᱫ ᱠᱷᱚᱱᱟᱜ ᱠᱩᱠᱞᱤ ᱥᱮᱴᱮᱨ ᱟᱠᱟᱱᱟ, ᱪᱮᱫ ᱞᱮᱠᱟ ᱢᱮᱱᱟᱢ ᱛᱟᱵᱚᱱᱟ? ᱟᱹᱰᱤ ᱵᱮᱥ ᱟᱞᱮ ᱠᱚᱦᱚᱸ ᱢᱮᱱᱟᱜ ᱞᱮᱭᱟ᱾ ᱱᱤᱝᱠᱟᱹ ᱜᱮ ᱱᱟᱯᱟᱭ ᱦᱚᱲ, ᱥᱟᱱᱟᱢ ᱦᱚᱲ ᱱᱟᱯᱟᱭ ᱵᱮᱥ ᱵᱚ ᱛᱟᱦᱮᱸ ᱞᱮᱱᱠᱷᱟᱱ ᱜᱮ᱾ ᱪᱮᱫ ᱤᱧ ᱠᱚᱭᱚᱜ ᱮᱫᱟ ᱟᱨ ᱪᱮᱫ ᱤᱧ, ᱦᱚᱲᱤᱧ ᱠᱚᱭᱚᱜᱮᱫ ᱠᱚ ᱛᱟᱦᱮᱸᱫ᱾ ST official ᱢᱟᱥᱛᱤ, ᱵᱩᱫᱤᱥᱳᱞ ᱵᱚᱭᱦᱟ, ᱡᱚᱦᱟᱨ ᱜᱮ, ᱡᱚᱦᱟᱨ ᱜᱮ᱾ ᱟᱪᱪᱷᱟ, ST ᱫᱟᱫᱟ ᱥᱮᱫ ᱠᱷᱚᱱᱟᱜ ᱡᱚᱦᱟᱨ ᱥᱮᱴᱮᱨ ᱠᱟᱱᱟ, ᱵᱩᱫᱤᱥᱳᱞ ᱦᱮᱢᱵᱨᱚᱢ᱾ ᱟᱨ ᱢᱟᱛᱠᱚᱢ ᱠᱚᱫᱚᱢ ᱦᱟᱞᱟᱝ ᱢᱩᱪᱟᱹᱫ ᱠᱮᱫᱟ ᱥᱮ ᱵᱟᱝ, ᱵᱩᱫᱤᱥᱳᱞ ᱦᱮᱢᱵᱨᱚᱢ, ᱞᱟᱹᱭ ᱛᱟᱵᱚᱱ ᱢᱮ᱾ ᱯᱷᱟᱥᱴ ᱠᱚᱢᱮᱱᱴ ᱨᱮᱜᱮ ᱦᱮᱡ ᱞᱮᱱ ᱛᱟᱵᱚᱱᱟ, ᱞᱟᱹᱭᱫᱟ ᱢᱟᱛᱠᱚᱢ ᱠᱚᱞᱮ ᱦᱟᱞᱟᱝ ᱫᱟ ᱦᱟᱸᱜ᱾ ᱟᱨ ᱱᱤᱛ ᱫᱷᱟᱹᱵᱤᱡ ᱛᱮ ᱦᱟᱞᱟᱝ ᱫᱟᱢ ᱥᱮ ᱢᱩᱪᱟᱹᱫ ᱮᱱᱟ ᱥᱮ ᱵᱟᱝ? ᱢᱟᱛᱠᱚᱢ ᱦᱟᱞᱟᱝ ᱢᱟ ᱫᱩᱲᱩᱵ ᱠᱟᱛᱮ ᱦᱟᱞᱟᱝ ᱦᱩᱭᱩᱜᱼᱟ, ᱚᱸᱜᱚᱫ ᱠᱟᱛᱮ ᱦᱟᱞᱟᱝ ᱦᱩᱭᱩᱜᱼᱟ᱾ ᱟᱹᱰᱤ, ᱢᱟᱱᱮ, ᱪᱮᱫ ᱠᱚ ᱞᱟᱹᱭᱟ ᱠᱚ, ᱟᱹᱰᱤ ᱨᱚᱠᱚᱢ ᱦᱟᱸᱜ ᱮᱠᱥᱟᱨᱥᱟᱭᱤᱡᱽ ᱦᱚᱸ ᱦᱩᱭ ᱜᱚᱫᱚᱜ ᱜᱮᱭᱟ, ᱦᱮᱸ ᱥᱮ? ᱪᱮᱫᱟᱜ ᱥᱮ ᱟᱞᱮ ᱨᱮᱱ ᱯᱮᱲᱟ ᱠᱚ ᱛᱟᱦᱮᱸ ᱠᱟᱱᱟ, ᱱᱚᱝᱠᱟ ᱜᱮ ᱪᱟᱞᱟᱣ ᱦᱩᱭ ᱠᱟᱱᱟ, ᱪᱚᱞᱚ ᱛᱟᱦᱚᱞᱮ, ᱞᱟᱹᱭ ᱫᱟᱠᱚ, ᱪᱟᱞᱟᱜᱼᱟ ᱢᱟᱛᱠᱚᱢ ᱦᱟᱞᱟᱝ᱾ ᱪᱟᱞᱟᱣ ᱦᱩᱭ ᱠᱟᱱᱟ᱾ ᱤᱧ ᱢᱟ ᱫᱩᱲᱩᱵ ᱫᱩᱲᱩᱵ ᱛᱤᱧ ᱟᱹᱲᱤᱥ ᱜᱚᱫ ᱮᱱᱟ᱾ ᱢᱟᱱᱮ, ᱫᱩᱲᱩᱵ ᱠᱟᱛᱮᱫ ᱦᱚᱸ ᱵᱮᱥᱤ ᱠᱷᱚᱱ ᱵᱟᱢ ᱛᱟᱦᱮᱸ ᱫᱟᱲᱮᱭᱟᱜᱼᱟ, ᱟᱨ ᱚᱸᱜᱚᱫ ᱛᱮᱦᱚᱸ ᱵᱮᱥᱤ ᱜᱷᱟᱹᱲᱤᱡ ᱵᱟᱢ ᱛᱟᱦᱮᱸ ᱫᱟᱲᱮᱭᱟᱜᱼᱟ᱾ ᱟᱹᱰᱤ ᱜᱮ ᱢᱩᱥᱠᱤᱞ ᱧᱚᱜ ᱜᱮᱭᱟ᱾ ᱟᱨ ᱩᱱᱠᱩᱣᱟᱜ ᱢᱟ ᱫᱟᱲᱮ ᱟᱹᱰᱤ ᱜᱟᱱ ᱜᱮ ᱛᱟᱦᱮᱸ ᱠᱟᱱᱟ, ᱟᱹᱰᱤ ᱜᱟᱱ ᱫᱟᱨᱮ ᱛᱟᱦᱮᱸ ᱠᱟᱱ ᱛᱟᱠᱚᱣᱟ, 10-12ᱴᱤ ᱞᱮᱠᱟ᱾ ᱟᱨ ᱤᱧ ᱫᱩᱧ ᱫᱟᱹᱲ ᱠᱮᱫᱟ, ᱟᱫᱚᱧ ᱢᱮᱛᱟ ᱠᱚ ᱠᱟᱱᱟ, "ᱤᱧ ᱫᱚ ᱵᱟᱹᱲᱛᱤ ᱵᱟᱹᱧ ᱛᱟᱦᱮᱱᱟ, ᱫᱤᱱᱟᱹᱢ ᱥᱮᱛᱟᱜ ᱨᱮ ᱢᱟᱛᱠᱚᱢ ᱯᱮ ᱦᱟᱞᱟᱝ ᱦᱚᱪᱚ ᱟᱹᱱᱤᱡ, ᱟᱫᱚ ᱵᱟᱹᱧ ᱛᱟᱦᱮᱸ ᱞᱮᱱᱟ᱾" ᱟᱫᱚ ᱠᱟᱹᱢᱤ ᱜᱮ ᱚᱱᱠᱟᱱᱟ, ᱚᱱᱟ ᱨᱮᱭᱟᱜ ᱠᱟᱹᱢᱤ ᱜᱮ᱾ ᱥᱮᱛᱟᱜ ᱨᱮᱜᱮ, ᱢᱟᱱᱮ, ᱦᱚᱲᱢᱚ ᱨᱮᱱᱟᱜ ᱮᱠᱥᱟᱨᱥᱟᱭᱤᱡᱽ ᱫᱚ ᱟᱹᱰᱤ ᱱᱟᱯᱟᱭ ᱥᱟᱺᱦᱤᱡ ᱦᱩᱭᱩᱜᱼᱟ᱾ ᱫᱩᱲᱩᱵ ᱟᱢ, ᱚᱸᱜᱚᱫ ᱟᱢ, ᱛᱟᱨᱯᱚᱨ ᱛᱟᱲᱟᱢ ᱵᱟᱲᱟᱭᱟᱢ, ᱦᱮᱸ᱾ ᱱᱚᱝᱠᱟᱱ ᱠᱷᱚᱵᱚᱨ ᱠᱟᱱ ᱛᱟᱵᱚᱱᱟ᱾ ᱟᱪᱪᱷᱟ, ᱥᱩᱥᱢᱤᱛᱟ ᱢᱮᱱᱟᱢ ᱛᱟᱵᱚᱱᱟ ᱥᱮ ᱵᱟᱝ? ᱛᱮᱦᱮᱧ ᱫᱚ ᱦᱟᱸᱜ ᱯᱮ ᱩᱢ ᱱᱟᱲᱠᱟᱜ ᱠᱟᱱᱟ, ᱦᱮᱸ ᱥᱮ? ᱥᱩᱥᱢᱤᱛᱟ ᱢᱩᱨᱢᱩ, ᱟᱹᱰᱤ ᱱᱟᱯᱟᱭ ᱜᱚᱢᱠᱮ᱾ ᱟᱢᱟᱜ ᱞᱟᱭᱤᱵᱷ ᱨᱮ ᱤᱧ ᱵᱟᱝ ᱤᱧ ᱪᱟᱞᱟᱣ ᱫᱟᱲᱮᱭᱟᱜ ᱠᱟᱱᱟ, ST ᱫᱟᱫᱟ᱾ ᱟᱪᱪᱷᱟ, ᱵᱚᱱᱫᱚᱨ ᱠᱮ ᱟᱹᱭᱩᱵ ᱵᱮᱲᱟ ᱯᱷᱳᱱ ᱵᱟᱝᱜᱮ ᱟᱢᱤᱧ ᱠᱟᱱᱟ᱾ ᱦᱮᱸ? क्या बात है? ᱳ, ᱵᱚᱱᱫᱚᱨ ᱠᱮ ᱟᱹᱭᱩᱵ ᱵᱮᱲᱟ ᱯᱷᱳᱱ ᱵᱟᱝᱜᱮ ᱟᱢᱟᱧ ᱠᱟᱱᱟᱭ᱾ ᱟᱪᱪᱷᱟ, ᱵᱚᱱᱫᱚᱨ ᱯᱷᱳᱱ ᱵᱟᱝ ᱠᱚ ᱮᱢᱟᱭ ᱠᱟᱱᱟ᱾ ᱯᱷᱤᱨ ᱯᱷᱨᱤ ᱯᱷᱟᱭᱟᱨ ᱠᱷᱮᱞᱳᱰ ᱠᱟᱱᱟᱭ᱾ ᱤᱧ ᱦᱮᱡ ᱵᱟᱲᱟ ᱛᱮ ᱟᱢ ᱞᱟᱭᱤᱵᱷ ᱮᱢ ᱵᱚᱱᱫ ᱫᱟ᱾ ᱥᱚᱨᱤ, ᱥᱚᱨᱤ ᱦᱮ᱾ ᱟᱪᱪᱷᱟ, ᱵᱟᱭ ᱪᱟᱞᱟᱣ ᱫᱟᱲᱮᱭᱟᱜ ᱠᱟᱱᱟ, ᱱᱤᱭᱟᱹ ᱜᱮ ᱢᱮᱱᱮᱫ ᱛᱟᱵᱚᱱᱟᱭ ᱦᱟᱸᱜ᱾ ᱦᱚᱞᱟ ᱢᱟ ᱞᱟᱭᱤᱵᱷ ᱨᱮᱦᱚᱸ ᱵᱟᱹᱠᱤᱱ ᱦᱮᱡ ᱞᱮᱱ ᱛᱟᱦᱮᱸᱫ᱾ ᱱᱚᱣᱟ ᱫᱚ ᱪᱮᱫ ᱠᱟᱱᱟ? ᱪᱮᱫ ᱠᱟᱱᱟ? ᱦᱳᱲᱳ ᱠᱟᱱᱟ ᱥᱮ ᱪᱮᱫ? ᱦᱮᱸ, ᱱᱚᱣᱟ ᱢᱟ ᱦᱳᱲᱳ ᱠᱟᱱ ᱜᱮᱭᱟ᱾ ᱦᱚᱸᱜᱼᱚᱭ, ᱟᱨ ᱱᱚᱜᱼᱚ ᱱᱚᱝᱠᱟ ᱢᱤᱫ ᱢᱤᱫ ᱛᱮ ᱱᱚᱣᱟ ᱨᱮᱱᱟᱜ ᱫᱤᱱ ᱠᱚᱦᱚᱸ ᱦᱩᱭ ᱥᱟᱹᱛ ᱜᱚᱫᱚᱜ ᱠᱟᱱᱟ᱾ ᱦᱚᱸᱜᱼᱚ ᱱᱚᱝᱠᱟ ᱱᱚᱜᱼᱚᱭ ᱱᱚᱣᱟ ᱢᱟ ᱞᱟᱦᱟ ᱜᱚᱫ ᱟᱠᱟᱱᱟ, ᱟᱨ ᱡᱷᱚᱛᱚ ᱜᱮ ᱢᱤᱫ ᱵᱟᱨ ᱢᱤᱫ ᱵᱟᱨ ᱩᱰᱩᱠᱚᱜ ᱠᱟᱱᱟ ᱱᱚᱜᱼᱚ ᱱᱚᱝᱠᱟ᱾ ᱱᱚᱣᱟ ᱫᱚ ᱦᱩᱲᱩ ᱜᱮ ᱠᱟᱱᱟ, ᱟᱨ ᱱᱚᱣᱟ ᱫᱚ ᱠᱟᱹᱴᱤᱡ ᱱᱟᱥᱮ ᱫᱤᱱ ᱢᱟᱲᱟᱝ ᱧᱚᱜ ᱛᱮᱠᱚ ᱨᱚᱦᱚᱭ ᱞᱮᱫᱟ ᱠᱚ ᱱᱚᱣᱟ ᱠᱚᱨᱮ ᱫᱚ, ᱚᱱᱟᱛᱮ ᱟᱹᱴᱩ ᱯᱟᱹᱴᱩᱜ ᱠᱟᱱᱟ᱾ ᱱᱚᱜᱼᱚᱭ ᱦᱚᱸᱜᱼᱚ ᱱᱚᱝᱠᱟᱱ ᱦᱩᱲᱩ ᱠᱟᱱᱟ, 3 ᱪᱟᱸᱫᱚ ᱨᱮᱭᱟᱜ ᱦᱩᱲᱩ ᱠᱟᱱᱟ᱾ ᱱᱚᱣᱟ ᱪᱟᱣᱞᱮ ᱫᱚ ᱱᱟᱱᱦᱟ ᱥᱟᱺᱦᱤᱡ ᱪᱟᱣᱞᱮᱜᱼᱟ, ᱟᱨ ᱢᱚᱴᱟ ᱥᱟᱺᱦᱤᱡ ᱫᱚ ᱵᱟᱝ, ᱱᱟᱱᱦᱟ ᱥᱟᱺᱦᱤᱡ᱾ ᱡᱚᱢ ᱨᱮ ᱟᱹᱰᱤ ᱵᱮᱥᱟ ᱟᱨ ᱦᱚᱡᱚᱢᱚᱜᱼᱟ ᱟᱹᱰᱤ ᱥᱚᱠᱛᱚ᱾ ᱨᱟᱡᱽ ᱠᱤᱥᱠᱩ ᱚᱯᱷᱤᱥᱤᱭᱟᱞ, ᱡᱚᱦᱟᱨ ᱜᱮ, ᱡᱚᱦᱟᱨ ᱜᱮ ᱫᱟᱫᱟ᱾ ᱦᱮᱸ, ᱨᱟᱡᱽ ᱠᱤᱥᱠᱩ ᱚᱯᱷᱤᱥᱤᱭᱟᱞ, ᱱᱚᱣᱟ ᱢᱟ ᱱᱟᱣᱟᱧ ᱧᱮᱞ ᱠᱮᱫᱟ, ᱨᱟᱡᱽ ᱠᱤᱥᱠᱩ ᱚᱯᱷᱤᱥᱤᱭᱟᱞ᱾ ᱡᱚᱦᱟᱨ ᱜᱮ, ᱡᱚᱦᱟᱨ ᱜᱮ᱾ ᱱᱟᱣᱟ ᱫᱤᱱ ᱱᱟᱣᱟ ᱞᱟᱭᱤᱵᱷ ᱨᱮ ᱟᱞᱮ ᱥᱮᱫ ᱠᱷᱚᱱᱟᱜ ᱦᱚᱸ ᱟᱭᱢᱟ ᱟᱭᱢᱟ ᱡᱚᱦᱟᱨ ᱥᱟᱶᱛᱮ ᱪᱮᱫ ᱞᱮᱠᱟ ᱢᱮᱱᱟᱢ ᱛᱟᱵᱚᱱᱟ ᱨᱟᱡᱽ ᱠᱤᱥᱠᱩ ᱚᱯᱷᱤᱥᱤᱭᱟᱞ? ᱱᱚᱣᱟ ᱫᱚ ᱦᱩᱲᱩ ᱜᱮ ᱠᱟᱱᱟ, ᱦᱩᱲᱩ ᱪᱟᱥ᱾ ᱟᱨ ᱠᱤᱪᱷᱩ ᱫᱤᱱ ᱟᱨ ᱢᱟᱥᱮ ᱠᱟᱱᱮᱠ ᱜᱟᱱ ᱠᱷᱟᱱ ᱜᱮ ᱱᱚᱣᱟ ᱠᱚᱵᱚᱱ ᱧᱮᱞ ᱜᱚᱫᱟ ᱦᱟᱸᱜ᱾ ᱱᱚᱜᱼᱚᱭ ᱱᱤᱛ ᱢᱟ ᱦᱟᱹᱨᱭᱟᱹᱲ ᱧᱮᱞᱚᱜ ᱠᱟᱱᱟ᱾ ᱟᱫᱚ ᱦᱟᱹᱨᱭᱟᱹᱲ ᱠᱚᱫᱚ ᱦᱟᱸᱜ ᱵᱟᱭ ᱧᱮᱞᱟ, ᱦᱟᱹᱨᱭᱟᱹᱲ ᱫᱚ ᱵᱟᱹᱜᱤ ᱦᱚᱴᱚ ᱟᱵᱚᱱᱟ, ᱪᱮᱫᱟᱜ ᱥᱮ ᱱᱚᱜᱼᱚᱭ ᱩᱰᱩᱠᱮ ᱮᱦᱚᱵ ᱟᱠᱟᱫᱟᱭ᱾ ᱫᱤᱱ ᱜᱚᱱ ᱠᱚ ᱥᱚᱢᱚᱭ ᱦᱮᱡ ᱜᱚᱫ ᱟᱠᱟᱱᱟ᱾ ᱥᱩᱥᱢᱤᱛᱟ, ᱟᱢ ᱠᱟᱱᱟᱢ? ᱤᱧ ᱫᱚ ᱢᱮᱱᱫᱟ ᱥᱩᱥᱢᱤᱛᱟ ᱫᱚ ᱵᱟᱝ ᱠᱟᱱᱟᱭ᱾ ᱟᱪᱪᱷᱟ, ST official ᱢᱟᱥᱛᱤ ᱞᱟᱹᱭᱫᱟ, ᱥᱩᱥᱢᱤᱛᱟ ᱟᱢ ᱠᱟᱱᱟᱢ? ᱤᱧ ᱫᱩᱧ ᱢᱮᱱᱫᱟ ᱥᱩᱥᱢᱤᱛᱟ ᱫᱚ ᱵᱟᱝ ᱠᱟᱱᱟᱭ᱾ ᱟᱪᱪᱷᱟ, ᱟᱹᱰᱤ ᱵᱮᱥ ᱦᱟᱸᱜ᱾ ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱫᱟ᱾ ᱟᱨ ᱦᱚᱸᱜᱼᱚ ᱱᱚᱣᱟ ᱫᱚ ᱛᱟᱭᱱᱚᱢ ᱧᱚᱜ ᱛᱮᱠᱚ ᱨᱚᱦᱚᱭ ᱟᱠᱟᱫᱟ, ᱚᱱᱟᱛᱮ ᱠᱟᱹᱴᱤᱡ ᱛᱟᱭᱱᱚᱢ ᱟᱠᱟᱱᱟ᱾ ᱱᱚᱣᱟ ᱦᱚᱸ ᱵᱟᱹᱲᱛᱤ ᱥᱚᱢᱚᱭ ᱫᱚ ᱵᱟᱭ ᱞᱟᱜᱟᱜᱼᱟᱭ᱾ ᱥᱩᱥᱢᱤᱛᱟ ᱢᱩᱨᱢᱩ, ᱪᱮᱫ ᱠᱟᱛᱷᱟᱢ ᱢᱮᱱᱫᱟ ᱜᱚᱢᱠᱮ? ᱟᱪᱪᱷᱟ, ᱨᱤᱯᱞᱟᱭ ᱮᱢᱟᱭ ᱛᱟᱵᱚᱱ ᱢᱮ᱾ ᱨᱟᱡᱽ ᱠᱤᱥᱠᱩ ᱚᱯᱷᱤᱥᱤᱭᱟᱞ, ᱢᱚᱡᱽ ᱜᱮ ᱟᱞᱮ, ᱟᱯᱮ ᱜᱮ ᱪᱮᱫ ᱞᱮᱠᱟ ᱢᱮᱱᱟᱜ ᱯᱮᱭᱟ? ᱟᱞᱮ ᱦᱚᱸ ᱟᱹᱰᱤ ᱵᱮᱥ᱾ ᱟᱨ ᱱᱚᱰᱮ ᱛᱤᱱᱟᱹᱜ ᱜᱟᱱ ᱠᱚ ᱡᱚᱲᱟᱣ ᱟᱠᱟᱱ ᱛᱟᱵᱚᱱᱟ ᱱᱤᱛ ᱫᱷᱟᱹᱵᱤᱡ ᱛᱮᱫᱚ ᱥᱟᱱᱟᱢ ᱠᱚᱜᱮ ᱠᱚ ᱞᱟᱹᱭᱮᱫ ᱛᱟᱵᱚᱱᱟ ᱱᱟᱯᱟᱭ ᱜᱮ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱱᱟᱯᱟᱭ ᱵᱚ ᱛᱟᱦᱮᱱᱟ, ᱵᱮᱥ ᱵᱚ ᱛᱟᱦᱮᱱᱟ᱾ ᱡᱷᱚᱛᱚ ᱠᱚᱴᱷᱮᱱ ᱪᱮᱫ ᱤᱧ ᱢᱮᱱ ᱛᱟᱵᱚᱱᱟ, ᱡᱚᱛᱚ ᱠᱚᱜᱮ ᱱᱤᱭᱟᱹ ᱜᱮᱵᱚ ᱨᱤᱠᱟᱹᱭᱟ, ᱢᱚᱡᱽ ᱫᱷᱟᱨᱟ ᱵᱚ ᱛᱟᱦᱮᱱ ᱢᱟ, ᱱᱟᱯᱟᱭ ᱫᱷᱟᱨᱟ ᱵᱚ ᱛᱟᱦᱮᱱ ᱢᱟ ᱥᱟᱱᱟᱢ ᱠᱚᱜᱮ᱾ ᱟᱨ ᱧᱮᱞ ᱧᱮᱞ ᱛᱮᱜᱮ ᱱᱚᱛᱮ ᱢᱟᱨᱥᱟᱞ ᱦᱚᱸ ᱰᱤᱜᱽ ᱰᱤᱜᱽ ᱦᱮᱡ ᱮᱱ ᱛᱟᱵᱚᱱᱟ ᱟᱹᱰᱤ ᱛᱮᱫ ᱜᱮ᱾ ᱤᱧ ᱡᱚᱠᱷᱚᱱ ᱯᱷᱟᱥᱴ ᱥᱮᱛᱟᱜ ᱨᱮ, ᱯᱷᱟᱥᱴ ᱛᱮᱦᱮᱧ ᱱᱚᱛᱮᱧ ᱦᱮᱡ ᱟᱠᱟᱱᱟ, ᱤᱧ ᱱᱤᱝᱠᱟᱹ ᱢᱟᱨᱥᱟᱞ ᱵᱟᱭ ᱛᱟᱦᱮᱸ ᱠᱟᱱ ᱛᱟᱦᱮᱸᱫ᱾ ᱱᱤᱛᱚᱜ ᱢᱟ ᱥᱤᱧ ᱪᱟᱸᱫᱚ ᱵᱚᱸᱜᱟ ᱦᱚᱸᱭ ᱟᱹᱰᱤᱴᱟ ᱜᱮ ᱟᱭᱟᱜ, ᱪᱮᱫ ᱠᱚ ᱞᱟᱹᱭᱟ ᱠᱚ, ᱞᱟᱦᱟ ᱥᱮᱫ ᱞᱟᱦᱟ ᱤᱫᱤᱭᱮᱱᱟ, ᱟᱹᱰᱤ ᱯᱚᱨᱤᱥᱠᱟᱨ ᱪᱟᱵᱟᱭᱮᱱᱟ᱾ ᱱᱤᱛ ᱫᱷᱟᱹᱵᱤᱡ ᱛᱮ ᱦᱚᱲ ᱱᱚᱣᱟ ᱠᱚᱨᱮ ᱦᱟᱸᱜ ᱵᱟᱝᱠᱚ ᱧᱮᱞ ᱵᱟᱲᱟᱜ ᱠᱟᱱᱟ, ᱤᱧ ᱥᱩᱢᱩᱝ ᱜᱮ ᱢᱮᱱᱟᱧᱟ, ᱯᱩᱨᱟᱹ ᱯᱷᱟᱸᱠᱟ ᱜᱮᱭᱟ᱾ ᱮᱠᱞᱟ ᱮᱠᱞᱟ ᱜᱮ ᱢᱮᱱᱟᱧ ᱜᱮᱭᱟ᱾ ᱟᱨ ᱤᱧ ᱢᱟᱠᱚ ᱵᱟᱲᱟᱭᱟ ᱱᱩᱭ ᱫᱚ ᱪᱮᱫ ᱠᱚᱪᱚ ᱢᱳᱵᱟᱭᱤᱞ ᱜᱮ ᱠᱷᱟᱹᱞᱤ ᱛᱩᱞ ᱟᱹᱪᱩᱨᱟᱭ ᱥᱮᱛᱟᱜ ᱛᱟᱨᱟᱥᱤᱧ, ᱟᱨ ᱱᱚᱛᱮ ᱨᱮᱜᱮ ᱛᱟᱦᱮᱱᱟᱭ᱾ ᱜᱷᱟᱱᱮ ᱠᱚ ᱢᱮᱱᱫᱟ ᱟᱢ ᱫᱚᱢ ᱠᱷᱮᱯᱟ ᱟᱠᱟᱱᱟ ᱥᱮ ᱪᱮᱫ? ᱦᱮᱸ, ᱦᱚᱲ ᱪᱮᱫ ᱠᱚ ᱞᱟᱹᱭᱟ ᱞᱟᱹᱭ ᱢᱮᱥᱮ? ᱟᱹᱰᱤ ᱨᱚᱠᱚᱢ ᱦᱚᱲ ᱠᱚ ᱞᱟᱹᱭᱟ ᱠᱚ᱾ ST official ᱢᱟᱥᱛᱤ, ᱟᱨ ᱛᱚᱵᱮ ᱪᱮᱫ ᱮᱢ ᱪᱤᱠᱟᱹᱭᱮᱫᱟ ᱥᱩᱥᱢᱤᱛᱟ, ᱱᱟᱯᱟᱭ ᱜᱮᱭᱟᱢ? ᱨᱤᱯᱞᱟᱭ ᱛᱟᱵᱚᱱ ᱢᱮ ᱥᱩᱥᱢᱤᱛᱟ᱾ ᱪᱮᱫ ᱠᱚᱢ ᱪᱤᱠᱟᱹ ᱵᱟᱲᱟᱭᱮᱫᱟ ᱟᱨ ᱱᱟᱯᱟᱭ ᱜᱮᱭᱟᱢ ᱥᱮ ᱵᱟᱝ? ᱟᱨ ᱨᱤᱯᱞᱟᱭ ᱮᱢ ᱛᱟᱵᱚᱱ ᱢᱮ᱾ ᱨᱟᱡᱽ ᱠᱤᱥᱠᱩ ᱚᱯᱷᱤᱥᱤᱭᱟᱞ, ᱟᱢ ᱢᱟ ᱯᱟᱞᱮ ᱱᱟᱣᱟ ᱠᱟᱱᱟᱢ ᱥᱮ? ᱠᱤᱥᱠᱩ ᱨᱟᱡᱽ, ᱦᱟᱯᱮ ᱦᱟᱸᱜ ᱞᱳᱜᱳ ᱨᱮᱭᱟᱜ ᱤᱭᱟᱹ ᱦᱚᱸ ᱵᱟᱹᱧ ᱧᱮᱞ ᱴᱷᱤᱠᱟᱹᱭᱮᱫᱟ᱾ ᱥᱩᱥᱢᱤᱛᱟ ᱢᱩᱨᱢᱩ, ᱟᱞᱚᱢ ᱠᱚᱱᱯᱷᱤᱭᱩᱡᱽ ᱦᱚᱪᱚᱧ ᱤᱧᱟ ᱜᱚᱢᱠᱮ᱾ ST ᱫᱟ, ᱦᱟᱯᱮ ᱛᱚᱵᱮ ᱟᱹᱨᱥᱤ ᱨᱮ ᱤᱧ ᱧᱮᱞᱚᱜ ᱞᱮᱱ ᱜᱮ, ᱤᱧ ᱢᱟ ᱤᱧ ᱠᱟᱹᱱᱟᱹᱧ ᱥᱮ ᱵᱟᱝ? ᱟᱡ ᱛᱮᱦᱚᱸ ᱟᱡ ᱵᱤᱥᱣᱟᱥ ᱵᱟᱭ ᱫᱚᱦᱚ ᱫᱟᱲᱮᱭᱟᱜ ᱠᱟᱱᱟ ᱟᱡ ᱠᱟᱱᱟᱭ ᱥᱮ ᱵᱟᱝ᱾ ᱥᱟᱹᱨᱤᱜᱮ ᱢᱤᱫᱴᱟᱝ ᱟᱭᱢᱟ, ᱪᱮᱫ ᱠᱚ ᱞᱟᱹᱭᱟ ᱠᱚ, ᱟᱭᱢᱟ ᱦᱚᱲᱮᱢ ᱡᱚᱲᱟᱜ ᱢᱟᱥᱮ ᱟᱹᱰᱤ ᱨᱚᱢᱚᱡᱽ ᱥᱟᱺᱦᱤᱡ ᱵᱩᱡᱷᱟᱹᱜᱼᱟ, ᱟᱹᱰᱤ ᱯᱷᱩᱨᱛᱤ ᱥᱟᱺᱦᱤᱡ ᱵᱩᱡᱷᱟᱹᱜᱼᱟ᱾ ᱟᱹᱰᱤ ᱢᱤᱫ ᱵᱟᱨ ᱦᱚᱲ ᱡᱚᱠᱷᱚᱱ ᱜᱮ ᱢᱚᱱ ᱩᱫᱟᱥ ᱠᱟᱛᱮᱢ ᱛᱟᱦᱮᱱᱟ ᱥᱮ ᱡᱚᱠᱷᱚᱱ ᱵᱮᱥ ᱵᱟᱢ ᱛᱟᱦᱮᱱᱟ, ᱥᱟᱹᱨᱤᱜᱮ ᱢᱤᱫ ᱵᱟᱨ ᱦᱚᱲ ᱠᱷᱚᱱᱟᱜ ᱵᱟᱹᱲᱛᱤ ᱦᱚᱲ ᱡᱚᱠᱷᱚᱱᱮᱢ ᱡᱚᱲᱟᱣ ᱤᱫᱤᱜᱼᱟ, ᱢᱤᱫᱴᱟᱝ ᱱᱩᱱᱟᱹᱜ ᱢᱚᱡᱟ ᱟᱨ ᱯᱷᱩᱨᱛᱤ ᱵᱩᱡᱷᱟᱹᱜᱼᱟ, ᱟᱹᱰᱤ ᱵᱮᱥ ᱵᱩᱡᱷᱟᱹᱜᱼᱟ᱾ ᱤᱱᱟᱹ ᱠᱷᱟᱹᱛᱤᱨ ᱜᱮ ᱥᱟᱱᱟᱢ ᱠᱚᱜᱮ ᱱᱟᱯᱟᱭ ᱵᱚ ᱛᱟᱦᱮᱱ ᱢᱟ, ᱟᱨᱦᱚᱸ ᱵᱮᱥ ᱥᱟᱺᱦᱤᱡ ᱵᱩᱡᱷᱟᱹᱜᱼᱟ᱾ ᱟᱨ ᱟᱥᱚᱜ ᱟᱹᱧ ᱱᱚᱝᱠᱟ ᱜᱮ ᱱᱟᱯᱟᱭ ᱵᱚ ᱛᱟᱦᱮᱱᱟ᱾ ST official ᱢᱟᱥᱛᱤ, DP ᱨᱮ ᱫᱚᱭ ᱚᱠᱚᱭ ᱠᱟᱱᱟ? ᱦᱮᱸ ᱛᱚ, ᱚᱱᱟ ᱢᱟ ᱵᱟᱭ ᱫᱤᱥᱟᱹᱜ ᱠᱟᱱᱟ, DP ᱨᱮᱢᱟ ᱚᱠᱚᱭ ᱠᱟᱱᱟᱭ᱾ ᱥᱩᱥᱢᱤᱛᱟ ᱢᱩᱨᱢᱩ, ᱵᱮᱰ ᱨᱮᱜᱮ ᱢᱮᱱᱟᱧᱟ ᱜᱚᱢᱠᱮ᱾ ᱟᱪᱪᱷᱟ, ᱱᱤᱛ ᱫᱷᱟᱹᱵᱤᱡ ᱦᱚᱸ ᱢᱮᱱᱟᱭ ᱜᱮᱭᱟ, ᱯᱨᱟᱭ ᱦᱩᱭᱱᱟ ᱤᱧᱟᱹᱜ ᱞᱟᱭᱤᱵᱷ ᱜᱮ ᱦᱩᱭᱱᱟ, 40 ᱢᱤᱱᱤᱴ ᱞᱮᱠᱟ ᱦᱩᱭ ᱜᱚᱫ ᱱᱟ᱾ ᱵᱮᱰ ᱨᱮᱜᱮ ᱢᱮᱱᱟᱭ ᱜᱮᱭᱟ᱾ ᱟᱨ ᱛᱤ ᱵᱮᱲᱟᱧ ᱩᱫᱩᱜ ᱟᱢ ᱜᱮ ᱦᱟᱸᱜ, ᱡᱟᱱᱞᱟᱢ ᱡᱷᱤᱡ ᱟᱠᱟᱫᱟ ᱥᱮ ᱵᱟᱝ, ᱧᱮᱞ ᱧᱟᱢᱮ ᱠᱟᱱᱟᱢ ᱥᱮ ᱵᱟᱝ ᱥᱩᱥᱢᱤᱛᱟ? ᱠᱚᱭᱚᱜ ᱢᱮ, ᱛᱤᱱᱟᱹᱜ ᱥᱟᱺᱜᱤᱧᱮ ᱨᱟᱠᱟᱵ ᱤᱫᱤᱭᱮᱱᱟᱭ, ᱧᱮᱞᱮ ᱢᱮ ᱦᱟᱸᱜ᱾ ᱟᱨ ᱯᱩᱨᱟᱹ ᱟᱞᱮ ᱫᱤᱥᱚᱢ ᱠᱷᱚᱱᱟᱜ ᱜᱮ ᱧᱮᱞᱮ ᱢᱮ ᱛᱮᱦᱮᱧ ᱫᱚ ᱥᱤᱧ ᱪᱟᱸᱫᱚ ᱫᱚ᱾ ᱵᱟᱦᱟ ᱠᱟᱱᱟ ST ᱜᱚᱢᱠᱮ᱾ ᱟᱪᱪᱷᱟ, ᱛᱮᱦᱮᱧ ᱢᱟ ᱚᱱᱟ ᱫᱚ DP ᱨᱮᱫᱚ ᱵᱟᱦᱟ ᱠᱟᱱᱟ ᱵᱟᱝ ᱥᱮ? ᱢᱟᱲᱟᱝ ᱢᱟ ᱪᱷᱚᱵᱤ ᱛᱟᱦᱮᱸ ᱠᱟᱱ ᱛᱟᱢᱟ, ᱟᱢᱟᱜ ᱥᱮ ᱚᱠᱚᱭᱟᱜ ᱛᱟᱦᱮᱸ ᱠᱟᱱᱟ, ᱵᱟᱹᱧ, ᱢᱤᱫᱴᱟᱝ ᱪᱷᱚᱵᱤ ᱛᱟᱦᱮᱸ ᱠᱟᱱᱟ, ᱥᱩᱥᱢᱤᱛᱟ ᱢᱩᱨᱢᱩ, "Oh my God, bless you, oh my God, bless you." ᱟᱨ ᱦᱚᱸᱜᱼᱚ ᱱᱚᱝᱠᱟ ᱥᱮᱛᱟᱜ ᱨᱮᱜᱮ ᱦᱟᱱᱠᱩ ᱦᱟᱱᱛᱮ ᱨᱮ ᱟᱹᱰᱤ ᱥᱟᱺᱜᱤᱧ ᱨᱮ ᱦᱚᱲ ᱢᱮᱱᱟᱜ ᱠᱚᱣᱟ, ᱵᱤᱨ ᱫᱷᱟᱨᱮ ᱨᱮ ᱢᱮᱱᱟᱜ ᱠᱚᱣᱟ᱾ ᱚᱸᱰᱮ ᱢᱤᱫᱴᱟᱝ ᱦᱩᱰᱤᱧ ᱥᱟᱺᱦᱤᱡᱟᱜ ᱯᱩᱠᱷᱨᱤ ᱢᱮᱱᱟᱜᱼᱟ᱾ ᱟᱫᱚ ᱵᱟᱹᱲᱛᱤ ᱦᱚᱲ ᱦᱟᱸᱜ ᱚᱱᱟ ᱢᱟᱡᱷᱮ ᱢᱟᱡᱷᱮᱧ ᱪᱟᱞᱟᱣ ᱟᱠᱟᱱ ᱛᱟᱵᱚᱱ ᱜᱮᱭᱟ ᱤᱧ ᱦᱚᱸ᱾ ᱚᱱᱠᱟᱛᱮ ᱢᱤᱫᱴᱟᱝ ᱨᱟᱥᱛᱟ ᱢᱮᱱᱟᱜᱼᱟ, ᱯᱤᱪ ᱨᱟᱥᱛᱟ᱾ ᱟᱨ ᱚᱱᱛᱮ ᱥᱮᱛᱟᱜ ᱨᱮᱱᱟᱜ ᱡᱟᱦᱟᱸ ᱠᱟᱹᱢᱤ ᱛᱟᱦᱮᱱᱟ, ᱱᱚᱛᱮ ᱢᱟ ᱪᱮᱫ ᱠᱚ ᱞᱟᱹᱭᱟ ᱠᱚ, ᱥᱮᱛᱟᱜ ᱨᱮᱱᱟᱜ ᱡᱟᱦᱟᱸᱭ 2 ᱱᱚᱢᱵᱚᱨ ᱨᱮᱭᱟᱜ ᱠᱟᱹᱢᱤ ᱛᱟᱦᱮᱱᱟ, ᱚᱱᱛᱮ ᱜᱮ ᱵᱟᱹᱲᱛᱤ ᱦᱚᱲ ᱠᱚ ᱪᱟᱞᱟᱣ ᱠᱟᱛᱮᱫ ᱚᱱᱛᱮ ᱨᱮᱜᱮ ᱠᱚ ᱥᱟᱨᱟᱣ ᱛᱟᱠᱚᱣᱟ᱾ ᱟᱨ ᱨᱩᱣᱟᱹᱲ ᱥᱚᱢᱚᱭ ᱫᱚ ᱦᱟᱱᱮ ᱦᱟᱸᱰᱮ ᱢᱤᱫᱴᱟᱝ ᱢᱤᱱᱤ ᱰᱤᱯ ᱴᱤᱭᱩᱵᱽ ᱢᱮᱱᱟᱜᱼᱟ᱾ ᱚᱸᱰᱮ ᱜᱮ ᱦᱟᱸᱜ ᱤᱭᱟᱹᱭᱟᱠᱚ, ᱦᱩᱛᱩᱢ ᱯᱷᱟᱨᱪᱟᱜ ᱟᱠᱚ᱾ ᱥᱩᱥᱢᱤᱛᱟ ᱢᱩᱨᱢᱩ, ᱦᱳᱭ ᱜᱚᱢᱠᱮ, ᱤᱧᱟᱹᱜ ᱜᱮ ᱰᱤᱯᱤ ᱛᱟᱦᱮᱸ ᱠᱟᱱᱟ᱾ ᱟᱪᱪᱷᱟ, ᱟᱹᱰᱤ ᱵᱮᱥ, ᱟᱢᱟᱜ ᱜᱮ ᱛᱟᱦᱮᱸ ᱠᱟᱱᱟ᱾ ᱫᱟᱠᱟ ᱟᱹᱣᱨᱤ ᱠᱷᱟᱹᱞᱤ 3 ᱢᱤᱱᱤᱴ᱾ ᱟᱪᱪᱷᱟ, ᱫᱟᱠᱟ ᱟᱹᱲᱤᱡ ᱠᱟᱜ ᱞᱮᱜᱤᱧ, 3 ᱢᱤᱱᱤᱴ ᱵᱟᱫᱽ ᱦᱤᱡᱩᱜ ᱠᱟᱹᱱᱟᱹᱧ᱾ ᱟᱪᱪᱷᱟ, ᱢᱟ ᱫᱟᱠᱟ ᱤᱬᱤᱡ ᱢᱮ᱾ ᱱᱚᱜᱼᱚ ᱱᱚᱝᱠᱟᱱ ᱵᱮᱯᱟᱨ ᱠᱟᱱ ᱛᱟᱵᱚᱱᱟ᱾ ᱟᱞᱮ ᱫᱤᱥᱚᱢ ᱨᱮᱫᱚ ᱦᱚᱸᱜᱼᱚ ᱱᱚᱝᱠᱟ ᱯᱞᱮᱱ ᱜᱮᱭᱟ, ᱥᱚᱢᱚᱛᱚᱞ ᱜᱮᱭᱟ, ᱢᱟᱱᱮ ᱵᱩᱨᱩ ᱰᱩᱝᱨᱤ ᱠᱚ ᱤᱧ ᱢᱟ ᱟᱹᱰᱤᱧ ᱵᱟᱹᱲᱛᱤᱧ ᱠᱩᱥᱤᱭᱟᱜ ᱜᱮᱭᱟ, ᱱᱚᱛᱮ ᱢᱟ ᱵᱟᱹᱱᱩᱜᱼᱟ᱾ ᱟᱞᱮ ᱫᱤᱥᱚᱢ ᱳᱭᱮᱥᱴ ᱵᱮᱝᱜᱚᱞ ᱨᱮᱜᱮ ᱟᱞᱮ ᱡᱟᱦᱟᱸ ᱯᱟᱦᱴᱟ ᱨᱮ ᱢᱮᱱᱟᱜ ᱞᱮᱭᱟ ᱥᱮ, ᱵᱩᱨᱩ ᱰᱩᱝᱨᱤ ᱠᱚᱜᱮ, ᱵᱤᱨ ᱵᱩᱨᱩ ᱠᱚᱜᱮ ᱵᱟᱹᱱᱩᱜᱼᱟ᱾ ᱟᱨ ᱦᱚᱸᱜᱼᱚ ᱱᱚᱝᱠᱟᱱ ᱦᱩᱲᱩ ᱪᱟᱥ, ᱦᱩᱲᱩ ᱪᱟᱥ, ᱜᱚᱴᱟ ᱫᱷᱟᱨᱮ ᱜᱮ ᱧᱮᱞ ᱢᱮ ᱦᱩᱲᱩ, ᱦᱩᱲᱩ, ᱦᱩᱲᱩ᱾ ᱟᱨ ᱮᱴᱟᱜ ᱫᱤᱥᱚᱢ ᱢᱟ ᱡᱷᱟᱲᱠᱷᱚᱸᱰ, ᱯᱩᱨᱩᱞᱤᱭᱟᱹ, ᱟᱞᱮ ᱵᱮᱝᱜᱚᱞ ᱨᱮᱦᱚᱸ ᱯᱩᱨᱩᱞᱤᱭᱟᱹ ᱯᱟᱦᱴᱟ ᱟᱹᱰᱤ ᱵᱮᱥ ᱵᱮᱥ ᱞᱳᱠᱮᱥᱚᱱ ᱠᱚ ᱢᱮᱱᱟᱜᱼᱟ, ᱵᱩᱨᱩ ᱰᱩᱝᱨᱤ ᱠᱚ, ᱢᱟᱛᱠᱚᱢ ᱫᱟᱨᱮ ᱠᱚ, ᱛᱟᱨᱯᱚᱨ ᱪᱮᱫ ᱠᱚ ᱞᱟᱹᱭᱟ ᱠᱚ, ᱧᱮᱞ ᱡᱚᱝ ᱞᱮᱠᱟᱱ ᱡᱤᱱᱤᱥ ᱠᱚ ᱢᱮᱱᱟᱜᱼᱟ᱾ ᱨᱤᱞ ᱥᱩᱴ ᱨᱮᱦᱚᱸ ᱟᱹᱰᱤ ᱵᱮᱠᱜᱨᱟᱣᱩᱱᱰ ᱵᱷᱟᱜᱮ ᱧᱮᱞᱚᱜᱼᱟ᱾ ᱦᱳᱭ ᱜᱚᱢᱠᱮ, ᱤᱧ ᱟᱫᱚ ᱚᱰᱳᱠ ᱠᱩᱥᱤᱭᱟᱜ, ᱤᱧ ᱦᱚᱸ ᱟᱫᱚᱧ ᱠᱩᱥᱤᱭᱟᱜᱼᱟ᱾ ᱟᱪᱪᱷᱟ, ᱦᱚᱸᱜᱼᱚ ᱱᱚᱝᱠᱟᱱ ᱫᱨᱤᱥᱥᱚ ᱠᱟᱱᱟ᱾ ᱟᱞᱮ ᱥᱮᱫ ᱢᱟ ᱱᱚᱛᱮ ᱮᱠᱟᱞ ᱜᱮ ᱵᱟᱹᱱᱩᱜᱼᱟ᱾ ᱦᱚᱸᱜᱼᱚᱭ ᱥᱚᱢᱚᱛᱚᱞ, ᱱᱚᱛᱮ ᱠᱷᱚᱱ ᱦᱟᱱᱛᱮ ᱡᱩᱫᱤᱢ ᱪᱟᱞᱟᱜᱼᱟ ᱥᱮ, ᱚᱱᱛᱮ ᱦᱚᱸ ᱱᱚᱝᱠᱟ ᱜᱮ᱾ ᱟᱨ ᱪᱮᱫ ᱠᱚ ᱢᱮᱱᱟ ᱠᱚ, ᱱᱚᱛᱮ ᱦᱚᱸ ᱱᱚᱝᱠᱟ ᱜᱮ ᱟᱞᱮ ᱥᱮᱫ ᱦᱚᱸ᱾ ᱟᱨ ᱵᱟᱹᱠᱤ ᱫᱚ ᱞᱟᱴᱟ ᱛᱮ ᱜᱟᱡᱟᱲ ᱛᱮ ᱮᱥᱮᱫ ᱪᱟᱵᱟ ᱟᱠᱟᱱᱟ ᱢᱤᱫᱴᱟᱝ᱾ ᱵᱮᱥ ᱫᱚ ᱵᱟᱝ ᱵᱩᱡᱷᱟᱹᱜᱼᱟ᱾ ᱟᱨ ᱦᱚᱸᱜᱼᱚᱭ ᱥᱮᱛᱟᱜ ᱨᱮᱜᱮ ᱦᱟᱸᱜ ᱢᱟᱭᱤᱠ ᱠᱚ ᱪᱟᱹᱞᱩ ᱠᱮᱫᱟ ᱦᱟᱸᱜ᱾ ᱟᱪᱪᱷᱟ, ᱡᱟᱦᱟᱸᱭ ᱞᱟᱭᱤᱵᱷ ᱨᱮ ᱢᱮᱱᱟᱜ ᱯᱮᱭᱟ, ᱟᱸᱡᱚᱢ ᱫᱟᱯᱮ ᱵᱮᱠᱜᱨᱟᱣᱩᱱᱰ ᱨᱮᱱᱟᱜ ᱢᱤᱭᱩᱡᱤᱠ ᱦᱤᱡᱩᱜ ᱠᱟᱱᱟ, ᱡᱟᱦᱟᱸ ᱥᱮᱨᱮᱧ ᱦᱟᱱᱛᱮ ᱨᱮ ᱪᱟᱞᱟᱜ ᱠᱟᱱᱟ, ᱪᱟᱹᱞᱩ ᱠᱟᱱᱟ, ᱟᱸᱡᱚᱢᱚᱜ ᱠᱟᱱᱟ ᱥᱮ ᱵᱟᱝ? ᱟᱨ ᱡᱩᱫᱤ ᱟᱸᱡᱚᱢᱚᱜ ᱠᱷᱟᱱ ᱦᱟᱸᱜ ᱞᱟᱭᱤᱵᱷ ᱤᱧ ᱵᱚᱱᱫ ᱛᱟᱵᱚᱱᱟ, ᱟᱨ ᱡᱩᱫᱤ ᱵᱟᱭ ᱟᱸᱡᱚᱢᱚᱜ ᱠᱟᱱ ᱠᱷᱟᱱ ᱦᱟᱸᱜ ᱛᱟᱦᱚᱞᱮ ᱨᱚᱯᱚᱲ ᱦᱟᱛᱟᱲᱟᱵᱚᱱ᱾ ᱟᱪᱪᱷᱟ, ᱦᱳᱭ ᱜᱚᱢᱠᱮ, ᱟᱪᱪᱷᱟ, ᱥᱩᱥᱢᱤᱛᱟ, ᱞᱟᱹᱭ ᱛᱟᱵᱚᱱ ᱢᱮᱥᱮ ᱦᱟᱸᱜ, ᱢᱟᱭᱤᱠ ᱨᱮᱭᱟᱜ ᱟᱣᱟᱡᱽ ᱪᱟᱞᱟᱜ ᱠᱟᱱᱟ? ᱠᱤᱨᱛᱚᱱᱚᱜ ᱠᱟᱱᱟ ᱠᱚ ᱦᱟᱸᱜ, ᱚᱱᱛᱮᱱᱟᱜ ᱜᱮ ᱦᱟᱸᱜ ᱦᱤᱡᱩᱜ ᱠᱟᱱᱟ᱾ ᱟᱸᱡᱚᱢᱚᱜ ᱠᱟᱱᱟ ᱥᱮ ᱵᱟᱝ? ᱵᱟᱝᱜᱮ ᱟᱸᱡᱚᱢᱚᱜ ᱠᱟᱱᱟ᱾ ᱛᱟᱦᱚᱞᱮ ᱟᱹᱰᱤ ᱵᱮᱥ ᱦᱟᱸᱜ, ᱟᱸᱡᱚᱢ ᱞᱮᱱᱠᱷᱟᱱ ᱠᱚᱯᱤᱨᱟᱭᱤᱴ ᱦᱤᱡᱩᱜᱼᱟ, ᱟᱹᱰᱤ ᱥᱚᱢᱚᱥᱥᱟ ᱜᱮᱭᱟ᱾ ᱱᱚᱣᱟ ᱞᱟᱭᱤᱵᱷ ᱨᱮᱦᱚᱸ ᱡᱩᱫᱤ ᱵᱮᱠᱜᱨᱟᱣᱩᱱᱰ ᱨᱮ ᱢᱤᱭᱩᱡᱤᱠ ᱠᱚ ᱪᱟᱞᱟᱜᱼᱟ ᱥᱮ, ᱟᱹᱰᱤ ᱥᱚᱢᱚᱥᱥᱟ ᱜᱮᱭᱟ᱾ ᱟᱫᱚ ᱵᱟᱝ ᱟᱸᱡᱚᱢ ᱞᱮᱱᱠᱷᱟᱱ ᱛᱟᱦᱚᱞᱮ ᱟᱹᱰᱤ ᱵᱮᱥ, ᱟᱨ ᱵᱟᱝᱠᱷᱟᱱ ᱫᱚ ᱠᱚᱯᱤᱨᱟᱭᱤᱴ ᱦᱤᱡᱩᱜᱼᱟ᱾ ᱟᱹᱰᱤ ᱨᱚᱠᱚᱢ ᱱᱤᱛᱚᱜ ᱢᱟ ᱤᱭᱩᱴᱩᱵᱽ ᱨᱮ ᱱᱩᱱᱟᱹᱜ ᱜᱟᱭᱤᱰ ᱠᱚ ᱫᱚᱦᱚ ᱠᱟᱫᱟ ᱥᱮ ᱵᱟᱝ, ᱢᱟᱲᱟᱝ ᱱᱚᱝᱠᱟ ᱵᱟᱝ ᱛᱟᱦᱮᱸ ᱠᱟᱱ ᱛᱟᱦᱮᱸᱫ᱾ ᱱᱤᱛᱚᱜ ᱯᱨᱚᱛᱛᱮᱠ ᱯᱟᱹᱣᱲᱤ ᱨᱮ, ᱦᱚᱞᱟ ᱢᱤᱫᱴᱟᱝ ᱵᱷᱤᱰᱤᱭᱳᱧ ᱟᱯᱞᱳᱰᱮᱫ ᱛᱟᱦᱮᱸᱫ, ᱦᱚᱞᱟ ᱵᱟᱨ ᱵᱟᱨ ᱪᱮᱠ ᱠᱟᱛᱮ ᱨᱮᱦᱚᱸ ᱮᱱᱛᱮ ᱨᱮᱦᱚᱸ ᱢᱤᱫᱴᱟᱝ ᱜᱮ ᱯᱷᱚᱞ ᱛᱟᱦᱮᱸ ᱠᱟᱱ ᱛᱟᱦᱮᱸᱫ᱾ ᱮᱴᱟᱜ ᱪᱮᱱᱮᱞ ᱨᱤᱧ ᱟᱯᱞᱳᱰᱮᱫ ᱛᱟᱦᱮᱸᱫ, ᱟᱨ ᱢᱤᱫᱴᱟᱝ ᱱᱟᱣᱟᱛᱮ ᱪᱮᱱᱮᱞ ᱵᱮᱱᱟᱣ ᱦᱩᱭ ᱠᱟᱱᱟ ᱦᱟᱸᱜ, ᱱᱟᱢᱟᱞ ᱛᱩᱭᱩ ᱢᱟ ᱧᱟᱢᱚᱜᱼᱟ ᱥᱮ ᱵᱟᱝ ᱧᱟᱢᱚᱜᱼᱟ ᱦᱟᱸᱜ ᱵᱟᱹᱧ ᱵᱷᱟᱹᱵᱤᱛ ᱫᱟᱲᱮᱭᱟᱜ ᱠᱟᱱᱟ, ᱚᱱᱟᱛᱮ ᱫᱚᱦᱲᱟ ᱪᱮᱱᱮᱞ ᱤᱧ ᱵᱮᱱᱟᱣ ᱟᱠᱟᱫ ᱛᱟᱵᱚᱱᱟ᱾ ᱟᱨ ᱢᱟᱲᱟᱝ ᱛᱮᱜᱮ ᱵᱮᱱᱟᱣ ᱨᱮᱜᱮ ᱛᱟᱦᱮᱸ ᱠᱟᱱ ᱛᱟᱦᱮᱸᱫ, ᱚᱱᱟ ᱪᱮᱱᱮᱞ ᱜᱤᱧ, ᱦᱚᱞᱟ, ᱦᱮᱸ, ᱦᱚᱞᱟ ᱜᱮ ᱵᱷᱤᱰᱤᱭᱳᱧ ᱟᱯᱞᱳᱰ ᱟᱠᱟᱫᱟ, ᱦᱚᱞᱟ ᱥᱮ ᱢᱟᱦᱱᱫᱮᱨᱤᱧ ᱟᱯᱞᱳᱰ ᱟᱠᱟᱫᱟ᱾ ᱚᱱᱟ ᱫᱚ ᱦᱟᱸᱜ, ᱪᱮᱬᱮ ᱨᱟᱜ ᱟᱸᱡᱚᱢᱚᱜ ᱠᱟᱱᱟ ᱜᱚᱢᱠᱮ᱾ ᱟᱪᱪᱷᱟ, ᱟᱹᱰᱤ ᱵᱮᱥ᱾ ᱟᱨ ᱱᱟᱣᱟᱛᱮ ᱟᱨ ᱢᱤᱫᱴᱟᱝ ᱪᱮᱱᱮᱞ ᱤᱧ ᱛᱮᱭᱟᱨ ᱟᱠᱟᱫ ᱛᱟᱵᱚᱱᱟ ᱦᱟᱸᱜ, ᱱᱟᱢᱟᱞ ᱛᱩᱭᱩ ᱵᱟᱝ ᱧᱟᱢᱚᱜ ᱠᱟᱱ ᱠᱷᱟᱹᱛᱤᱨ᱾ ᱚᱱᱟ ᱨᱮᱱᱟᱜ ᱟᱭᱰᱤ ᱵᱟᱹᱧ ᱧᱟᱢ ᱫᱟᱲᱮᱭᱟᱜ ᱠᱟᱱᱟ, ᱚᱠᱟ ᱰᱟᱭᱨᱤ ᱨᱮᱪᱚᱧ ᱟᱭᱰᱤᱧ ᱚᱞ ᱫᱚᱦᱚ ᱠᱟᱫᱟ, ᱚᱱᱟᱜᱮ ᱯᱟᱱᱛᱮ ᱛᱮᱜᱮ ᱵᱟᱹᱧ ᱧᱟᱢ ᱮᱫᱟ᱾ ᱚᱱᱟ ᱟᱭᱰᱤᱧ ᱧᱟᱢ ᱞᱮᱠᱷᱟᱱ ᱜᱮ ᱦᱟᱸᱜ ᱯᱟᱞᱮ ᱧᱟᱢ ᱠᱚᱜᱼᱟ᱾ ᱟᱨ ᱱᱚᱣᱟ ᱠᱷᱚᱱ ᱢᱟᱲᱟᱝ ᱛᱮ ᱟᱨ ᱢᱤᱫᱴᱟᱝ ᱪᱮᱱᱮᱞ ᱤᱧ ᱵᱮᱱᱟᱣ ᱞᱮᱫ ᱛᱟᱵᱚᱱᱟ ᱟᱹᱰᱤ ᱫᱤᱱ ᱨᱮᱜᱮ, ᱟᱨ ᱚᱱᱟ ᱪᱮᱱᱮᱞ ᱫᱚ ᱦᱟᱸᱜ ᱚᱠᱚᱭ ᱴᱷᱮᱱ ᱦᱚᱸ ᱵᱟᱹᱧ ᱞᱟᱹᱭ ᱵᱟᱲᱟ ᱟᱠᱟᱫ ᱛᱟᱵᱚᱱᱟ᱾ ᱟᱨ ᱪᱮᱱᱮᱞ ᱫᱚ ᱦᱟᱸᱜ ᱵᱟᱨᱭᱟ ᱯᱮᱭᱟ ᱵᱷᱤᱰᱤᱭᱳ ᱟᱯᱞᱳᱰ ᱦᱩᱭ ᱠᱟᱱᱟ, ᱚᱱᱟ ᱫᱚ ᱦᱟᱸᱜ ᱤᱧ ᱵᱷᱟᱹᱵᱤᱛ ᱠᱟᱫᱟ ᱦᱤᱱᱫᱤ ᱛᱮ ᱵᱞᱚᱜ ᱠᱚᱧ ᱵᱮᱱᱟᱣ ᱛᱟᱵᱚᱱᱟ ᱦᱟᱸᱜ, ᱚᱱᱟ ᱪᱮᱱᱮᱞ ᱨᱮᱫᱚᱧ ᱟᱯᱞᱳᱰ ᱛᱟᱵᱚᱱᱟ ᱴᱳᱴᱟᱞᱤ ᱜᱮ ᱦᱤᱱᱫᱤ ᱞᱮᱝᱜᱩᱭᱮᱡᱽ ᱛᱮ᱾ ᱥᱟᱱᱛᱟᱲᱤ ᱛᱮᱢᱟ ᱟᱹᱰᱤ ᱜᱟᱱ ᱨᱚᱲ ᱵᱟᱲᱟ ᱦᱩᱭ ᱟᱠᱟᱱ ᱜᱮᱭᱟ, ᱮᱱᱛᱮ ᱨᱮᱦᱚᱸ ᱦᱤᱱᱫᱤ ᱵᱟᱝ ᱵᱷᱟᱜᱮ ᱛᱤᱧᱟ, ᱦᱤᱱᱫᱤ ᱞᱮᱝᱜᱩᱭᱮᱡᱽ᱾ ᱤᱧ ᱪᱮᱥᱴᱟᱭᱟ ᱥᱟᱶᱛᱮ ᱵᱞᱚᱜ ᱦᱚᱸᱧ ᱟᱯᱞᱳᱰᱟ ᱚᱱᱟ ᱪᱮᱱᱮᱞ ᱨᱮᱫᱚ᱾ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱥᱳᱱᱟᱨᱟᱢ ᱵᱞᱚᱜ᱾ ᱦᱚᱞᱟᱧ ᱠᱚᱢᱮᱱᱴ ᱮᱫ ᱛᱟᱦᱮᱸᱫ ᱢᱤᱫᱴᱟᱝ ᱞᱟᱭᱤᱵᱷ ᱨᱮᱜᱮ, ᱟᱫᱚ ᱚᱱᱟ ᱪᱮᱱᱮᱞ ᱛᱮᱫᱚ ᱦᱟᱸᱜ ᱵᱟᱹᱧ ᱠᱚᱢᱮᱱᱴ ᱵᱟᱲᱟ ᱟᱠᱟᱫᱟ᱾ ᱧᱮᱞ ᱛᱟᱵᱚᱱ ᱯᱮ ᱚᱱᱟ ᱪᱮᱱᱮᱞ ᱨᱮᱦᱚᱸ᱾ ᱟᱨ ᱚᱱᱟ ᱨᱮᱫᱚ ᱡᱤᱨᱳ ᱥᱟᱵᱥᱠᱨᱟᱭᱵᱟᱨ, ᱵᱟᱹᱱᱩᱜ ᱠᱚᱣᱟ ᱥᱟᱵᱥᱠᱨᱟᱭᱵᱟᱨ᱾ ᱚᱱᱟ ᱫᱚ ᱞᱚᱝ ᱵᱷᱤᱰᱤᱭᱳ ᱜᱮ ᱟᱯᱞᱳᱰᱚᱜᱼᱟ, ᱥᱚᱨᱴ ᱵᱷᱤᱰᱤᱭᱳ ᱫᱚ ᱵᱟᱝ᱾ ᱟᱨ ᱦᱤᱱᱫᱤ ᱞᱮᱝᱜᱩᱭᱮᱡᱽ ᱛᱮᱜᱮ ᱦᱟᱸᱜ, ᱦᱤᱱᱫᱤ ᱛᱮᱜᱮᱧ ᱨᱚᱲ ᱛᱟᱵᱚᱱᱟ ᱦᱟᱸᱜ᱾ ᱤᱧᱟᱹᱜ ᱤᱪᱪᱷᱟᱹ ᱢᱮᱱᱟᱜᱼᱟ ᱵᱮᱝᱜᱚᱞ ᱫᱤᱥᱚᱢ ᱨᱮ ᱛᱟᱦᱮᱸ ᱠᱟᱛᱮ ᱦᱤᱱᱫᱤ ᱛᱮ ᱵᱞᱚᱜ ᱤᱧ ᱟᱯᱞᱳᱰ ᱛᱟᱵᱚᱱᱟ ᱚᱱᱟ ᱪᱮᱱᱮᱞ ᱨᱮᱫᱚ᱾ ᱟᱨ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱥᱳᱱᱟᱨᱟᱢ ᱵᱞᱚᱜ᱾ ᱟᱨ ᱵᱷᱤᱰᱤᱭᱳ ᱰᱟᱞᱟᱣ ᱠᱟᱱᱟ᱾ ᱟᱫᱚ ᱪᱮᱫ ᱤᱧ ᱞᱟᱹᱭᱟ, ᱦᱤᱱᱫᱤ ᱨᱚᱲ ᱢᱟ ᱤᱧ ᱛᱮ ᱡᱚᱠᱷᱚᱱᱤᱧ ᱟᱯᱞᱳᱰ ᱟᱠᱟᱫᱟ, ᱦᱳᱭ ᱜᱚᱢᱠᱮ ᱴᱷᱤᱠ ᱜᱮᱭᱟ, ᱵᱮᱴ ᱠᱟᱹᱴᱤᱡ ᱵᱟᱫ ᱠᱟᱹᱴᱤᱡ ᱤᱧ ᱵᱟᱹᱜᱤᱭᱟᱜ ᱜᱮ᱾ ᱢᱟ ᱜᱚ ᱮᱜᱮᱨ ᱠᱟᱱᱟᱭ᱾ ᱯᱚᱨᱮ ᱛᱮ ᱵᱚᱱ ᱧᱮᱯᱮᱞᱟ ᱤᱵᱷᱤᱱᱤᱝ ᱨᱮ᱾ ᱴᱷᱤᱠ ᱜᱮᱭᱟ, ᱴᱷᱤᱠ ᱜᱮᱭᱟ᱾ ᱟᱹᱰᱤ ᱵᱮᱲᱟ ᱠᱟᱹᱴᱤᱡ ᱧᱮᱞ ᱛᱚᱨᱟᱭᱮᱢ ᱛᱤᱱᱟᱹᱜ ᱴᱟᱭ ᱨᱟᱠᱟᱵ ᱠᱟᱱᱟ᱾ ᱱᱚᱜᱼᱚᱭ ᱮᱜᱮᱨ ᱜᱮᱭᱟ ᱠᱚ ᱛᱚ, ᱟᱹᱰᱤ ᱜᱷᱟᱹᱲᱤᱡ ᱮᱢ ᱦᱩᱭ ᱠᱟᱱᱟ ᱦᱟᱸᱜ᱾ ᱮᱜᱮᱨ ᱜᱮᱭᱟ ᱠᱚ, ᱩᱱ ᱜᱷᱟᱹᱲᱤᱡ ᱫᱚ ᱵᱟᱝ ᱠᱚ ᱛᱟᱦᱮᱱᱟ, ᱮᱱᱛᱮ ᱨᱮᱦᱚᱸ ᱟᱢ ᱡᱮ ᱢᱮᱱᱟᱜ ᱢᱮᱭᱟ᱾ ᱟᱹᱰᱤ ᱢᱩᱥᱠᱤᱞ ᱜᱮᱭᱟ ᱛᱚᱵᱮ᱾ ᱦᱮᱞᱳ ᱥᱩᱥᱢᱤᱛᱟ, ᱟᱹᱰᱤ ᱞᱚᱜᱚᱱ ᱜᱮ ᱫᱚ᱾ ᱥᱩᱥᱢᱤᱛᱟᱭ ᱢᱮᱱᱫᱟᱭ, ᱦᱳᱭ ᱜᱚᱢᱠᱮ, ᱴᱷᱤᱠ ᱜᱮᱭᱟ, ᱯᱮᱴ ᱠᱟᱹᱴᱤᱡ ᱤᱧ ᱵᱟᱹᱜᱤᱭᱟᱜ ᱜᱮ, ᱢᱟ ᱜᱚ ᱮᱜᱮᱨ ᱠᱟᱱᱟᱭ᱾ ᱱᱤᱛᱚᱜ ᱴᱟᱭᱤᱢ ᱦᱩᱭᱱᱟ ᱛᱤᱱᱟᱹᱜ ᱜᱟᱱ, ᱦᱟᱯᱮ ᱦᱟᱸᱜ ᱤᱧ ᱵᱟᱹᱧ, 6ᱴᱟ 40 ᱦᱩᱭᱱᱟ᱾ ᱟᱨ ᱱᱤᱛᱚᱜ ᱦᱚᱸ ᱵᱟᱹᱭ ᱵᱟᱹᱭ ᱛᱮ ᱟᱨᱥᱟᱞ ᱡᱚᱠᱷᱚᱱ ᱜᱮ ᱪᱟᱸᱫᱚ ᱵᱚᱸᱜᱟ ᱟᱨᱥᱟᱞ ᱡᱚᱠᱷᱚᱱ ᱵᱟᱹᱲᱛᱤ ᱤᱫᱤᱜ ᱠᱟᱱᱟ, ᱪᱮᱬᱮ ᱪᱩᱯᱲᱤ ᱨᱟᱜ ᱠᱚᱦᱚᱸ ᱱᱤᱛᱚᱜ ᱫᱚ ᱵᱟᱹᱭ ᱵᱟᱹᱭ ᱛᱮ ᱥᱟᱣᱩᱱᱰ ᱠᱚᱢ ᱤᱫᱤᱭᱮᱱᱟ᱾ ᱡᱚᱠᱷᱚᱱ ᱯᱷᱟᱥ ᱤᱭᱟᱹ ᱛᱟᱦᱮᱸ ᱠᱟᱱᱟ ᱥᱮ ᱵᱮᱲᱟ ᱵᱟᱭ ᱨᱟᱠᱟᱵ ᱠᱟᱱᱟ, ᱛᱚᱠᱷᱚᱱ ᱫᱚ ᱪᱮᱬᱮ ᱪᱩᱯᱲᱤᱭᱟᱜ ᱨᱟᱜ ᱜᱮ ᱟᱹᱰᱤ ᱵᱟᱹᱲᱛᱤ ᱦᱤᱡᱩᱜ ᱠᱟᱱ ᱛᱟᱦᱮᱸᱫ᱾ ᱱᱤᱛ ᱦᱚᱸ ᱦᱤᱡᱩᱜ ᱠᱟᱱᱟ, ᱚᱱᱠᱟ ᱞᱮᱠᱟ ᱫᱚ ᱵᱟᱭ ᱦᱤᱡᱩᱜ ᱠᱟᱱᱟ᱾ ᱮᱱᱟᱝ ᱥᱮᱛᱟᱜ ᱨᱮᱢᱟ ᱠᱚᱴᱷᱤᱱ ᱥᱚᱠᱛᱚ ᱟᱹᱰᱤ ᱢᱚᱡᱽ ᱵᱩᱡᱷᱟᱹᱜ ᱠᱟᱱ ᱛᱟᱦᱮᱸᱫ, ᱪᱮᱬᱮ ᱪᱩᱯᱲᱤ ᱠᱚ ᱨᱟᱜ ᱵᱟᱲᱟᱭᱮᱫ ᱛᱟᱦᱮᱸᱫ, ᱟᱹᱰᱤ ᱢᱚᱡᱽ ᱵᱩᱡᱷᱟᱹᱜ ᱠᱟᱱ ᱛᱟᱦᱮᱸᱫ᱾ ᱤᱧ ᱦᱚᱸ ᱵᱟᱹᱭ ᱵᱟᱹᱭ ᱛᱮ ᱦᱟᱸᱜ ᱚᱲᱟᱜ ᱥᱮᱫ ᱤᱧ ᱟᱫᱚᱧ ᱥᱮᱱᱚᱜ ᱛᱟᱵᱚᱱᱟ᱾ ᱟᱞᱮ ᱱᱚᱛᱮ ᱢᱟ ᱫᱮᱠᱷᱟᱣ ᱛᱮᱱᱟᱜ ᱢᱟ ᱪᱮᱫ ᱞᱮᱠᱟ ᱦᱚᱸ ᱵᱟᱹᱱᱩᱜᱼᱟ ᱦᱟᱸᱜ ᱡᱮᱧ ᱩᱫᱩᱜ ᱟᱵᱚᱱᱟ᱾ ᱦᱳᱭ ᱜᱚᱢᱠᱮ, ᱥᱮᱨᱮᱧ ᱟᱸᱡᱚᱢᱚᱜ ᱠᱟᱛᱮᱫ ᱤᱧ ᱡᱟᱹᱯᱤᱫ ᱠᱮᱫᱟ ᱟᱨ ᱱᱤᱛᱚᱜ ᱮᱜᱮᱨ ᱟᱸᱡᱚᱢ ᱠᱟᱛᱮᱫ ᱤᱧ ᱵᱮᱨᱮᱫ ᱠᱟᱱᱟ᱾ ᱥᱮᱨᱮᱧ ᱟᱸᱡᱚᱢ ᱠᱟᱛᱮ ᱡᱟᱹᱯᱤᱫ ᱠᱟᱫᱟ, ᱮᱜᱮᱨ ᱟᱸᱡᱚᱢ ᱠᱟᱛᱮ ᱵᱮᱨᱮᱫ ᱠᱟᱱᱟ᱾ ᱵᱟ, ᱮᱜᱮᱨ ᱠᱚᱦᱚᱸ ᱞᱟᱹᱠᱛᱤ ᱢᱮᱱᱟᱜᱼᱟ, ᱛᱚᱵᱮ ᱟᱱᱟᱜ ᱦᱚᱲᱢᱚ ᱠᱚ ᱵᱮᱥ ᱵᱩᱡᱷᱟᱹᱜᱼᱟ᱾ ᱤᱧ ᱢᱟ ᱥᱮᱛᱟᱜ ᱟᱹᱭᱩᱵ ᱜᱮ ᱵᱟᱹᱦᱩᱭ ᱮᱜᱮᱨᱤᱧ ᱜᱮᱭᱟ, "ᱟᱢ ᱫᱚ ᱠᱟᱛᱷᱟ ᱜᱮ ᱵᱟᱢ ᱵᱩᱡᱟ, ᱦᱟᱱᱟ ᱱᱟᱣᱟ ᱪᱮᱫ ᱠᱚᱪᱚᱭ ᱮᱜᱮᱨᱤᱧᱟ᱾" ᱟᱹᱰᱤ ᱢᱚᱡᱟ ᱜᱮ ᱵᱩᱡᱷᱟᱹᱜ ᱜᱮᱭᱟ ᱮᱜᱮᱨ ᱦᱚᱸ᱾ ᱱᱤᱦᱟᱹᱛᱤ ᱦᱚᱲᱢᱚ ᱨᱮ ᱟᱸᱡᱚᱢᱚᱜ ᱫᱚᱨᱠᱟᱨ ᱢᱮᱱᱟᱜᱼᱟ᱾ ᱟᱨ ᱪᱮᱫ ᱵᱤᱱ ᱢᱮᱱᱩ ᱠᱮᱫᱟ ᱥᱩᱥᱢᱤᱛᱟ? ᱪᱮᱫ ᱵᱤᱱ ᱢᱮᱱᱩ ᱠᱮᱫᱟ ᱜᱚᱢᱠᱮ? ᱟᱪᱪᱷᱟ, ST official ᱢᱟᱥᱛᱤ, ᱪᱮᱫ ᱵᱤᱱ ᱩᱛᱩ ᱠᱮᱫᱟ ᱳ ᱥᱩᱥᱢᱤᱛᱟ? ᱞᱟᱹᱭ ᱛᱟᱵᱚᱱ ᱵᱤᱱ ᱛᱮᱦᱮᱧᱟᱜ ᱢᱮᱱᱩ ᱨᱮ ᱪᱮᱫ ᱛᱟᱦᱮᱸ ᱠᱟᱱᱟ ᱦᱟᱸᱜ᱾ ᱟᱨ ᱤᱧ ᱢᱟ ᱱᱚᱛᱮ ᱨᱮᱜᱮ ᱢᱮᱱᱟᱧᱟ, ᱪᱮᱫ ᱠᱚᱠᱚ ᱩᱛᱩ ᱠᱮᱫᱟ ᱠᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱨᱟᱡᱽ ᱠᱤᱥᱠᱩ ᱚᱯᱷᱤᱥᱤᱭᱟᱞ, ᱤᱧ ᱦᱚᱸ ᱥᱟᱯᱳᱨᱴ ᱤᱧ ᱛᱟᱵᱚᱱ ᱯᱮ᱾ ᱟᱪᱪᱷᱟ, ᱨᱟᱡᱽ ᱠᱤᱥᱠᱩ ᱚᱯᱷᱤᱥᱤᱭᱟᱞ ᱫᱚ ᱠᱤᱥᱠᱩ ᱨᱟᱡᱽ ᱠᱟᱱᱟᱭ ᱥᱮ ᱚᱠᱚᱭ ᱠᱟᱱᱟᱭ ᱦᱟᱸᱜ? ᱟᱪᱪᱷᱟ, ᱱᱚᱰᱮ ᱢᱟ ᱡᱷᱚᱛᱚ ᱜᱮ ᱤᱭᱩᱴᱩᱵᱟᱨ ᱠᱟᱱᱟ ᱠᱚ, ᱱᱩᱠᱩ ᱠᱚᱣᱟᱜ ᱵᱷᱤᱰᱤᱭᱳ ᱠᱚᱨᱮ ᱠᱚᱢᱮᱱᱴ ᱛᱟᱵᱚᱱ ᱢᱮ, ᱱᱤᱦᱟᱹᱛᱤ ᱜᱮᱞᱮ ᱥᱟᱯᱳᱨᱴ ᱢᱮᱭᱟ᱾ ᱟᱨ ᱱᱚᱰᱮ ST official ᱢᱟᱥᱛᱤ, ᱱᱚᱣᱟ ᱦᱚᱸ ᱪᱮᱱᱮᱞ ᱠᱟᱱᱟ, ᱥᱩᱥᱢᱤᱛᱟ ᱢᱩᱨᱢᱩ, ᱱᱚᱣᱟ ᱦᱚᱸ ᱪᱮᱱᱮᱞ ᱠᱟᱱᱟ᱾ ᱵᱷᱮᱡᱤᱴᱮᱵᱮᱞ, ᱟᱪᱪᱷᱟ, ᱛᱮᱦᱮᱧ ᱫᱚ ᱵᱷᱮᱡᱤᱴᱮᱵᱮᱞ ᱠᱟᱱ ᱛᱟᱹᱠᱤᱱᱟ᱾ ᱟᱨ ᱨᱟᱡᱽ ᱠᱤᱥᱠᱩ ᱚᱯᱷᱤᱥᱤᱭᱟᱞ, ᱱᱚᱰᱮ ᱛᱤᱱᱟᱹᱜ ᱜᱟᱱ ᱠᱚᱢᱮᱱᱴ ᱦᱮᱡ ᱟᱠᱟᱱᱟ, ᱟᱢ ᱧᱮᱞ ᱢᱮ ᱦᱟᱸᱜ, ᱱᱩᱠᱩ ᱠᱚᱫᱚ ᱡᱷᱚᱛᱚ ᱤᱭᱩᱴᱩᱵᱟᱨ ᱜᱮ ᱠᱟᱱᱟ ᱠᱚ᱾ ᱟᱨ ᱱᱩᱠᱩ ᱠᱚᱣᱟᱜ ᱵᱷᱤᱰᱤᱭᱳ ᱠᱚᱨᱮ ᱠᱚᱢᱮᱱᱴ ᱛᱟᱵᱚᱱ ᱢᱮ, ᱱᱤᱥᱪᱳᱭ ᱟᱢ ᱦᱚᱸᱞᱮ ᱥᱟᱯᱳᱨᱴ ᱢᱮ ᱜᱮᱭᱟ᱾ ᱨᱟᱡᱽ ᱠᱤᱥᱠᱩ ᱚᱯᱷᱤᱥᱤᱭᱟᱞ ᱚᱠᱚᱭ ᱠᱟᱱᱟᱭ ᱦᱟᱸᱜ? ᱠᱤᱥᱠᱩ ᱨᱟᱡᱽ ᱥᱮ ᱨᱟᱡᱽ ᱠᱤᱥᱠᱩ ᱚᱯᱷᱤᱥᱤᱭᱟᱞ, ᱚᱱᱟ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱤᱥᱠᱩ ᱨᱟᱡᱽ ᱢᱮᱱᱛᱮ ᱟᱵᱚᱱᱤᱡ ᱜᱮ ᱜᱟᱛᱮ ᱛᱟᱦᱮᱸ ᱠᱟᱱᱟᱭ, ᱩᱱᱤ ᱢᱟ ᱵᱟᱝ ᱞᱮᱠᱟᱧ ᱵᱩᱡᱷᱟᱹᱣ ᱮᱫᱟ, ᱥᱮ ᱚᱱᱟ ᱧᱩᱛᱩᱢ ᱜᱮ ᱤᱫᱷᱟᱨ ᱩᱫᱷᱟᱨ ᱟᱠᱟᱱ ᱛᱮ ᱱᱚᱝᱠᱟ ᱟᱠᱟᱱᱟ᱾ ᱨᱟᱡᱽ ᱠᱤᱥᱠᱩ ᱚᱯᱷᱤᱥᱤᱭᱟᱞ, ᱡᱚᱦᱟᱨ᱾ ᱤᱧ ᱦᱚᱸ ᱥᱟᱯᱳᱨᱴᱤᱧ ᱛᱟᱵᱚᱱ ᱯᱮ᱾ ᱴᱷᱤᱠ ᱜᱮᱭᱟ, ᱠᱳᱭ ᱵᱟᱛ ᱵᱟᱝ ᱠᱟᱱᱟ, ᱡᱷᱚᱛᱚ ᱠᱚᱜᱮ ᱵᱚᱱ ᱥᱟᱯᱳᱨᱴᱚᱜᱼᱟ ᱵᱚᱱ᱾ ᱟᱨ ᱱᱩᱠᱩ ᱠᱚᱫᱚ ᱦᱟᱸᱜ ᱡᱷᱚᱛᱚ ᱤᱭᱩᱴᱩᱵᱟᱨ ᱜᱮ ᱠᱟᱱᱟ ᱠᱚ᱾ ᱥᱩᱥᱢᱤᱛᱟ ᱢᱩᱨᱢᱩ, ST official ᱢᱟᱥᱛᱤ, ᱟᱨᱦᱚᱸ ᱟᱭᱢᱟ ᱠᱚ ᱛᱟᱦᱮᱸ ᱠᱟᱱᱟ, ᱱᱤᱛ ᱢᱟ ᱪᱟᱞᱟᱣ ᱱᱟᱠᱚ ᱦᱟᱸᱜ᱾ ᱱᱤᱥᱪᱚᱭ ᱞᱮ ᱥᱟᱯᱳᱨᱴ ᱢᱮᱭᱟ᱾ ᱠᱤᱥᱠᱩ ᱵᱟᱠᱷᱳᱞ ᱫᱚ ᱵᱟᱝ ᱠᱟᱱᱟᱭ ᱥᱚᱱᱟᱫᱟ᱾ ᱟᱪᱪᱷᱟ, ᱚᱱᱟᱜᱮ ᱦᱟᱸᱜ ᱵᱟᱹᱧ ᱵᱷᱟᱹᱵᱤᱛ ᱫᱟᱲᱮᱭᱟᱜ ᱠᱟᱱᱟ᱾ ᱦᱟᱹᱱᱤ ᱢᱟ ᱠᱤᱥᱠᱩ ᱵᱟᱠᱷᱳᱞ 2 ᱡᱟᱦᱟᱸ ᱛᱟᱦᱮᱸ ᱠᱟᱱᱟ, ᱚᱱᱟ ᱪᱮᱱᱮᱞ ᱢᱟ ᱰᱤᱞᱤᱴ ᱟᱠᱟᱱᱟ, ᱫᱚᱦᱲᱟ ᱛᱮ ᱠᱤᱥᱠᱩ ᱨᱟᱡᱽ ᱵᱮᱱᱟᱣ ᱞᱮᱫᱟᱭ᱾ ᱚᱱᱟ ᱛᱚ ᱵᱟᱝ ᱞᱮᱠᱟᱧ ᱵᱷᱟᱹᱵᱤᱛ ᱫᱟ, ᱟᱨ ᱰᱤᱯᱤ ᱨᱮᱦᱚᱸ ᱴᱷᱤᱠ ᱵᱟᱹᱧ ᱧᱮᱧᱟᱢ ᱠᱟᱱᱟ ᱚᱠᱚᱭ ᱠᱟᱱᱟᱭ᱾ ᱟᱭᱟᱜ ᱪᱷᱚᱵᱤ ᱛᱟᱦᱮᱸ ᱠᱟᱱ ᱛᱟᱭᱟ ᱦᱟᱸᱜ, ᱠᱤᱥᱠᱩ ᱠᱚᱣᱟᱜ ᱨᱟᱡᱽ ᱨᱮᱫᱚ, ᱟᱨ ᱱᱩᱭ ᱢᱟ ᱨᱟᱡᱽ ᱠᱤᱥᱠᱩ ᱚᱯᱷᱤᱥᱤᱭᱟᱞ, ᱩᱱᱤᱜᱮ ᱯᱟᱞᱮ ᱦᱟᱱᱛᱮ ᱱᱟᱛᱮ ᱠᱟᱫᱟᱭ ᱥᱮ ᱪᱮᱫ, ᱚᱠᱟ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱱᱚᱰᱮ ᱪᱤᱠᱤ ᱛᱮᱦᱚᱸᱭ, ᱚᱞ ᱪᱤᱠᱤ ᱛᱮᱦᱚᱸᱭ ᱚᱞ ᱠᱟᱫᱟ, ᱡᱚᱦᱟᱨ ᱜᱮ, ᱡᱚᱦᱟᱨ᱾ ᱟᱨ ᱦᱟᱹᱱᱤ ᱢᱟ ᱵᱟᱝ ᱜᱮ ᱵᱟᱲᱟᱭ ᱞᱮᱠᱟ᱾ ᱟᱪᱪᱷᱟ, ᱚᱠᱟ ᱫᱤᱥᱚᱢ ᱠᱷᱚᱱᱟᱜ ᱨᱟᱡᱽ ᱠᱤᱥᱠᱩ ᱚᱯᱷᱤᱥᱤᱭᱟᱞ? ᱡᱚᱦᱟᱨ᱾ ᱱᱟᱥᱮᱱᱟᱜ ᱠᱟᱹᱴᱤᱡ ᱞᱟᱹᱭ ᱛᱟᱵᱚᱱ ᱢᱮ, ᱠᱚᱢᱮᱱᱴ ᱵᱟᱝ ᱜᱮᱢ ᱯᱟᱲᱦᱟᱣ ᱞᱮᱫᱟ᱾ ᱟᱪᱪᱷᱟ, ᱪᱮᱫ ᱠᱚᱢᱮᱱᱴ ᱵᱟᱹᱧ ᱯᱟᱲᱦᱟᱣ ᱞᱮᱫ ᱛᱟᱵᱚᱱᱟ? ᱦᱟᱯᱮ ᱦᱟᱸᱜ᱾ ᱥᱩᱥᱢᱤᱛᱟ ᱞᱟᱹᱭᱫᱟ, ᱠᱚᱢᱮᱱᱴ ᱵᱟᱝ ᱜᱮᱢ ᱯᱟᱲᱦᱟᱣ ᱞᱮᱫᱟ᱾ ᱤᱧ ᱢᱟ ᱮᱜᱮᱨ ᱵᱟᱝ ᱤᱧ ᱡᱚᱢ ᱞᱮᱠᱷᱟᱱ ᱵᱮᱨᱮᱫ ᱜᱮ ᱵᱟᱝ ᱥᱟᱱᱟᱧᱟ᱾ ᱟᱪᱪᱷᱟ, ᱮᱜᱮᱨ ᱵᱟᱝ ᱮᱢ ᱡᱚᱢ ᱞᱮᱠᱷᱟᱱ ᱢᱟ ᱵᱮᱨᱮᱫ ᱵᱟᱝ ᱥᱟᱱᱟ ᱢᱮᱭᱟ᱾ ᱟᱹᱰᱤ ᱢᱟᱡᱟᱠ ᱜᱮᱭᱟᱢ᱾ ᱦᱮᱸ, ᱡᱚᱛᱚ ᱚᱲᱟᱜ ᱨᱮᱜᱮ ᱠᱩᱲᱤ ᱜᱤᱫᱽᱨᱟᱹ ᱱᱚᱝᱠᱟ ᱜᱮ᱾ ᱟᱞᱮᱭᱤᱡ ᱦᱚᱸ ᱢᱮᱱᱟᱭ ᱛᱟᱞᱮᱭᱟ ᱢᱤᱫᱴᱟᱝ, ᱢᱟᱹᱭ ᱵᱤᱴᱤ ᱢᱮᱱᱟᱭ ᱛᱟᱞᱮᱭᱟ ᱦᱟᱸᱜ, ᱩᱱᱤ ᱢᱟ ᱛᱮᱦᱮᱧ ᱜᱟᱯᱟ ᱦᱳᱥᱴᱮᱞ ᱠᱷᱚᱱᱟᱜ ᱮ ᱦᱤᱡᱩᱜᱼᱟ᱾ ᱟᱨ ᱦᱚᱞᱟ ᱥᱮ ᱛᱤᱥ ᱯᱚᱨᱤᱠᱠᱷᱟ ᱪᱟᱵᱟ ᱟᱠᱟᱱ ᱛᱟᱠᱚᱣᱟ, ᱩᱱᱤ ᱦᱚᱸ ᱚᱱᱠᱟ ᱜᱮ ᱞᱟᱹᱭᱟᱭ, "ᱛᱮᱦᱮᱧ ᱫᱚ ᱵᱟᱯᱮ ᱮᱜᱮᱨᱤᱧᱟ?" ᱚᱥᱚᱢ ᱫᱤᱥᱚᱢ ᱠᱷᱚᱱ᱾ ᱟᱪᱪᱷᱟ, ᱨᱟᱡᱽ ᱠᱤᱥᱠᱩ ᱚᱯᱷᱤᱥᱤᱭᱟᱞ ᱢᱟ ᱚᱥᱚᱢ ᱫᱤᱥᱚᱢ ᱠᱟᱱᱟᱭ᱾ ᱟᱪᱪᱷᱟ, ᱴᱷᱤᱠ ᱜᱮᱭᱟ᱾ ᱱᱚᱰᱮ ᱨᱟᱡᱽ ᱠᱤᱥᱠᱩ ᱚᱯᱷᱤᱥᱤᱭᱟᱞ, ᱱᱚᱰᱮ ᱛᱤᱱᱟᱹᱜ ᱜᱟᱱ ᱠᱚᱢᱮᱱᱴ ᱦᱮᱡ ᱟᱠᱟᱱᱟ, ᱱᱩᱠᱩ ᱠᱚᱣᱟᱜ ᱫᱚ ᱡᱷᱚᱛᱚ ᱦᱚᱲᱟᱜ ᱜᱮ ᱪᱮᱱᱮᱞ ᱠᱟᱱᱟ᱾ ᱱᱩᱠᱩ ᱠᱚᱣᱟᱜ ᱪᱮᱱᱮᱞ ᱨᱮ ᱵᱷᱤᱰᱤᱭᱳ ᱨᱮ ᱠᱚᱢᱮᱱᱴ ᱛᱟᱵᱚᱱ ᱢᱮ ᱟᱨ ᱥᱟᱯᱳᱨᱴ ᱞᱮ ᱮᱢᱟᱢᱟ ᱥᱟᱱᱟᱢ ᱠᱚᱛᱮ ᱜᱮ᱾ ᱟᱨ ᱥᱟᱱᱟᱢ ᱠᱚᱵᱚᱱ ᱥᱟᱯᱳᱨᱴᱮᱭᱟ᱾ ᱨᱟᱡᱽ ᱠᱤᱥᱠᱩ ᱚᱯᱷᱤᱥᱤᱭᱟᱞ ᱟᱥᱟᱢ ᱫᱤᱥᱚᱢ ᱨᱮᱱ ᱠᱟᱱ ᱛᱟᱵᱚᱱᱟᱭ᱾ ᱟᱹᱰᱤ ᱵᱮᱥ, ᱟᱥᱟᱢ ᱫᱤᱥᱚᱢ ᱠᱷᱚᱱ ᱡᱚᱲᱟᱣ ᱞᱟᱹᱜᱤᱫ ᱛᱮ ᱟᱹᱰᱤ ᱵᱮᱥ᱾ ᱟᱨ ᱱᱩᱠᱩ ᱠᱚᱫᱚ ᱡᱷᱚᱛᱚ ᱤᱭᱩᱴᱩᱵᱟᱨ ᱜᱮ ᱠᱟᱱᱟ ᱠᱚ, ᱱᱤᱥᱪᱚᱭ ᱞᱮ ᱥᱟᱯᱳᱨᱴ ᱢᱮᱭᱟ᱾ ᱟᱨ ᱛᱮᱦᱮᱧ ᱢᱟ ᱟᱹᱰᱤ ᱠᱚᱢ ᱫᱷᱟᱨᱟ ᱠᱚ ᱡᱚᱲᱟᱣ ᱟᱠᱟᱱ ᱛᱟᱵᱚᱱᱟ, ᱵᱟᱝᱠᱷᱟᱱ ᱟᱹᱰᱤ ᱜᱟᱱ ᱦᱚᱲ ᱠᱚ ᱛᱟᱦᱮᱱ ᱛᱟᱵᱚᱱᱟ᱾ ᱟᱨ ᱱᱚᱝᱠᱟ ᱞᱟᱭᱤᱵᱷ ᱠᱚᱨᱮ, ᱡᱟᱦᱟᱸᱭᱟᱜ ᱞᱟᱭᱤᱵᱷ ᱠᱚᱨᱮ ᱜᱮᱢ ᱪᱟᱞᱟᱜᱼᱟ, ᱱᱤᱝᱠᱟᱹ ᱜᱮ ᱞᱟᱹᱭ ᱛᱟᱵᱚᱱ ᱢᱮ᱾ ᱟᱨ ᱥᱟᱯᱳᱨᱴ ᱱᱤᱥᱪᱚᱭ ᱥᱟᱯᱳᱨᱴ ᱢᱮᱭᱟᱞᱮ ᱟᱥᱟᱢ ᱫᱤᱥᱚᱢ ᱠᱷᱚᱱ᱾ ᱟᱹᱰᱤ ᱵᱮᱥ ᱦᱟᱸᱜ᱾ ᱟᱞᱮ ᱫᱚᱞᱮ ᱵᱷᱟᱹᱵᱤᱛᱮᱫ ᱛᱟᱦᱮᱸᱫ ᱯᱟᱞᱮ ᱟᱨ ᱢᱤᱫᱴᱟᱝ ᱠᱤᱥᱠᱩ ᱨᱟᱡᱽ ᱢᱮᱱᱛᱮ ᱟᱵᱚ ᱠᱚᱭᱤᱡ ᱜᱮ ᱜᱟᱛᱮ ᱢᱮᱱᱟᱭᱟ, ᱚᱱᱠᱟ ᱜᱮᱞᱮ ᱵᱷᱟᱹᱵᱤᱛᱮᱫ ᱛᱟᱦᱮᱸᱫ᱾ ᱟᱨ ᱱᱚᱣᱟ ᱢᱟ ᱨᱟᱡᱽ ᱠᱤᱥᱠᱩ ᱚᱯᱷᱤᱥᱤᱭᱟᱞ᱾ ᱴᱷᱤᱠ ᱜᱮᱭᱟ, ᱠᱳᱭ ᱵᱟᱛ ᱵᱟᱝ ᱠᱟᱱᱟ ᱱᱚᱣᱟ ᱠᱚᱣᱟᱜ ᱵᱷᱤᱰᱤᱭᱳ ᱠᱚᱨᱮ᱾ ᱮᱜᱮᱨ ᱜᱮᱢ ᱡᱚᱢ ᱫᱟ ᱥᱩᱥᱢᱤᱛᱟ, ᱫᱟᱠᱟ ᱫᱚ ᱵᱟᱝ ᱜᱮ᱾ ᱥᱟᱹᱨᱤ ᱜᱮ, ᱮᱜᱮᱨ ᱜᱮᱢ ᱡᱚᱢᱮᱫ ᱠᱷᱟᱱ ᱫᱟᱠᱟ ᱫᱚ ᱛᱤᱱ ᱠᱚᱨᱮᱢ ᱡᱚᱢᱟ ᱥᱩᱥᱢᱤᱛᱟ, ᱞᱟᱹᱭ ᱛᱟᱵᱚᱱ ᱢᱮ᱾ ᱦᱟᱯᱮᱱ ᱫᱤᱱ ᱦᱤᱞᱳᱜ ᱮᱢ ᱞᱟᱹᱭᱟ ᱡᱮ ᱮᱜᱮᱨ ᱠᱟᱛᱮᱫ ᱜᱮᱠᱚ ᱵᱮᱨᱮᱫ ᱠᱤᱫᱤᱧᱟ᱾ ᱵᱟᱝ, ᱱᱚᱣᱟ ᱫᱚ ᱦᱩᱭᱩᱜ ᱜᱮᱭᱟ, ᱠᱤᱪᱷᱩ ᱟᱹᱞᱤᱥ ᱠᱚ ᱦᱤᱡᱩᱜᱼᱟ ᱦᱟᱸᱜ ᱟᱹᱰᱤ ᱵᱮᱲᱟ᱾ ᱟᱨ ᱟᱭᱳ ᱵᱟᱵᱟ ᱫᱚ ᱵᱩᱜᱤᱭᱟᱜ ᱜᱮᱠᱚ ᱞᱟᱹᱭᱟ, ᱵᱟᱹᱲᱤᱡᱟᱜ ᱫᱚ ᱵᱟᱝ ᱠᱚ ᱞᱟᱹᱭᱟ᱾ ᱱᱤᱛ ᱦᱚᱸᱢ ᱡᱟᱹᱯᱤᱫ ᱟᱠᱟᱫ ᱜᱮᱭᱟ, ᱢᱟᱥᱮ ᱪᱮᱫ ᱞᱮᱠᱟᱱ ᱠᱩᱲᱤ ᱜᱤᱫᱽᱨᱟᱹ ᱠᱟᱱᱟᱢ? ᱦᱚᱲ ᱠᱚ ᱵᱮᱨᱮᱫ ᱮᱱᱟ, ᱡᱷᱚᱛᱚ ᱠᱟᱹᱴᱤᱡ ᱠᱟᱹᱴᱤᱡ ᱜᱤᱫᱽᱨᱟᱹ ᱠᱚ ᱵᱮᱨᱮᱫ ᱮᱱᱟ, ᱟᱨ ᱟᱢ ᱫᱚ ᱱᱤᱛ ᱦᱚᱸ ᱵᱟᱢ ᱵᱮᱨᱮᱫ ᱠᱟᱱᱟ, ᱱᱚᱝᱠᱟ ᱫᱚᱠᱚ ᱞᱟᱹᱭ ᱜᱮᱭᱟ ᱠᱚ ᱦᱟᱸᱜ᱾ ᱮᱜᱮᱨ ᱡᱚᱢ ᱛᱮ ᱞᱟᱡ ᱵᱤᱡ ᱠᱚᱜ ᱠᱟᱱᱟ, ᱚᱱᱟ ᱛᱮᱜᱮ ᱫᱟᱠᱟ ᱫᱚ ᱠᱚᱢ ᱜᱤᱧ ᱡᱚᱢ ᱫᱟ᱾ ᱥᱟᱹᱨᱤ ᱜᱮ, ᱮᱜᱮᱨ ᱡᱚᱢ ᱛᱮᱜᱮ ᱞᱟᱡ ᱵᱤᱜ ᱠᱟᱱ ᱛᱟᱭᱟ ᱟᱨ ᱫᱟᱠᱟ ᱫᱚ ᱠᱚᱢ ᱜᱮ ᱡᱚᱢ ᱫᱟᱭ᱾ ᱤᱧ ᱢᱟ ᱵᱟᱹᱦᱩᱭ ᱮᱜᱮᱨᱤᱧ ᱢᱟ ᱦᱚᱲᱢᱚ ᱜᱮ ᱦᱟᱹᱥᱩᱧᱟ᱾ ᱫᱟᱠᱟ ᱫᱚ ᱚᱠᱟᱨᱮ, ᱫᱟᱠᱟ ᱦᱚᱸ ᱨᱟᱹᱜᱤᱜ ᱢᱟ ᱵᱟᱭ ᱮᱢ ᱜᱚᱫᱚᱜ ᱜᱮᱭᱟᱭ᱾ ᱤᱧ ᱛᱮᱜᱮ ᱞᱩ ᱠᱟᱛᱮ ᱡᱚᱢ ᱦᱩᱭᱩᱜ ᱛᱤᱧ ᱜᱮᱭᱟ᱾ ᱤᱧ ᱫᱚ ᱚᱱᱠᱟ ᱫᱚ ᱵᱟᱝ ᱠᱚ ᱮᱜᱮᱨᱤᱧᱟ ᱥᱚᱱᱟ ᱫᱟ᱾ ᱟᱪᱪᱷᱟ, ᱪᱮᱠᱟ? ᱚᱠᱚᱭ ᱠᱚ ᱦᱚᱦᱚᱣᱟᱹᱧ ᱠᱟᱱᱟ ᱥᱮ ᱪᱮᱫ ᱦᱟᱹᱭᱮᱫᱟᱭ ᱦᱟᱱᱛᱮ ᱠᱷᱚᱱᱟᱜ? ᱪᱮᱫ ᱞᱮᱠᱟ ᱦᱚᱸ ᱵᱟᱹᱧ ᱫᱤᱥᱟᱹ ᱫᱟᱲᱮᱭᱟᱜ ᱠᱟᱱᱟ᱾ ᱛᱤ ᱦᱚᱸᱭ ᱨᱩᱠᱩᱭᱮᱫᱟ, ᱛᱩᱞᱮᱫ ᱛᱟᱭᱟ, ᱤᱧ ᱜᱮ ᱦᱚᱦᱚᱣᱟᱹᱧ ᱠᱟᱱᱟᱭ, ᱱᱚᱛᱮ ᱢᱟ ᱚᱠᱚᱭ ᱦᱚᱸ ᱵᱟᱹᱧ ᱧᱮᱧᱟᱢᱮᱫ ᱠᱚᱣᱟ᱾ ᱦᱟᱹᱱᱤ ᱦᱟᱸᱰᱮ ᱯᱩᱸᱰ ᱜᱮ ᱧᱮᱞᱚᱜ ᱠᱟᱱᱟ, ᱟᱹᱰᱤ ᱥᱟᱺᱜᱤᱧ ᱨᱮ ᱦᱟᱹᱱᱤ ᱯᱩᱸᱰ ᱜᱮ ᱧᱮᱞᱚᱜ ᱠᱟᱱ, ᱟᱹᱰᱤ ᱥᱟᱺᱜᱤᱧ ᱨᱮᱜᱮ ᱢᱮᱱᱟᱭᱟ᱾ ᱜᱟᱱᱮ ᱜᱳᱞᱮᱫ ᱞᱮᱠᱟᱭ ᱟᱸᱡᱚᱢ ᱮᱫᱟ ᱛᱤ᱾ ᱤᱧ ᱥᱟᱝ ᱫᱚ ᱪᱮᱫ ᱫᱚᱨᱠᱟᱨ ᱛᱟᱭ, ᱦᱟᱯᱟ ᱵᱟᱹᱧ ᱵᱟᱲᱟᱭ ᱫᱟᱲᱮᱭᱟᱜ ᱠᱟᱱᱟ᱾ ᱚᱠᱚᱭ ᱦᱚᱲᱟᱜ ᱪᱮᱫ ᱞᱮᱠᱟ ᱪᱚ ᱫᱚᱨᱠᱟᱨ ᱛᱟᱦᱮᱱ ᱛᱟᱠᱚᱣᱟ, ᱢᱟ ᱚᱱᱟ ᱢᱟ ᱵᱟᱢ ᱞᱟᱹᱭ ᱫᱟᱲᱮᱭᱟᱜᱼᱟ ᱦᱟᱸᱜ᱾ ᱛᱟᱦᱚᱞᱮ ᱵᱨᱟᱥ ᱱᱟᱢ ᱥᱮ ᱟᱹᱣᱨᱤ ᱥᱩᱥᱢᱤᱛᱟ, ᱞᱟᱹᱭ ᱛᱟᱵᱚᱱ ᱢᱮ, ᱟᱢ ᱥᱟᱞᱟᱜ ᱜᱮ ᱨᱚᱯᱚᱲ ᱵᱟᱲᱟ ᱦᱩᱭ ᱞᱮᱱ ᱜᱮ᱾ ᱟᱨ ᱵᱟᱹᱠᱤ ᱦᱚᱲ ᱡᱟᱦᱟᱸᱭ ᱯᱮ ᱠᱚᱭᱚᱜ ᱠᱟᱜ ᱛᱟᱵᱚᱱᱟ, ᱟᱯᱮ ᱠᱚᱦᱚᱸ ᱠᱚᱢᱮᱱᱴ ᱛᱟᱵᱚᱱ ᱯᱮ᱾ ᱤᱧ ᱢᱟ ᱡᱷᱚᱛᱚ ᱜᱮᱡᱟ ᱡᱚᱢ, ᱮᱜᱮᱨ ᱦᱚᱸ ᱫᱟᱠᱟ ᱦᱚᱸ᱾ ᱟᱪᱪᱷᱟ, ᱡᱷᱚᱛᱚ ᱜᱮ ᱡᱚᱢᱟ, ᱮᱜᱮᱨ ᱦᱚᱸ ᱫᱟᱠᱟ ᱦᱚᱸ, ᱵᱟᱱᱟᱨ ᱜᱮ᱾ ᱟᱹᱰᱤ ᱵᱮᱥ᱾ ᱟᱨ ᱪᱮᱱᱮᱞ ᱨᱮᱢᱟ ᱱᱟᱣᱟ ᱦᱚᱲ ᱢᱟ ᱵᱟᱝ ᱠᱚ ᱦᱤᱡᱩᱜ ᱠᱟᱱ ᱛᱟᱵᱚᱱᱟ ᱱᱮᱛᱟᱨ ᱫᱚ᱾ ᱪᱮᱞᱮ ᱠᱚ, ᱪᱮᱞᱮ ᱜᱚ ᱛᱮᱦᱮᱧ ᱫᱚ ᱥᱮᱛᱟᱜ ᱟᱢ ᱠᱟᱱᱟ ᱥᱮ ᱵᱟᱝ? ᱪᱮᱞᱮ ᱫᱚᱠᱚ ᱤᱫᱤ ᱢᱮᱭᱟ᱾ ᱠᱷᱚᱲᱫᱟ ᱡᱟᱶᱟᱭ ᱦᱚᱸ ᱵᱟᱝ ᱠᱚ ᱡᱩᱴᱟᱹᱣᱟᱢᱟ᱾ ᱟᱪᱪᱷᱟ, ᱪᱮᱞᱮ ᱜᱚ, ᱛᱮᱦᱮᱧ ᱫᱚ ᱥᱮᱛᱟᱜ ᱟᱢ ᱠᱟᱱᱟ ᱥᱮ ᱵᱟᱝ? ᱪᱮᱞᱮ ᱫᱚᱠᱚ ᱤᱫᱤ ᱢᱮᱭᱟ, ᱠᱷᱚᱲᱫᱟ ᱡᱟᱶᱟᱭ ᱦᱚᱸ ᱵᱟᱝ ᱡᱩᱴᱟᱹᱣᱟᱢᱟ᱾ ᱛᱚᱵᱮ ᱛᱚ ᱟᱹᱰᱤ ᱢᱟᱨᱟᱝ ᱞᱟᱡ ᱛᱟᱢ ᱮᱥ ᱴᱤ ᱫᱟᱫᱟ᱾ ᱟᱫᱚ ᱵᱚᱭᱮᱥ ᱠᱚ ᱦᱚᱲ, ᱟᱵᱚ ᱠᱚᱨᱮᱱ ᱡᱟᱦᱟᱸ ᱞᱟᱹᱴᱩ ᱦᱚᱲ ᱠᱟᱱᱟ ᱠᱚ, ᱜᱚ ᱵᱟᱵᱟ ᱛᱟᱠᱚ ᱫᱚ ᱤᱱᱠᱟᱹ ᱜᱮᱠᱚ ᱢᱮᱱᱟ ᱠᱚ, "ᱱᱤᱛ ᱦᱚᱸᱢ ᱡᱟᱹᱯᱤᱫ ᱟᱠᱟᱫ ᱜᱮᱭᱟ? ᱦᱟᱸᱜ, ᱪᱤᱞᱤ ᱫᱚᱠᱚ ᱤᱫᱤ ᱢᱮᱭᱟ? ᱦᱮᱸ, ᱟᱢ ᱠᱩᱲᱤ ᱜᱤᱫᱽᱨᱟᱹ ᱫᱚ, ᱟᱢ ᱫᱚ ᱠᱷᱚᱲᱫᱟ ᱡᱟᱶᱟᱭ ᱦᱚᱸ ᱯᱟᱞᱮ ᱵᱟᱝ ᱡᱩᱴᱟᱹᱣᱟᱢᱟ", ᱱᱤᱝᱠᱟᱹ ᱫᱚᱠᱚ ᱢᱮᱱ ᱜᱮᱭᱟ᱾ ᱟᱞᱮ ᱥᱮᱢ ᱮᱜᱮᱨ ᱜᱮ ᱟᱞᱮ ᱱᱚᱰᱮ, ᱟᱞᱮ ᱚᱲᱟᱜ ᱨᱮᱦᱚᱸ ᱦᱩᱭᱩᱜ ᱜᱮᱭᱟ᱾ ᱟᱨ ᱢᱤᱫᱴᱟᱝ ᱢᱟᱹᱭ ᱵᱤᱴᱤ ᱢᱮᱱᱟᱭ ᱛᱟᱵᱚᱱᱟ, ᱩᱱᱤ ᱦᱚᱸ ᱱᱤᱛ ᱫᱷᱟᱹᱵᱤᱡ ᱦᱚᱸᱭ ᱡᱟᱹᱯᱤᱫ ᱠᱟᱜ ᱜᱮᱭᱟ, ᱚᱱᱠᱟ ᱜᱮᱠᱚ ᱮᱜᱮᱨᱮ ᱜᱮᱭᱟ ᱠᱚ᱾ ᱟᱨ ᱟᱭᱳ ᱢᱟ ᱩᱱᱤ ᱜᱮ ᱮᱜᱮᱨᱮᱭᱟ, ᱞᱟᱹᱭᱫᱟᱭ, "ᱱᱩᱭ ᱵᱩᱲᱦᱤ, ᱟᱢ ᱵᱟᱵᱟᱭᱩ ᱫᱚ ᱟᱞᱚ ᱥᱮᱢ ᱦᱤᱡᱩᱜᱼᱟ ᱤᱧ ᱴᱷᱮᱱ᱾" ᱩᱱᱤ ᱜᱮ ᱦᱚᱣᱟ ᱵᱮᱨᱮᱫ ᱮᱭᱟᱭ, ᱵᱟᱹᱠᱤ ᱦᱚᱲ ᱫᱚ ᱵᱟᱠᱚ ᱦᱚᱣᱟᱭᱟᱠᱚ᱾ ᱥᱮᱢ ᱥᱮᱢ ᱜᱮ᱾ ᱚᱱᱟ ᱫᱚ ᱮᱜᱮᱨ ᱫᱚ ᱵᱟᱝ ᱠᱚ ᱢᱮᱱᱟ, ᱫᱩᱞᱟᱹᱲ ᱛᱮᱠᱚ ᱞᱟᱹᱭᱟ᱾ ᱟᱨ ᱱᱤᱛ ᱚᱱᱟ ᱠᱚᱫᱚ ᱮᱜᱮᱨ ᱫᱚ ᱵᱟᱝ᱾ ᱠᱮᱴᱮᱡ ᱠᱚᱲᱟ 2, ᱜᱩᱰ ᱢᱚᱨᱱᱤᱝ᱾ ᱦᱮᱸ, ᱠᱮᱴᱮᱡ ᱠᱚᱲᱟ 2, ᱜᱩᱰ ᱢᱚᱨᱱᱤᱝ, ᱡᱚᱦᱟᱨ, ᱡᱚᱦᱟᱨ, ᱥᱟᱹᱜᱩᱱ ᱡᱚᱦᱟᱨ᱾ ᱮᱥ ᱴᱤ ᱚᱯᱷᱤᱥᱤᱭᱟᱞ ᱢᱟᱥᱛᱤ, ᱤᱧ ᱨᱟᱭᱵᱟᱨ ᱟᱢᱟ ᱥᱩᱥᱢᱤᱛᱟ᱾ ᱟᱪᱪᱷᱟ, ᱟᱹᱰᱤ ᱵᱮᱥ ᱦᱟᱸᱜ ᱥᱩᱥᱢᱤᱛᱟ ᱢᱩᱨᱢᱩ, ᱥᱟᱹᱨᱤ ᱜᱮ ᱥᱚᱱᱟ ᱫᱟ᱾ ᱥᱟᱹᱨᱤ ᱜᱮ, ᱮᱜᱮᱨ ᱫᱚ ᱵᱟᱝ ᱠᱟᱱᱟ ᱚᱱᱟ ᱫᱚ᱾ ᱡᱚᱦᱟᱨ ᱜᱮ ᱫᱟᱫᱟ᱾ ᱦᱮᱸ, ᱡᱚᱦᱟᱨ ᱜᱮ ᱠᱮᱴᱮᱡ ᱠᱚᱲᱟ 2᱾ ᱟᱨ ᱪᱮᱫ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ ᱠᱮᱴᱮᱡ ᱠᱚᱲᱟ 2᱾ ᱥᱟᱹᱨᱤ ᱜᱮ, ᱤᱱᱟᱹ ᱮᱜᱮᱨ ᱫᱚ ᱵᱟᱝ ᱠᱟᱱᱟ, ᱚᱱᱟ ᱫᱚ ᱫᱩᱞᱟᱹᱲ ᱛᱮᱜᱮ ᱠᱚ ᱢᱮᱱᱟ ᱠᱚ᱾ ᱟᱨ ᱞᱟᱹᱴᱩ ᱦᱚᱲ ᱡᱟᱦᱟᱸ ᱠᱚ ᱢᱮᱱᱟ, ᱤᱧ ᱫᱚ ᱮᱜᱮᱨ ᱠᱚᱫᱚ ᱞᱮᱠᱟ ᱫᱚ ᱵᱟᱹᱧ ᱵᱷᱟᱹᱵᱤᱛᱟ, ᱚᱱᱟ ᱠᱚᱫᱚ ᱱᱟᱯᱟᱭ ᱞᱟᱹᱜᱤᱫ ᱜᱮᱠᱚ ᱢᱮᱱᱟ᱾ ᱩᱱᱠᱩ ᱢᱟ ᱟᱹᱲᱛᱤ ᱵᱟᱹᱲᱛᱤ ᱢᱟ ᱵᱟᱠᱚ ᱢᱮᱱ ᱜᱮᱭᱟ, ᱟᱵᱚ ᱠᱚᱣᱟᱜ ᱵᱮᱥ ᱞᱟᱹᱜᱤᱫ ᱜᱮᱠᱚ ᱢᱮᱱᱟ ᱠᱚ᱾ ᱠᱮᱴᱮᱡ ᱠᱚᱲᱟ 2, ᱞᱟᱹᱭ ᱛᱟᱵᱚᱱ ᱢᱮ ᱪᱮᱫ ᱞᱮᱠᱟ ᱢᱮᱱᱟᱢ ᱛᱟᱵᱚᱱᱟ? ᱜᱩᱰ ᱢᱚᱨᱱᱤᱝ ᱫᱟᱫᱟ᱾ ᱥᱩᱫᱤᱯ ᱢᱟᱱᱰᱤ, ᱜᱩᱰ ᱢᱚᱨᱱᱤᱝ, ᱜᱩᱰ ᱢᱚᱨᱱᱤᱝ, ᱡᱚᱦᱟᱨ ᱜᱮ ᱥᱩᱫᱤᱯ ᱢᱟᱱᱰᱤ᱾ ᱟᱨ ᱪᱮᱫ ᱞᱮᱠᱟ ᱠᱷᱚᱵᱚᱨ ᱠᱚ ᱞᱟᱹᱭ ᱛᱟᱵᱚᱱ ᱢᱮ? ᱱᱟᱯᱟᱭ ᱵᱟᱲᱟ ᱜᱮᱭᱟ ᱯᱮ ᱥᱮ ᱵᱟᱝ? ᱞᱟᱹᱭ ᱛᱟᱵᱚᱱ ᱢᱮ ᱥᱩᱫᱤᱯ ᱢᱟᱱᱰᱤ᱾ ᱠᱮᱴᱮᱡ ᱠᱚᱲᱟ 2 ᱦᱚᱸ, ᱟᱢ ᱦᱚᱸ ᱞᱟᱹᱭ ᱛᱟᱵᱚᱱ ᱢᱮ ᱪᱮᱫ ᱞᱮᱠᱟ ᱛᱮᱦᱮᱧᱟᱜ ᱫᱤᱱ, ᱪᱮᱫ ᱞᱮᱠᱟ ᱱᱟᱯᱟᱭ ᱜᱮᱭᱟ ᱯᱮ ᱥᱮ ᱵᱟᱝ ᱯᱷᱮᱢᱮᱞᱤ ᱨᱮ? ᱟᱨ ᱢᱟᱭᱤᱠ ᱨᱮᱱᱟᱜ ᱟᱣᱟᱡᱽ ᱦᱤᱡᱩᱜ ᱠᱟᱱᱟ ᱪᱮᱛᱟ, ᱚᱱᱟ ᱜᱮ ᱦᱟᱸᱜ ᱤᱧ ᱵᱷᱟᱹᱵᱤᱛᱚᱜ ᱠᱟᱱᱟ᱾ ᱱᱤᱛᱚᱜ ᱢᱟ ᱥᱟᱣᱩᱱᱰ ᱤᱫᱤᱭᱮᱱᱟ ᱟᱹᱰᱤ ᱜᱮ᱾ ᱟᱪᱪᱷᱟ, ᱡᱟᱦᱟᱸᱭ ᱯᱮ ᱟᱸᱡᱚᱢ ᱫᱟ ᱠᱤ ᱦᱟᱸᱜ? ᱜᱳᱵᱤᱱᱫᱟ ᱡᱮ ᱪᱟᱹᱞᱩ ᱠᱟᱱᱟ ᱦᱟᱸᱜ ᱠᱤᱨᱛᱚᱱ᱾ ᱟᱸᱡᱚᱢᱚᱜ ᱠᱟᱱᱟ ᱯᱟᱞᱮ, ᱦᱮᱸ ᱥᱮ? ᱦᱳᱭ, ᱱᱟᱯᱟᱭ ᱜᱮ ᱫᱟᱫᱟ, ᱟᱯᱮ ᱜᱮ ᱚᱠᱟ ᱞᱮᱠᱟ ᱢᱮᱱᱟᱜ ᱯᱮᱭᱟ? ᱥᱩᱫᱤᱯ ᱢᱟᱱᱰᱤ, ᱟᱞᱮ ᱦᱚᱸ ᱟᱹᱰᱤ ᱵᱮᱥ ᱟᱨ ᱱᱟᱯᱟᱭ ᱜᱮ ᱢᱮᱱᱟᱜ ᱞᱮᱭᱟ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱱᱤᱝᱠᱟᱹ ᱜᱮ ᱟᱹᱰᱤ ᱢᱚᱡᱽ ᱫᱷᱟᱨᱟ ᱵᱚ ᱛᱟᱦᱮᱱᱟ, ᱥᱟᱱᱟᱢ ᱠᱚᱜᱮ ᱱᱟᱯᱟᱭ ᱛᱮᱵᱚ ᱛᱟᱦᱮᱱᱟ, ᱡᱷᱚᱛᱚ ᱠᱚᱜᱮ᱾ ᱟᱹᱰᱤ ᱵᱮᱥ ᱜᱮᱭᱟᱞᱮ ᱟᱞᱮ ᱦᱚᱸ, ᱱᱟᱯᱟᱭ ᱜᱮᱭᱟᱞᱮ᱾ ᱠᱮᱴᱮᱡ ᱠᱚᱲᱟ ᱴᱩ, ᱟᱢ ᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ? ᱟᱨ ᱵᱮᱠᱜᱨᱟᱣᱩᱱᱰ ᱨᱮ ᱡᱟᱦᱟᱸ ᱢᱤᱭᱩᱡᱤᱠ ᱟᱸᱡᱚᱢᱚᱜ ᱠᱟᱱᱟ ᱠᱤ? ᱱᱤᱛ ᱢᱟᱠᱚ ᱥᱟᱣᱩᱱᱰ ᱠᱮᱫᱟ ᱟᱹᱰᱤ ᱛᱮᱫ᱾ ᱥᱩᱥᱢᱤᱛᱟ ᱢᱩᱨᱢᱩ, ᱟᱨ ᱤᱧ ᱡᱟᱹᱯᱤᱫ ᱠᱷᱚᱱ ᱵᱟᱝ ᱤᱧ ᱵᱮᱨᱮᱫ ᱞᱮᱱᱠᱷᱟᱱ ᱠᱟᱠᱩ ᱛᱟᱹᱠᱤᱱ ᱠᱤᱱ ᱠᱷᱟᱹᱯᱟᱹᱨᱤᱜᱼᱟ, ᱪᱮᱫ ᱵᱟᱝ ᱤᱧ ᱵᱮᱨᱮᱫ ᱠᱟᱱᱟ᱾ ᱟᱪᱪᱷᱟ᱾ ᱦᱮᱸ ᱥᱩᱥᱢᱤᱛᱟ, ᱥᱟᱹᱨᱤᱜᱮ ᱟᱢᱜᱤᱧ ᱨᱟᱭᱵᱟᱨᱟ ᱢᱟᱥᱮ ᱵᱟᱝ? ᱟᱪᱪᱷᱟ, ᱞᱟᱹᱭ ᱛᱟᱵᱚᱱ ᱢᱮ, ᱨᱮᱵᱮᱱᱟ ᱥᱮ ᱵᱟᱝ ᱦᱳ? ᱦᱮᱸ ᱥᱩᱥᱢᱤᱛᱟ, ᱥᱟᱹᱨᱤᱜᱮ ᱟᱢᱜᱮᱢ ᱨᱮᱵᱮᱱᱟ ᱥᱮ ᱵᱟᱝ? ᱱᱟᱯᱟᱭ ᱜᱮ ᱫᱟᱫᱟ, ᱟᱢᱜᱮ ᱚᱠᱟ ᱞᱮᱠᱟ ᱢᱮᱱᱟᱢᱟ? ᱠᱮᱴᱮᱡ ᱠᱚᱲᱟ ᱴᱩ, ᱤᱧ ᱦᱚᱸ ᱱᱟᱯᱟᱭ ᱜᱮ, ᱥᱟᱶᱛᱮ ᱟᱞᱮ ᱯᱷᱮᱢᱮᱞᱤ ᱨᱮᱦᱚᱸ ᱥᱟᱱᱟᱢ ᱦᱚᱲ ᱜᱮ ᱱᱤᱛ ᱫᱷᱟᱹᱵᱤᱡ ᱛᱮ ᱱᱟᱯᱟᱭ ᱜᱮᱭᱟᱞᱮ᱾ ᱟᱨ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱥᱟᱱᱟᱢ ᱠᱚᱜᱮ ᱱᱟᱯᱟᱭ ᱵᱚ ᱛᱟᱦᱮᱱᱟ᱾ ᱦᱳᱭ, ᱦᱳᱭ, ᱮᱥᱴᱤ ᱫᱟᱫᱟ ᱨᱮᱵᱮᱱ ᱜᱮ᱾ ᱟᱪᱪᱷᱟ, ᱟᱹᱰᱤ ᱵᱮᱥ ᱦᱟᱸᱜ, ᱜᱤᱨᱟᱹ ᱠᱚᱫᱚ ᱱᱤᱦᱟᱹᱛᱤ ᱜᱮ ᱮᱢᱟᱞᱮᱢ ᱦᱟᱸᱜ, ᱥᱩᱥᱢᱤᱛᱟ᱾ ᱟᱨ ᱠᱟᱛᱷᱟ ᱵᱟᱛᱨᱟ ᱠᱚ ᱡᱷᱚᱛᱚ ᱦᱩᱭ ᱞᱮᱱᱠᱷᱟᱱ ᱦᱟᱸᱜ, ᱟᱛᱳ ᱢᱚᱬᱮ ᱦᱚᱲ ᱞᱮᱠᱟᱛᱮ ᱜᱤᱨᱟᱹ ᱛᱚᱞ, ᱟᱞᱮ ᱫᱚᱞᱮ ᱥᱩᱨ ᱜᱮᱭᱟ ᱦᱟᱸᱜ, ᱜᱤᱨᱟᱹ ᱛᱚᱞ ᱠᱚᱞᱮ ᱪᱟᱞᱟᱜᱼᱟ᱾ ᱱᱟᱯᱟᱭ ᱜᱮ ᱠᱮᱴᱮᱡ ᱠᱚᱲᱟ ᱴᱩ, ᱟᱞᱮ ᱦᱚᱸ ᱟᱹᱰᱤ ᱵᱮᱥ ᱜᱮᱭᱟᱞᱮ, ᱱᱟᱯᱟᱭ ᱜᱮᱭᱟᱞᱮ ᱦᱟᱸᱜ᱾ ᱟᱨ ᱦᱤᱡᱩᱜ ᱠᱟᱱ ᱫᱤᱱ ᱨᱮ ᱥᱟᱱᱟᱢ ᱠᱚᱜᱮ ᱱᱤᱝᱠᱟᱹ ᱱᱟᱯᱟᱭ ᱵᱚ ᱛᱟᱦᱮᱱᱟ, ᱟᱹᱰᱤ ᱵᱮᱥ ᱵᱚ ᱛᱟᱦᱮᱱᱟ᱾ ᱱᱟᱱᱟ ᱦᱩᱱᱟᱹᱨ ᱡᱷᱟᱢᱮᱞᱟ ᱠᱚᱫᱚ ᱦᱤᱡᱩᱜᱼᱟ ᱥᱮᱱᱚᱜᱼᱟ, ᱱᱚᱣᱟ ᱢᱟ ᱱᱤᱛᱚᱜ ᱟᱜ ᱫᱤᱱ ᱫᱚ ᱵᱟᱝ, ᱡᱮᱫᱤᱱ ᱡᱤᱱᱫᱮᱜᱤ ᱛᱟᱦᱮᱱ ᱛᱟᱵᱚᱱᱟ, ᱤᱱᱫᱤᱱ ᱜᱮ ᱦᱟᱸᱜ ᱱᱚᱣᱟ ᱠᱚᱫᱚ ᱥᱟᱶ ᱥᱟᱶ ᱨᱮᱜᱮ ᱛᱟᱦᱮᱱᱟ᱾ ᱫᱩᱠ ᱥᱩᱠ ᱢᱟ ᱛᱟᱦᱮᱱ ᱜᱮ, ᱮᱱᱛᱮ ᱨᱮᱦᱚᱸ ᱱᱚᱣᱟ ᱛᱟᱞᱟ ᱠᱷᱚᱱᱟᱜ ᱟᱹᱰᱤ ᱵᱮᱥ ᱥᱟᱺᱦᱤᱡ ᱵᱚ ᱛᱟᱦᱮᱱᱟ, ᱱᱟᱯᱟᱭ ᱥᱟᱺᱦᱤᱡ ᱵᱚ ᱛᱟᱦᱮᱱᱟ᱾ ᱟᱨ ᱪᱮᱫ ᱤᱧ ᱢᱮᱱ ᱛᱟᱵᱚᱱᱟ, ᱤᱧ ᱢᱟ ᱱᱚᱛᱮ ᱨᱮᱜᱮ ᱢᱮᱱᱟᱧ ᱜᱮᱭᱟ, ᱚᱲᱟᱜ ᱛᱮ ᱟᱹᱣᱨᱤᱧ ᱥᱮᱴᱮᱨᱚᱜᱼᱟ᱾ ᱱᱚᱛᱮ ᱨᱮᱢᱟ ᱱᱮᱴᱣᱟᱨᱠ ᱟᱹᱰᱤ ᱵᱮᱥᱮ ᱥᱟᱵᱟᱭ᱾ ᱤᱧ ᱜᱷᱟᱱᱮᱧ ᱵᱷᱟᱹᱵᱤᱛᱟ ᱟᱹᱭᱩᱵ ᱵᱮᱲᱟ ᱢᱟ ᱱᱚᱛᱮ ᱨᱮᱜᱮ ᱦᱟᱸᱜ ᱞᱟᱭᱤᱴ ᱠᱚᱧ ᱠᱷᱟᱴᱟᱣ ᱛᱮ, ᱮᱢᱟᱨᱡᱮᱱᱥᱤ ᱞᱟᱭᱤᱴ ᱤᱧ ᱟᱹᱜᱩᱭ ᱛᱮ 1 ᱜᱷᱚᱱᱴᱟ ᱞᱮᱠᱟ ᱪᱟᱞᱟᱜᱼᱟ᱾ ᱱᱚᱛᱮ ᱨᱮᱜᱮ ᱦᱟᱸᱜ ᱫᱩᱲᱩᱵ ᱠᱟᱛᱮ ᱞᱟᱭᱤᱵᱷ ᱠᱚᱧ ᱪᱟᱹᱞᱩᱭ ᱛᱟᱵᱚᱱᱟ, ᱟᱨ ᱵᱟᱝᱠᱷᱟᱱ ᱣᱟᱪ ᱴᱟᱭᱤᱢ ᱵᱟᱭ ᱯᱮᱨᱮᱡᱚᱜ ᱠᱟᱱᱟᱭ᱾ ᱣᱟᱪ ᱴᱟᱭᱤᱢ ᱟᱹᱰᱤ ᱜᱟᱱ ᱜᱮ ᱛᱟᱭᱱᱚᱢ ᱨᱮᱜᱮ ᱢᱮᱱᱟᱜ ᱜᱮᱭᱟ, ᱚᱱᱟ ᱜᱮ ᱥᱚᱢᱚᱥᱥᱟᱜ ᱠᱟᱱᱟ᱾ ᱣᱟᱪ ᱴᱟᱭᱤᱢ ᱢᱟ ᱵᱟᱭ ᱞᱟᱦᱟᱜ ᱠᱟᱱᱟ, ᱞᱟᱭᱤᱵᱷ ᱨᱮᱦᱚᱸ ᱥᱚᱢᱚᱭ ᱵᱟᱹᱧ ᱮᱢ ᱫᱟᱲᱮᱭᱟᱜ ᱠᱟᱱᱟ ᱡᱮ ᱵᱮᱥ ᱥᱟᱺᱦᱤᱡ ᱤᱧ ᱞᱟᱭᱤᱵᱷ ᱨᱤᱧ ᱦᱮᱡ ᱫᱟᱲᱮᱭᱟᱜᱼᱟ᱾ ᱡᱷᱟᱲᱠᱷᱚᱸᱰ ᱫᱤᱥᱚᱢ ᱨᱮ ᱦᱚᱲ ᱫᱚᱠᱚ ᱨᱮᱸᱜᱮᱡ ᱜᱮᱭᱟ ᱥᱩᱥᱢᱤᱛᱟ᱾ ᱡᱷᱟᱲᱠᱷᱚᱸᱰ ᱫᱤᱥᱚᱢ ᱨᱮᱱ ᱦᱚᱲ ᱫᱚᱠᱚ ᱨᱮᱸᱜᱮᱡ ᱜᱮᱭᱟ, ᱛᱚᱵᱮ ᱨᱮᱸᱜᱮᱡ ᱜᱮᱭᱟ ᱠᱚ ᱠᱟᱛᱷᱟ ᱢᱟ ᱴᱷᱤᱠ ᱜᱮᱭᱟ ᱮᱥᱴᱤ ᱫᱟᱫᱟ, ᱟᱹᱰᱤ ᱯᱷᱨᱮᱱᱰᱞᱤ ᱧᱚᱜ ᱜᱮᱭᱟ ᱠᱚ, ᱟᱹᱰᱤ ᱠᱚ ᱢᱚᱡᱽ ᱟᱠᱚ ᱨᱚᱯᱚᱲ ᱨᱮᱦᱚᱸ, ᱠᱟᱛᱷᱟ ᱵᱟᱛᱨᱟ ᱨᱮᱦᱚᱸ᱾ ᱛᱚ ᱟᱞᱮ ᱥᱮᱫ ᱠᱷᱚᱱᱟᱜ ᱫᱚ ᱚᱱᱛᱮ ᱢᱟ ᱨᱮᱸᱜᱮᱡ ᱢᱟᱠᱚ ᱨᱮᱸᱜᱮᱡ ᱜᱮᱭᱟ ᱠᱚ, ᱛᱚ ᱡᱷᱚᱛᱚ ᱠᱷᱚᱱᱟᱜ ᱵᱮᱥ ᱵᱩᱡᱷᱟᱹᱜᱼᱟ, ᱟᱹᱰᱤ ᱯᱷᱨᱮᱱᱰᱞᱤ ᱧᱚᱜ ᱜᱮᱭᱟ ᱠᱚ ᱥᱟᱱᱟᱢ ᱠᱚᱜᱮ᱾ ᱛᱤᱱᱟᱹᱜ ᱜᱟᱱ ᱟᱵᱚ ᱡᱷᱟᱲᱠᱷᱚᱸᱰ ᱫᱤᱥᱚᱢ ᱠᱷᱚᱱᱟᱜ ᱤᱧ ᱯᱨᱟᱭ ᱠᱚᱢᱮᱱᱴ ᱠᱟᱫ ᱠᱚᱣᱟ, ᱨᱚᱯᱚᱲ ᱵᱟᱲᱟ ᱦᱩᱭ ᱠᱟᱱᱟ, ᱟᱹᱰᱤ ᱯᱷᱨᱮᱱᱰᱞᱤ ᱟᱠᱚ, ᱟᱹᱰᱤ ᱵᱮᱥ ᱜᱮᱭᱟ ᱠᱚ᱾ ᱚᱵᱷᱟᱵᱽ ᱢᱟ ᱡᱷᱚᱛᱚ ᱡᱟᱭᱜᱟ ᱨᱮ ᱛᱟᱦᱮᱱ ᱜᱮᱭᱟ᱾ ᱟᱞᱮ ᱫᱤᱥᱚᱢ ᱱᱟᱥᱮᱱᱟᱜ ᱵᱟᱨ ᱫᱚᱦᱲᱟ ᱪᱟᱥ ᱦᱩᱭᱩᱜ ᱛᱮ ᱠᱟᱹᱴᱤᱡ ᱚᱵᱷᱟᱵᱽ ᱡᱟᱞᱟ ᱵᱟᱝ ᱠᱚ ᱦᱩᱭᱩᱜ ᱠᱟᱱᱟ᱾ ᱚᱱᱛᱮ ᱢᱟ ᱢᱤᱫ ᱵᱚᱨᱥᱟ ᱨᱮᱜᱮ ᱪᱟᱥ ᱦᱩᱭᱩᱜᱼᱟ᱾ ᱟᱞᱮ ᱱᱚᱛᱮ ᱢᱟ ᱡᱮᱢᱚᱱ ᱵᱚᱨᱥᱟ ᱨᱮ ᱪᱟᱥ ᱦᱩᱭ ᱠᱟᱱᱟ, ᱵᱚᱨᱥᱟ ᱠᱷᱚᱱᱟᱜ ᱱᱤᱭᱟᱹ ᱥᱤᱡᱤᱱ ᱨᱮᱱᱟᱜ ᱦᱩᱲᱩ ᱠᱚᱫᱚ ᱟᱹᱰᱤ ᱵᱟᱹᱲᱛᱤ ᱧᱚᱜ ᱜᱮ ᱦᱩᱭᱩᱜᱼᱟ᱾ ᱥᱩᱥᱢᱤᱛᱟ ᱢᱩᱨᱢᱩ, ᱮᱥᱴᱤ ᱫᱟ ᱢᱟ ᱜᱚ, ᱮᱥᱴᱤ ᱫᱟ ᱢᱟ ᱜᱚᱭ ᱢᱮᱱᱫᱟᱭ, ᱵᱮᱨᱮᱫ ᱛᱚᱨᱟ ᱟᱨᱦᱚᱸ ᱯᱷᱳᱱ ᱮᱢ ᱦᱚᱴᱚᱨ ᱠᱮᱫᱟ, ᱡᱟᱹᱯᱤᱫ ᱛᱮᱫᱚ ᱵᱟᱝᱜᱮᱢ ᱞᱟᱸᱜᱟ ᱞᱮᱱᱟ ᱥᱮ ᱪᱮᱫ? ᱟᱞᱮ ᱦᱚᱸᱞᱮ ᱨᱮᱸᱜᱮᱡ ᱜᱮᱭᱟ ᱮᱥᱴᱤ ᱫᱟᱫᱟ᱾ ᱥᱩᱥᱢᱤᱛᱟ ᱛᱟᱠᱚ ᱦᱚᱸᱠᱚ ᱨᱮᱸᱜᱮᱡ ᱜᱮᱭᱟ ᱢᱮᱱᱮᱫᱟᱭ᱾ ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱨᱮᱸᱜᱮᱡ ᱠᱤᱥᱟᱹᱬ ᱢᱟ ᱪᱮᱫ ᱵᱚᱱ ᱞᱟᱹᱭᱟ, ᱚᱱᱟ ᱫᱚ ᱢᱮᱴᱟᱨ ᱵᱟᱭ ᱫᱚᱦᱚᱭᱟ᱾ ᱥᱚᱢᱯᱚᱨᱠᱚ ᱜᱮ ᱟᱹᱰᱤ ᱢᱮᱴᱟᱨᱮ ᱫᱚᱦᱚᱭᱟᱭ᱾ ᱨᱮᱸᱜᱮᱡ ᱠᱤᱥᱟᱹᱬ ᱢᱟ ᱪᱮᱫ ᱤᱧ ᱢᱮᱱᱟ, ᱱᱚᱣᱟ ᱫᱚ ᱟᱵᱚ ᱠᱚᱣᱟᱜ ᱫᱚ ᱵᱟᱝ ᱠᱟᱱᱟ ᱡᱮ ᱨᱮᱸᱜᱮᱡ ᱟᱠᱟᱱᱟᱹᱧ, ᱱᱚᱣᱟ ᱫᱚ ᱯᱟᱯ ᱫᱚ ᱵᱟᱝ ᱠᱟᱱᱟ᱾ ᱟᱵᱚ ᱠᱳᱥᱤᱥ ᱵᱷᱟᱜᱮ ᱠᱟᱹᱢᱤ ᱨᱮ ᱡᱚᱲᱟᱣ ᱵᱚ ᱛᱟᱦᱮᱱᱟ, ᱵᱷᱟᱜᱮ ᱵᱚ ᱠᱟᱹᱢᱤᱭᱟ, ᱵᱷᱟᱜᱮ ᱵᱚ ᱦᱩᱫᱤᱥᱟ, ᱱᱤᱭᱟᱹ ᱜᱮ ᱟᱹᱰᱤ ᱢᱟᱨᱟᱝ ᱢᱮᱴᱟᱨ ᱠᱟᱱᱟ, ᱤᱧ ᱫᱩᱧ ᱢᱮᱱᱟ᱾ ᱨᱮᱸᱜᱮᱡ ᱠᱤᱥᱟᱹᱬ ᱢᱟ ᱛᱟᱦᱮᱱ ᱜᱮᱭᱟ, ᱡᱷᱚᱛᱚ ᱵᱚ ᱟᱵᱚ ᱥᱚᱢᱟᱱᱟ᱾ ᱟᱞᱮ ᱦᱚᱸ ᱚᱱᱠᱟ ᱫᱚ ᱵᱟᱝᱞᱮ ᱠᱤᱥᱟᱹᱬᱟ ᱥᱮ ᱵᱟᱝᱞᱮ ᱤᱭᱟᱹ, ᱡᱟᱭᱦᱳᱠ, ᱴᱷᱤᱠ ᱜᱮᱭᱟ, ᱪᱟᱞᱟᱜ ᱠᱟᱱᱟ ᱥᱚᱝᱥᱟᱨ, ᱴᱷᱤᱠ ᱜᱮ ᱱᱟᱯᱟᱭ ᱛᱮ ᱪᱟᱞᱟᱜ ᱠᱟᱱᱟ᱾ ᱛᱮᱛᱟᱝ ᱥᱮᱨᱟᱞᱤ ᱠᱤᱥᱠᱩ, ᱞᱟᱭᱤᱠ ᱰᱚᱱ᱾ ᱟᱭᱢᱟ ᱫᱤᱱ ᱵᱟᱫ ᱛᱮᱛᱟᱝ ᱥᱮᱨᱟᱞᱤ ᱠᱤᱥᱠᱩ, ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ, ᱥᱟᱶᱛᱮ ᱪᱮᱫ ᱞᱮᱠᱟ ᱢᱮᱱᱟᱢ ᱛᱟᱵᱚᱱᱟ? ᱞᱟᱭᱤᱠ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱟᱭᱢᱟ ᱫᱤᱱ ᱵᱟᱫ ᱤᱧ ᱦᱚᱸ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱥᱟᱹᱜᱩᱱ ᱥᱮᱛᱟᱜ ᱡᱚᱦᱟᱨ ᱜᱮ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮᱫᱚ? ᱟᱹᱰᱤ ᱵᱮᱥ ᱜᱮᱭᱟᱞᱮ᱾ ᱠᱮᱴᱮᱡ ᱠᱚᱲᱟ ᱴᱩ, ᱥᱳᱱᱟᱢᱟᱞᱟ ᱫᱟᱫᱟ, ᱮᱥᱴᱤ ᱫᱟᱫᱟ ᱴᱷᱮᱱ ᱛᱤᱥ ᱞᱟᱝ ᱪᱟᱞᱟᱜᱼᱟ? ᱥᱳᱱᱟᱢᱟᱞᱟ ᱫᱟᱫᱟ, ᱮᱥᱴᱤ ᱫᱟᱫᱟ ᱴᱷᱮᱱ ᱛᱤᱥ ᱞᱟᱝ ᱪᱟᱞᱟᱜᱼᱟ? ᱟᱹᱰᱤ ᱞᱚᱜᱚᱱ ᱫᱷᱟᱨᱟ ᱜᱮᱞᱟᱝ ᱪᱟᱞᱟᱜᱼᱟ᱾ ᱥᱚᱢᱚᱭ ᱠᱚ ᱦᱟᱯᱮ, ᱟᱞᱮ ᱱᱚᱛᱮ ᱢᱟ ᱚᱠᱟ ᱥᱮᱫ ᱥᱮᱱ ᱨᱮᱭᱟᱜ ᱦᱚᱸ ᱥᱚᱢᱚᱭ ᱵᱟᱢ ᱧᱟᱢᱟ, ᱱᱤᱱᱟᱹᱜ ᱠᱟᱹᱢᱤ ᱥᱮ᱾ ᱤᱧ ᱫᱚ ᱱᱟᱯᱟᱭ ᱜᱮ ᱢᱮᱱᱟᱧᱟ᱾ ᱟᱪᱪᱷᱟ, ᱛᱮᱛᱟᱝ ᱥᱮᱨᱟᱞᱤ, ᱟᱹᱰᱤ ᱵᱮᱥ, ᱱᱟᱯᱟᱭ ᱜᱮ᱾ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱟᱹᱰᱤ ᱵᱮᱥ ᱵᱚ ᱛᱟᱦᱮᱱᱟ ᱟᱨ ᱱᱟᱯᱟᱭ ᱵᱚ ᱛᱟᱦᱮᱱᱟ᱾ ᱟᱨ ᱛᱮᱦᱮᱧ ᱢᱟ ᱡᱷᱚᱛᱚ ᱜᱟᱛᱮ ᱠᱚ ᱥᱟᱞᱟᱜ ᱜᱮ ᱧᱟᱯᱟᱢ ᱨᱚᱯᱚᱲ ᱦᱩᱭᱩᱜ ᱠᱟᱱᱟ᱾ ᱤᱧ ᱫᱚ ᱟᱹᱰᱤ ᱵᱮᱥᱤᱧ ᱵᱩᱡᱷᱟᱹᱣᱮᱫ ᱛᱟᱵᱚᱱᱟ, ᱡᱷᱚᱛᱚ ᱯᱨᱟᱭ ᱜᱟᱛᱮ ᱠᱚ ᱦᱮᱡ ᱥᱮᱴᱮᱨ ᱟᱠᱟᱱ ᱛᱟᱵᱚᱱᱟ ᱱᱚᱣᱟ ᱞᱟᱭᱤᱵᱷ ᱨᱮ᱾ ᱟᱨ ᱜᱷᱚᱱᱴᱟ ᱠᱷᱟᱱᱮᱠ ᱦᱩᱭᱮᱱ ᱛᱟᱵᱚᱱᱟ, ᱥᱟᱱᱟᱢ ᱠᱚᱜᱮ ᱧᱟᱯᱟᱢ ᱨᱚᱯᱚᱲ ᱠᱟᱛᱮ ᱟᱹᱰᱤ ᱵᱮᱥ ᱵᱩᱡᱷᱟᱹᱜ ᱠᱟᱱᱟ᱾ ᱱᱤᱡᱮᱨᱟᱜ ᱞᱟᱭᱤᱵᱷ ᱨᱮᱦᱚᱸ ᱠᱚ ᱥᱮᱴᱮᱨᱮᱱᱟ, ᱱᱚᱣᱟ ᱜᱮ ᱢᱤᱫᱴᱟᱝ ᱪᱮᱫ ᱟᱹᱰᱤ ᱜᱚᱨᱚᱵᱽ ᱟᱹᱭᱠᱟᱹᱣ ᱮᱱᱟ᱾ ᱩᱱᱟᱹᱜ ᱠᱟᱹᱢᱤ ᱠᱚ ᱛᱟᱦᱮᱸ ᱠᱟᱱᱟ, ᱢᱟᱱᱮ ᱞᱟᱭᱤᱵᱷ ᱨᱮᱜᱮ ᱵᱟᱹᱧ ᱦᱮᱡ ᱫᱟᱲᱮᱭᱟᱜ ᱠᱟᱱᱟ, ᱵᱷᱤᱰᱤᱭᱳ ᱠᱚᱦᱚᱸ ᱜᱮ ᱵᱟᱹᱧ ᱰᱟᱞᱟᱣ ᱫᱟᱲᱮᱭᱟᱜ ᱠᱟᱱ ᱛᱟᱦᱮᱸᱫ ᱞᱟᱦᱟ ᱞᱮᱠᱟ, ᱢᱟᱱᱮ ᱱᱩᱱᱟᱹᱜ ᱠᱟᱹᱢᱤ ᱨᱮᱱᱟᱜ ᱪᱟᱯ ᱟᱠᱟᱱᱟ᱾ ᱠᱤᱪᱷᱩ ᱠᱚᱢ ᱟᱠᱟᱱᱟ, ᱟᱫᱚ ᱠᱚᱱᱴᱤᱱᱤᱭᱩ ᱨᱮ ᱦᱟᱸᱜ ᱞᱚᱝ ᱵᱷᱤᱰᱤᱭᱳ ᱟᱨ ᱥᱚᱨᱴ ᱵᱷᱤᱰᱤᱭᱳ ᱠᱚᱦᱚᱸᱧ ᱟᱹᱜᱩᱭ ᱛᱟᱵᱚᱱᱟ᱾ ᱤᱧ ᱫᱚ ᱱᱟᱯᱟᱭ ᱜᱮ᱾ ST official ᱢᱟᱥᱛᱤ᱾ ᱟᱡ ᱱᱮᱛᱟᱨ ᱨᱮᱱ ᱠᱩᱲᱤ ᱜᱤᱫᱽᱨᱟᱹ, ᱠᱩᱲᱤ ᱠᱚᱲᱟ ᱪᱮᱫ ᱧᱮᱞ ᱛᱮᱠᱚ ᱠᱩᱥᱤᱭᱟᱱ ᱞᱟᱹᱭ ᱯᱮ ᱡᱷᱚᱛᱚ ᱦᱚᱲ᱾ ᱟᱪᱪᱷᱟ, ᱱᱮᱛᱟᱨ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱪᱮᱫ ᱧᱮᱞ ᱛᱮᱠᱚ ᱠᱩᱥᱤᱜ ᱠᱟᱱᱟ? ᱟᱞᱮ ᱱᱚᱛᱮ ᱢᱟ ᱪᱮᱫ ᱤᱧ ᱢᱮᱱᱟ, ᱟᱞᱮ ᱱᱚᱛᱮᱱᱟᱜ ᱱᱮᱪᱟᱨᱟᱞ ᱞᱮᱠᱟᱛᱮ, ᱱᱚᱛᱮᱱᱟᱜ ᱦᱩᱫᱤᱥ ᱞᱮᱠᱟᱛᱮ ᱫᱚ ᱵᱟᱹᱲᱛᱤᱧ ᱧᱮᱞᱮᱫ ᱠᱚᱣᱟ ᱪᱷᱟᱹᱯᱨᱤ ᱪᱷᱟᱹᱯᱨᱤ ᱠᱚᱜᱮ ᱠᱚ ᱧᱟᱯᱟᱢ ᱠᱟᱱᱟ᱾ ᱡᱟᱦᱟᱸ ᱪᱮᱫ ᱠᱚ ᱞᱟᱹᱭᱟ, ᱯᱮᱱᱴ ᱫᱚᱛᱚ ᱠᱚ ᱚᱲᱮᱡ ᱚᱲᱮᱡᱟᱜ ᱠᱚ ᱦᱚᱨᱚᱜ ᱮᱫᱟ, ᱜᱷᱩᱲᱤ ᱠᱚ ᱦᱚᱨᱚᱜ ᱮᱫᱟ, ᱛᱟᱨᱯᱚᱨᱮ ᱥᱴᱟᱭᱤᱞ ᱵᱷᱟᱵᱽ ᱡᱟᱦᱟᱸ ᱦᱮᱭᱟᱨ ᱠᱟᱴᱤᱝ ᱠᱚᱦᱚᱸ ᱵᱷᱮᱜᱟᱨ ᱵᱷᱮᱜᱟᱨ ᱫᱷᱟᱨᱟ ᱠᱚ ᱮᱢᱟᱜ ᱠᱟᱱᱟ᱾ ᱟᱨ ᱱᱟᱥᱮ ᱢᱟᱛᱟᱞ ST ᱫᱟᱫᱟ, ᱦᱮᱸ, ᱢᱟᱛᱟᱞ ᱦᱚᱸ ᱢᱟᱛᱟᱞ ᱜᱮ᱾ ᱟᱞᱮ ᱱᱚᱛᱮ ᱯᱟᱦᱴᱟ ᱨᱮᱫᱚ, ᱱᱚᱣᱟ ᱵᱮᱝᱜᱚᱞ ᱯᱟᱦᱴᱟ ᱨᱮᱫᱚ, ᱢᱟᱱᱮ ᱢᱟᱛᱟᱞ ᱦᱚᱸ ᱧᱩᱭ ᱢᱮ ᱟᱨ ᱠᱩᱲᱤ ᱜᱤᱫᱽᱨᱟᱹ ᱥᱟᱢᱟᱝ ᱨᱮ, ᱢᱟᱱᱮ ᱪᱮᱫ ᱠᱚ ᱞᱟᱹᱭᱟ ᱠᱚ, ᱢᱟᱱᱮ ᱵᱟᱹᱲᱤᱡ ᱵᱷᱟᱥᱟ ᱛᱮᱦᱚᱸ ᱚᱱᱠᱟᱱ ᱨᱚᱲ ᱢᱮ, ᱱᱚᱣᱟ ᱠᱚᱜᱮ᱾ ᱟᱨ ᱵᱟᱹᱲᱤᱡ ᱵᱷᱟᱥᱟ ᱠᱚ ᱞᱟᱹᱭ ᱫᱟᱠᱚ, ᱚᱱᱟ ᱦᱚᱸᱠᱚ ᱠᱩᱥᱤᱭᱟᱜ ᱛᱟᱠᱚ ᱠᱟᱱᱟ᱾ ᱢᱟᱱᱮ ᱪᱮᱫ ᱚᱱᱠᱟᱱᱟᱜ ᱜᱮ᱾ ᱱᱚᱜᱼᱚᱭ ᱛᱚ ᱵᱟᱨᱭᱟ ᱯᱮᱭᱟ ᱯᱟᱛᱟ ᱨᱤᱧ ᱪᱟᱞᱟᱣ ᱮᱱᱟ, ᱧᱮᱞ ᱠᱮᱫ ᱠᱚᱣᱟ, ᱤᱱᱠᱟᱹ ᱜᱮ ᱥᱮᱢ᱾ ᱤᱧ ᱫᱚᱧ ᱢᱟ ᱱᱩᱠᱩᱣᱟᱜ ᱨᱚᱲ ᱛᱮᱦᱚᱸ ᱢᱤᱫᱴᱟᱝ ᱵᱚᱛᱚᱨ ᱜᱮ, ᱵᱚᱨ ᱵᱚᱛᱚᱨ ᱜᱮ ᱵᱟᱝ ᱠᱚ ᱵᱩᱡᱷᱟᱹᱣ ᱫᱟᱠᱚ᱾ ᱟᱨ ᱚᱱᱮ ᱥᱩᱥᱢᱤᱛᱟᱭ ᱢᱮᱱ ᱠᱮᱫ ᱞᱮᱠᱟ ᱢᱟᱛᱟᱞ, ᱥᱟᱹᱨᱤᱜᱮ ᱚᱱᱟ ᱦᱚᱸ ᱢᱮᱥᱟ ᱛᱟᱦᱮᱱ ᱠᱟᱱᱟ᱾ ᱟᱨ ᱡᱷᱚᱛᱚ ᱠᱷᱚᱱᱟᱜ ᱵᱟᱹᱲᱛᱤ ᱦᱮᱭᱟᱨ ᱥᱴᱟᱭᱤᱞ ᱫᱚ ᱫᱚᱢᱮ ᱠᱚ ᱮᱢ ᱠᱟᱣᱫᱟ, ᱢᱟᱱᱮ ᱵᱷᱮᱜᱟᱨ ᱵᱷᱮᱜᱟᱨ ᱪᱮᱫ ᱞᱮᱠᱟ ᱪᱚ, ᱢᱟᱱᱮ ᱚᱠᱟ ᱜᱨᱚᱦᱚ ᱠᱷᱚᱱᱟᱜ ᱠᱚ ᱟᱬᱜᱚ ᱦᱮᱡ ᱮᱱ ᱞᱮᱠᱟ ᱦᱮᱭᱟᱨ ᱠᱟᱴᱤᱝ ᱫᱚᱠᱚ ᱮᱢ ᱠᱟᱣᱫᱟ᱾ ᱟᱨ ᱱᱚᱛᱮᱱᱟᱜ ᱫᱚ ᱟᱫᱚ ᱚᱠᱟ ᱱᱚᱣᱟ ᱵᱮᱝᱜᱚᱞ ᱫᱤᱥᱚᱢ ᱨᱮᱱᱟᱜ ᱫᱚ ᱟᱞᱮ ᱱᱚᱣᱟ ᱯᱟᱦᱴᱟ ᱨᱮᱫᱚ ᱚᱱᱠᱟ ᱜᱮ ᱵᱟᱹᱲᱛᱤᱧ ᱧᱮᱞ ᱠᱮᱫ ᱠᱚᱣᱟ, ᱢᱟᱱᱮ ᱪᱷᱟᱯᱨᱤ ᱥᱴᱟᱭᱤᱞ ᱥᱟᱡᱟᱜ ᱢᱮ, ᱛᱟᱦᱚᱞᱮ ᱠᱚ ᱠᱩᱥᱤᱭᱟᱢᱟ ᱠᱚ ᱥᱮ ᱪᱮᱫ ᱞᱮᱠᱟ? ᱤᱧ ᱢᱟ ᱚᱱᱠᱟᱧ ᱫᱤᱥᱟᱹ ᱠᱮᱫ ᱛᱟᱠᱚᱣᱟ᱾ ᱟᱨ ᱤᱧ ᱫᱚ ᱪᱮᱫ ᱤᱧ ᱢᱮᱱᱟ, ᱱᱚᱨᱢᱮᱞ ᱥᱟᱡᱟᱣ ᱠᱟᱛᱮ ᱤᱧ ᱪᱟᱞᱟᱣ ᱠᱟᱱᱟ, ᱱᱚᱨᱢᱮᱞ ᱡᱮᱢᱚᱱ ᱛᱟᱦᱮᱸ ᱦᱩᱭᱩᱜᱼᱟ ᱱᱤᱝᱠᱟᱹ ᱜᱮ᱾ ᱟᱨ ᱩᱱᱠᱩ ᱠᱚᱜᱮᱧ ᱫᱤᱥᱟᱹ ᱵᱟᱲᱟ ᱠᱮᱫ ᱠᱚᱣᱟ, ᱵᱟᱝ ᱱᱩᱠᱩ ᱢᱟ ᱱᱚᱝᱠᱟ ᱢᱟᱱᱮ ᱟᱹᱲᱤᱥ ᱜᱮ ᱵᱟᱹᱱᱩᱜᱼᱟ᱾ ᱢᱟᱱᱮ ᱩᱱᱠᱩ ᱵᱮᱵᱟᱹᱲᱤᱡ ᱠᱚ ᱨᱚᱲᱮᱫ ᱨᱮᱦᱚᱸ ᱟᱹᱲᱤᱥ ᱜᱮ ᱵᱟᱹᱱᱩᱜᱼᱟ᱾ ᱠᱩᱲᱤ ᱜᱤᱫᱽᱨᱟᱹ ᱠᱚᱦᱚᱸ ᱟᱸᱡᱚᱢ ᱥᱟᱸᱜᱮᱭ ᱫᱟᱠᱚ, ᱠᱳᱱᱳ ᱮᱠᱥᱮᱱ ᱵᱟᱠᱚ ᱦᱟᱛᱟᱣ ᱮᱫᱟ᱾ ᱢᱟᱱᱮ ᱱᱩᱱᱟᱹᱜ ᱵᱟᱹᱲᱤᱡ ᱵᱷᱟᱥᱟ ᱛᱮᱠᱚ ᱨᱚᱲ ᱟᱠᱚ ᱠᱟᱱᱟ᱾ ᱟᱨ ᱡᱟᱦᱟᱸᱭ ᱠᱚ ᱨᱚᱨᱚᱲ ᱠᱟᱱᱟ ᱠᱚ, ᱪᱷᱟᱹᱯᱨᱤ ᱠᱚ, ᱠᱚᱲᱟ ᱜᱤᱫᱽᱨᱟᱹ ᱠᱚ, ᱩᱱᱠᱩ ᱢᱟᱠᱚ ᱧᱩ ᱠᱟᱫᱟ ᱠᱚ᱾ ᱟᱨ ᱱᱮᱛᱟᱨ ᱢᱟ ᱜᱩᱴᱠᱟ ᱡᱚᱢ ᱛᱮᱠᱚ ᱥᱚᱨᱮᱥ ᱠᱟᱱᱟ᱾ ᱤᱧ ᱥᱩᱥᱢᱤᱛᱟ ᱢᱩᱨᱢᱩ, ᱤᱧ ᱥᱳᱱᱟ ᱫᱟ ᱟᱹᱰᱤ ᱠᱷᱟᱨᱟᱯ ᱜᱤᱧ ᱧᱮᱞ ᱠᱚᱣᱟ᱾ ᱟᱫᱚ ᱠᱟᱛᱷᱟ ᱢᱟ ᱡᱷᱚᱛᱚ ᱜᱮ ᱠᱷᱟᱨᱟᱯ ᱵᱚᱱ ᱧᱮᱞ ᱠᱚᱣᱟ, ᱢᱟᱱᱮ ᱱᱩᱱᱟᱹᱜ ᱵᱮᱵᱟᱹᱲᱤᱡ ᱢᱚᱪᱟ ᱛᱮᱦᱚᱸ ᱠᱚ ᱨᱚᱲᱟ ᱠᱚ ᱥᱮ᱾ ᱚᱱᱟ ᱟᱢ ᱢᱟ ᱵᱟᱢ ᱪᱟᱣ ᱵᱟᱲᱟ ᱠᱟᱱᱟ ᱥᱮᱢ ᱪᱟᱣ ᱵᱟᱲᱟ ᱠᱟᱱᱟ, ᱵᱟᱹᱧ ᱵᱟᱲᱟᱭ ᱫᱟᱲᱮᱭᱟᱜ ᱠᱟᱱᱟ᱾ ᱚᱱᱟ ᱯᱟᱛᱟ ᱯᱚᱨᱚᱵᱽ ᱠᱚᱨᱮᱧ ᱧᱮᱞ ᱵᱟᱲᱟ ᱟᱠᱟᱫ ᱠᱚᱣᱟ᱾ ᱦᱚᱸᱜᱼᱚᱭ ᱦᱟᱞᱮ ᱜᱮ ᱠᱤᱪᱷᱩ ᱫᱤᱱ ᱞᱟᱦᱟᱨᱮ ᱯᱟᱛᱟ ᱯᱚᱨᱚᱵᱽ ᱨᱮ ᱪᱟᱞᱟᱣ ᱦᱩᱭ ᱞᱮᱱᱟ᱾ ᱢᱟᱱᱮ ᱱᱩᱱᱟᱹᱜ ᱵᱟᱹᱲᱤᱡ ᱢᱚᱪᱟ ᱛᱮᱠᱚ ᱨᱚᱲ ᱠᱟᱱᱟ ᱥᱮ, ᱧᱩ ᱠᱟᱫᱟ ᱠᱚ, ᱟᱹᱰᱤ ᱵᱮᱵᱟᱹᱲᱤᱡ ᱠᱚ ᱧᱮᱞᱚᱜ ᱠᱟᱱᱟ᱾ ᱦᱮᱸ ᱥᱩᱥᱢᱤᱛᱟ, ᱥᱟᱹᱨᱤ ᱜᱮᱢ ᱢᱮᱱ ᱠᱮᱫᱟ᱾ ᱠᱮᱴᱮᱡ ᱠᱚᱲᱟᱭ ᱢᱮᱱᱫᱟ, ᱦᱮᱸ ᱥᱩᱥᱢᱤᱛᱟ, ᱥᱟᱹᱨᱤ ᱜᱮ᱾ ᱳ ᱥᱩᱥᱢᱤᱛᱟ ᱮᱱ ᱥᱳᱱᱟ ᱢᱟᱞᱟ᱾ ᱥᱟᱹᱨᱤ ᱜᱮ᱾ ᱱᱚᱛᱮᱱᱟᱜ ᱫᱚ ᱱᱚᱝᱠᱟ, ᱢᱟᱱᱮ ᱟᱞᱮ ᱮᱴᱟᱜ ᱡᱟᱭᱜᱟ ᱠᱷᱚᱱᱟᱜ ᱫᱚ ᱯᱟᱞᱮ ᱱᱚᱛᱮ ᱜᱮ ᱟᱞᱮ ᱵᱮᱝᱜᱚᱞ ᱯᱟᱦᱴᱟ ᱨᱮᱜᱮ ᱵᱟᱹᱲᱛᱤ ᱱᱚᱝᱠᱟᱱ ᱠᱚᱫᱚ ᱠᱚ ᱧᱮᱞᱚᱜ ᱠᱟᱱᱟ ᱥᱮ ᱮᱠᱷᱚᱱ ᱮᱴᱟᱜ ᱫᱤᱥᱚᱢ ᱨᱮᱦᱚᱸ ᱪᱮᱫ ᱞᱮᱠᱟ ᱢᱮᱱᱟᱜ ᱠᱚᱣᱟ, ᱚᱠᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱤᱧ ᱫᱩᱧ ᱵᱷᱟᱹᱵᱤᱭᱮᱫᱟ ᱱᱚᱣᱟ ᱵᱮᱝᱜᱚᱞ ᱯᱟᱦᱴᱟ ᱨᱮᱜᱮ ᱪᱷᱟᱹᱯᱨᱤ ᱫᱚ ᱯᱟᱞᱮ ᱵᱟᱹᱲᱛᱤ ᱧᱚᱜ ᱜᱮᱭᱟ ᱠᱚ᱾ ᱟᱞᱮ ᱱᱚᱛᱮ ᱠᱷᱚᱱᱟᱜ ᱤᱧ ᱢᱟ ᱪᱷᱟᱹᱯᱨᱤ ᱢᱤᱛᱟᱹᱧ ᱠᱟᱱᱟ ᱠᱚ, "ᱪᱷᱟᱹᱯᱨᱤ ᱨᱟᱠᱟᱵ ᱦᱤᱡᱩᱜ ᱢᱮᱥᱮ᱾" ᱟᱞᱮ ᱱᱚᱛᱮ ᱠᱷᱚᱱᱟᱜ ᱦᱟᱱᱟ ᱯᱩᱨᱵᱚ ᱯᱟᱦᱴᱟ, ᱯᱩᱨᱵᱚ ᱢᱮᱫᱽᱱᱤᱯᱩᱨ ᱦᱟᱱᱛᱮ, ᱚᱱᱛᱮ ᱠᱷᱚᱱᱟᱜ ᱠᱚ ᱯᱷᱳᱱᱟᱹᱧ ᱠᱟᱱ ᱛᱟᱦᱮᱸᱫ, "ᱟᱢᱟᱜ ᱪᱮᱱᱮᱞ ᱵᱟᱝ ᱪᱟᱞᱟᱜ ᱠᱟᱱᱟ, ᱵᱟᱭ ᱜᱨᱳᱜ ᱠᱟᱱᱟ᱾" ᱠᱤᱪᱷᱩ ᱜᱩᱞᱳ ᱪᱷᱟᱹᱯᱨᱤ, ᱢᱟᱱᱮ ᱵᱤᱵᱷᱤᱱᱱᱚ ᱪᱮᱫ ᱠᱚ ᱞᱟᱹᱭᱟ ᱠᱚ, ᱵᱤᱵᱷᱤᱱᱱᱚ ᱠᱟᱞᱟᱠᱟᱨ ᱪᱷᱟᱹᱯᱨᱤ ᱢᱮᱱᱟᱜ ᱠᱚᱣᱟ᱾ ᱟᱨ ᱯᱨᱳᱜᱨᱟᱢ ᱞᱮ ᱢᱮᱛᱟᱢᱟ, ᱦᱤᱡᱩᱜ ᱢᱮ ᱦᱟᱸᱜ, ᱟᱨ ᱪᱮᱫ ᱞᱮᱠᱟᱱ ᱠᱚᱢ ᱧᱮᱞ ᱠᱚᱣᱟ, ᱚᱱᱠᱟᱱ ᱠᱚᱜᱮ ᱢᱮᱱᱟᱜ ᱠᱚᱣᱟ ᱪᱷᱟᱹᱯᱨᱤ᱾ ᱟᱫᱚᱧ ᱵᱷᱟᱹᱵᱤᱛ ᱠᱮᱫᱟ, ᱪᱷᱟᱹᱯᱨᱤ ᱢᱟ ᱟᱵᱚ ᱠᱚᱨᱮᱱ ᱜᱮ ᱠᱟᱱᱟ ᱠᱚ, ᱮᱴᱟᱜ ᱡᱟᱹᱛ ᱨᱮᱱ ᱢᱟ ᱵᱟᱝ ᱠᱟᱱᱟ ᱠᱚ᱾ ᱟᱨ ᱪᱮᱱᱮᱞ ᱨᱮᱠᱚ ᱛᱟᱦᱮᱸ ᱞᱮᱱᱠᱷᱟᱱ ᱢᱟ ᱱᱩᱠᱩ ᱦᱟᱢᱮᱥᱟ ᱞᱟᱹᱜᱤᱫ ᱠᱚ ᱛᱟᱦᱮᱱᱟ, ᱦᱟᱯᱮᱱ ᱫᱤᱱ ᱦᱤᱞᱳᱜ ᱟᱠᱚᱣᱟᱜ ᱵᱷᱚᱵᱤᱥᱥᱚᱛ ᱨᱮᱦᱚᱸ ᱤᱯᱷᱮᱠᱴ ᱯᱟᱲᱟᱜᱼᱟ᱾ ᱥᱩᱥᱢᱤᱛᱟ ᱢᱩᱨᱢᱩ, ᱠᱩᱲᱤ ᱜᱤᱫᱽᱨᱟᱹ ᱠᱚᱦᱚᱸ ᱞᱟᱡᱟᱣ ᱠᱚ ᱟᱫ ᱪᱟᱵᱟ ᱠᱮᱫᱟ ᱠᱚ᱾ ᱥᱟᱹᱨᱤᱜᱮ, ᱞᱟᱡᱟᱣ ᱢᱮᱱᱛᱮ ᱡᱤᱱᱤᱥ ᱩᱱᱠᱩ ᱠᱚᱴᱷᱮᱱ ᱜᱮ ᱵᱟᱹᱱᱩᱜᱼᱟ᱾ ᱢᱟᱱᱮ ᱱᱤᱱᱟᱹᱜ ᱵᱮᱵᱟᱹᱲᱤᱡ᱾ ᱠᱮᱴᱮᱡ ᱠᱚᱲᱟ ᱴᱩ ᱡᱚᱦᱟᱨ ᱜᱮ, ST official ᱢᱟᱥᱛᱤ ᱯᱟᱦᱴᱟ ᱠᱷᱚᱱᱟᱜ ᱠᱮᱴᱮᱡ ᱠᱚᱲᱟ ᱡᱚᱦᱟᱨ ᱜᱮ᱾ ᱟᱪᱪᱷᱟ, ᱨᱤᱯᱞᱟᱭ ᱮᱢ ᱛᱟᱵᱚᱱ ᱢᱮ᱾ ᱞᱟᱡᱟᱣ ᱠᱚᱢᱟ ᱵᱟᱹᱱᱩᱜ ᱩᱛᱟᱹᱨ ᱛᱟᱠᱚᱣᱟ᱾ ᱵᱤᱵᱷᱤᱱᱱᱚ ᱨᱚᱠᱚᱢ ᱪᱷᱟᱹᱯᱨᱤ ᱠᱚᱣᱟᱜ ᱢᱤᱫᱴᱟᱝ ᱠᱟᱞᱟᱠᱟᱨ ᱢᱮᱱᱟᱜ ᱛᱟᱠᱚᱣᱟ ᱥᱮ, ᱱᱩᱱᱟᱹᱜ ᱵᱷᱚᱝᱜᱤ ᱥᱚᱝᱜᱤ ᱠᱚ ᱩᱫᱩᱜ ᱮᱫᱟ, ᱢᱟᱱᱮ ᱧᱮᱞ ᱞᱮᱠᱚ ᱠᱷᱟᱱ ᱥᱟᱹᱨᱤᱜᱮ ᱮᱠᱫᱚᱢ ᱞᱟᱹᱭᱟᱢ ᱚᱠᱟ ᱫᱤᱥᱚᱢ ᱠᱷᱚᱱᱟᱜ ᱠᱚ ᱟᱬᱜᱚ ᱦᱮᱡ ᱮᱱᱟ ᱥᱮ ᱚᱠᱟ ᱪᱮᱫ ᱠᱷᱚᱱᱟᱜ ᱠᱚ ᱦᱮᱡ ᱮᱱᱟ, ᱚᱠᱚᱭ ᱠᱚ ᱵᱟᱲᱟᱭᱟᱠᱚ᱾ ᱟᱫᱚ ᱟᱞᱮ ᱫᱤᱥᱚᱢ ᱨᱮᱜᱮ ᱵᱟᱝᱪᱚ ᱱᱤᱝᱠᱟᱹ ᱢᱮᱱᱟᱜ ᱠᱚ ᱥᱮ ᱮᱴᱟᱜ ᱫᱤᱥᱚᱢ ᱨᱮᱦᱚᱸ ᱱᱚᱝᱠᱟ ᱢᱮᱱᱟᱜ ᱠᱚᱣᱟ, ᱚᱠᱟ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱦᱳᱭ ᱠᱮᱴᱮᱡ ᱫᱟ, ᱮᱠᱫᱚᱢ ᱥᱟᱹᱨᱤ ᱜᱮ᱾ ᱱᱚᱣᱟ ᱫᱤᱥᱚᱢ ᱨᱮᱢᱟ ᱵᱟᱹᱲᱛᱤ ᱠᱚ ᱧᱮᱞᱚᱜ ᱠᱟᱱᱟ, ᱚᱛᱷᱚᱪᱚ ᱯᱟᱲᱦᱟᱜ ᱠᱟᱱᱟ ᱠᱚ, ᱯᱟᱲᱦᱟᱣ ᱠᱩᱲᱤ ᱜᱤᱫᱽᱨᱟᱹ, ᱟᱭᱳᱼᱵᱟᱵᱟ ᱛᱚᱨᱚᱯ ᱠᱷᱚᱱᱟᱜ ᱪᱮᱫ ᱦᱚᱸ ᱠᱚ ᱵᱟᱠᱚ ᱢᱮᱛᱟ ᱠᱚ ᱠᱟᱱᱟ ᱥᱮ ᱪᱮᱫ ᱞᱮᱠᱟ, ᱥᱮ ᱚᱲᱟᱜ ᱠᱷᱚᱱᱟᱜ ᱢᱤᱫ ᱞᱟᱹᱭ ᱠᱟᱛᱮᱫ ᱠᱚ ᱩᱰᱩᱠ ᱪᱟᱞᱟᱜ ᱠᱟᱱᱟ ᱟᱨ ᱢᱤᱫ ᱞᱟᱹᱭ ᱠᱟᱛᱮᱫ ᱠᱚ ᱦᱟᱸᱰᱮ ᱠᱚ ᱫᱮᱠᱷᱟᱣ ᱮᱫᱟ ᱥᱮ ᱪᱮᱫ ᱞᱮᱠᱟ, ᱚᱠᱟ ᱦᱚᱸ ᱵᱟᱝ ᱵᱟᱲᱟᱭ ᱧᱟᱢᱚᱜ ᱠᱟᱱᱟ᱾ ST official ᱢᱟᱥᱛᱤ, ᱥᱟᱹᱨᱤ ᱪᱮᱫ ᱥᱩᱥᱢᱤᱛᱟ ᱢᱮᱱᱫᱟ? ᱥᱟᱹᱨᱤ ᱩᱛᱟᱹᱨ ᱜᱮ᱾ ᱦᱮᱸ ST ᱫᱟᱫᱟ, ᱡᱚᱦᱟᱨ ᱜᱮ᱾ ᱟᱪᱪᱷᱟ, ᱠᱮᱴᱮᱡ ᱠᱚᱲᱟ ᱴᱩ᱾ ᱟᱪᱪᱷᱟ, ᱵᱮᱠᱜᱨᱟᱣᱩᱱᱰ ᱨᱮ ᱡᱟᱦᱟᱱᱟᱜ ᱯᱮ ᱟᱸᱡᱚᱢ ᱧᱟᱢ ᱮᱫᱟ ᱠᱤ ᱦᱟᱸᱜ? ᱞᱟᱹᱭ ᱛᱟᱵᱚᱱ ᱯᱮᱥᱮ᱾ ᱱᱚᱣᱟ ᱠᱚᱢᱮᱱᱴ ᱤᱧ ᱧᱮᱞ ᱞᱮᱠᱷᱟᱱ ᱪᱮᱫᱟᱜ ᱪᱚ ᱞᱟᱸᱫᱟ ᱜᱮ ᱵᱩᱡᱷᱟᱹᱣᱤᱧᱟ᱾ ᱥᱟᱹᱨᱤᱜᱮ ᱱᱚᱣᱟ ᱠᱚᱢᱮᱱᱴ ᱨᱮᱭᱟᱜ ᱢᱤᱫᱴᱟᱝ ᱟᱹᱰᱤ, ᱚᱠᱚᱭ ᱡᱮ ᱛᱮᱭᱟᱨ ᱞᱮᱫᱟᱭ ᱱᱚᱣᱟ ᱠᱚᱢᱮᱱᱴ, ᱮᱭ ᱡᱮ, ᱵᱟᱝᱜᱮ ᱥᱚᱱᱟ ᱫᱟ, ᱵᱟᱝ ᱤᱧ ᱟᱸᱡᱚᱢ ᱫᱟ᱾ ᱟᱪᱪᱷᱟ, ᱟᱹᱰᱤ ᱵᱮᱥ ᱦᱟᱸᱜ, ᱵᱟᱝ ᱟᱸᱡᱚᱢᱚᱜ ᱠᱷᱟᱱ ᱫᱚ ᱟᱹᱰᱤ ᱵᱮᱥ, ᱟᱨ ᱟᱸᱡᱚᱢ ᱞᱮᱱᱠᱷᱟᱱ ᱫᱤᱠᱠᱚᱛ ᱢᱮᱱᱟᱜ ᱛᱟᱵᱚᱱᱟ᱾ ᱛᱚᱵᱮ ᱟᱹᱰᱤ ᱥᱟᱣᱩᱱᱰ ᱫᱷᱟᱨᱟ ᱪᱟᱞᱟᱜ ᱠᱟᱱᱟ᱾ ᱤᱧ ᱢᱟ ᱛᱮᱦᱮᱧ ᱢᱟᱭᱤᱠ ᱦᱚᱸ ᱵᱟᱹᱧ ᱟᱹᱜᱩ ᱛᱚᱨᱟ ᱟᱠᱟᱫᱟ ᱦᱟᱸᱜ, ᱳᱯᱮᱱᱞᱤ ᱡᱟᱦᱟᱸ ᱢᱳᱵᱟᱭᱤᱞ ᱨᱮᱭᱟᱜ ᱤᱭᱟᱹ ᱛᱮᱜᱮ ᱪᱟᱞᱟᱜ ᱠᱟᱱᱟ᱾ ᱢᱟᱭᱤᱠ ᱟᱹᱜᱩ ᱞᱮᱠᱷᱟᱱ ᱛᱟᱦᱚᱞᱮ ᱵᱚᱛᱚᱨ ᱵᱟᱝ ᱛᱟᱦᱮᱸ ᱠᱟᱱᱟ, ᱢᱟᱭᱠᱨᱳ ᱢᱟᱭᱤᱠ ᱟᱹᱜᱩ ᱞᱮᱠᱷᱟᱱ ᱛᱟᱦᱚᱞᱮ ᱵᱚᱛᱚᱨ ᱵᱟᱝ ᱛᱟᱦᱮᱸ ᱠᱟᱱᱟ᱾ ᱵᱟᱝᱜᱮ ᱥᱚᱱᱟ ᱫᱟ, ᱟᱪᱪᱷᱟ ᱴᱷᱤᱠ ᱜᱮᱭᱟ, ᱨᱚᱯᱚᱲᱟᱵᱚᱱ ᱛᱟᱦᱚᱞᱮ ᱵᱟᱝ ᱟᱸᱡᱚᱢᱚᱜ ᱠᱟᱱ ᱠᱷᱟᱱ᱾ ᱥᱟᱹᱨᱤ ᱩᱛᱟᱹᱨ ᱜᱮ ᱟᱞᱮ ᱵᱮᱝᱜᱚᱞ ᱯᱟᱦᱴᱟ ᱨᱮᱜᱮᱧ ᱧᱮᱞᱮᱫ ᱠᱚᱣᱟ ᱵᱟᱹᱲᱛᱤ, ᱟᱨ ᱡᱚᱛᱚ ᱥᱚᱵ ᱪᱷᱟᱹᱯᱨᱤ ᱵᱷᱤᱰᱤᱭᱳ ᱠᱚᱫᱚ ᱧᱮᱞ ᱫᱟ ᱵᱮᱝᱜᱚᱞ ᱯᱟᱦᱴᱟ ᱨᱮᱭᱟᱜ ᱜᱮ, ᱪᱮᱫᱟᱜ ᱥᱮ ᱚᱱᱟ ᱤᱭᱟᱹ ᱠᱚᱨᱮ ᱠᱚ ᱱᱚ ᱱᱚ ᱥᱚᱱᱟ ᱫᱟ᱾ ᱟᱪᱪᱷᱟ, ᱵᱟᱝ ᱟᱸᱡᱚᱢᱚᱜ ᱠᱟᱱᱟ, ᱴᱷᱤᱠ ᱜᱮᱭᱟ, ᱴᱷᱤᱠ ᱜᱮᱭᱟ᱾ ᱛᱟᱦᱚᱞᱮ ᱵᱚ ᱨᱚᱯᱚᱲ ᱦᱟᱛᱟᱲᱚᱜᱼᱟ᱾ ᱟᱨ ᱵᱟᱹᱲᱛᱤ ᱪᱮᱫᱟᱜ ᱤᱧ ᱞᱟᱹᱭᱫᱟ ᱵᱮᱝᱜᱚᱞ ᱯᱟᱦᱴᱟ ᱠᱷᱚᱱᱟᱜ ᱜᱮ ᱩᱱᱠᱩ ᱪᱷᱟᱹᱯᱨᱤ ᱫᱚᱠᱚ ᱩᱰᱩᱠᱚᱜ ᱠᱟᱱᱟ, ᱚᱱᱟ ᱵᱮᱝᱜᱚᱞᱤ ᱛᱮ ᱚᱞ ᱢᱮᱱᱟᱜᱼᱟ, ᱚᱱᱟ ᱪᱮᱱᱮᱞ ᱠᱚᱨᱮᱱᱟᱜ ᱚᱞ ᱢᱮᱱᱟᱜᱼᱟ, ᱛᱟᱨ ᱢᱟᱱᱮ ᱵᱮᱝᱜᱚᱞᱤ, ᱵᱮᱝᱜᱚᱞ ᱯᱟᱦᱴᱟ ᱨᱮᱱᱟᱜ ᱜᱮ ᱚᱱᱟ ᱪᱷᱟᱹᱯᱨᱤ ᱨᱮᱱᱟᱜ ᱡᱚᱛᱚ ᱜᱩᱞᱟᱹ ᱰᱮᱱᱥ, ᱚᱱᱟ ᱵᱷᱮᱜᱟᱨ ᱵᱷᱮᱜᱟᱨ ᱰᱮᱱᱥ ᱠᱚᱠᱚ ᱩᱫᱩᱜ ᱵᱟᱲᱟ ᱟᱠᱟᱫᱟ ᱥᱮ, ᱢᱟᱱᱮ ᱪᱮᱫ ᱮᱢ ᱞᱟᱹᱭᱟ, ᱚᱱᱟ ᱞᱟᱹᱭ ᱛᱮᱦᱚᱸ ᱢᱟᱱᱮ ᱟᱢ ᱵᱤᱥᱞᱮᱥᱚᱱ ᱠᱟᱛᱮ ᱡᱩᱫᱤᱢ ᱞᱟᱹᱭᱟ ᱥᱮ, ᱚᱱᱟ ᱛᱮᱦᱚᱸ ᱞᱟᱡᱟᱣ ᱮᱢ ᱵᱩᱡᱷᱟᱹᱣᱟ᱾ ᱟᱨ ᱡᱟᱦᱟᱸᱭ ᱠᱚ ᱠᱚᱨᱟᱣ ᱫᱟᱠᱚ ᱩᱱᱠᱩ ᱢᱟ ᱞᱟᱡᱟᱣ ᱜᱮ ᱵᱟᱝ ᱠᱚ ᱵᱩᱡᱷᱟᱹᱣ ᱫᱟᱠᱚ᱾ ᱟᱹᱰᱤ ᱤᱭᱟᱹ ᱜᱮᱢ ᱵᱩᱡᱷᱟᱹᱣᱟ, ᱢᱩᱥᱠᱤᱞ ᱜᱮᱢ ᱵᱩᱡᱷᱟᱹᱣ ᱜᱚᱫᱟ ᱦᱟᱱᱛᱮ ᱠᱷᱚᱱᱟᱜ᱾ ᱟᱨ ᱵᱟᱹᱦᱩ ᱫᱚ ᱯᱟᱱᱛᱮ ᱦᱮᱡ ᱩᱛᱟᱹᱨᱚᱜ ᱠᱟᱱᱟᱭ, ᱞᱟᱹᱭᱫᱟᱭ, "ᱚᱠᱟᱨᱮ ᱪᱤᱠᱟᱹᱭᱮᱱ ᱛᱤᱧᱟᱭ? ᱦᱟᱹᱱᱤ ᱦᱟᱱᱛᱮ ᱠᱷᱚᱱᱟᱜ ᱦᱤᱡᱩᱜ ᱠᱟᱱ ᱛᱟᱵᱚᱱᱟ, ᱵᱟᱭ ᱫᱤᱥᱟᱹᱜ ᱠᱟᱱᱟᱭ ᱦᱟᱯᱮ᱾ ᱪᱮᱫ ᱞᱟᱹᱠᱛᱤ ᱪᱚ ᱯᱟᱞᱮ ᱯᱟᱸᱡᱟ ᱟᱹᱱᱤᱡ ᱠᱟᱱᱟ, ᱵᱟᱝᱠᱷᱟᱱ ᱵᱟᱭ ᱯᱟᱸᱡᱟ ᱟᱹᱱᱤᱡ ᱟᱭ᱾" 1 ᱜᱷᱚᱱᱴᱟ ᱢᱟᱱᱮ 15 ᱢᱤᱱᱤᱴ ᱞᱮᱠᱟᱧ ᱦᱩᱭᱮᱱ ᱛᱟᱵᱚᱱ ᱫᱚ᱾ ᱠᱚ ᱫᱟᱫᱟ, ᱟᱞᱮ ᱥᱮᱫ ᱫᱚ ᱫᱟᱜ ᱮᱫᱟᱭ᱾ ᱢᱟ ᱟᱞᱮ ᱥᱮᱫ ᱵᱷᱮᱡᱟ ᱜᱚᱫ ᱠᱟᱜ ᱯᱮᱥᱮ, ᱟᱞᱮ ᱥᱮᱫ ᱢᱟ ᱫᱟᱜ ᱟᱹᱰᱤ ᱞᱟᱹᱠᱛᱤ ᱜᱮᱭᱟ ᱦᱟᱸᱜ᱾ ᱮᱱᱟᱝ ᱜᱮ ᱞᱟᱹᱭᱮᱫ ᱛᱟᱵᱚᱱ ᱛᱟᱦᱮᱸᱫ, ᱚᱠᱚᱭ ᱞᱟᱹᱭᱮᱫ ᱛᱟᱦᱮᱸᱫ? ᱵᱩᱫᱤᱥᱚᱞ ᱦᱮᱢᱵᱨᱚᱢ ᱯᱟᱞᱮ, ᱫᱟᱜ ᱚᱱᱛᱮ ᱦᱚᱸᱭ ᱫᱟᱜ ᱮᱫᱟᱭ᱾ ᱟᱨ ᱱᱚᱜᱼᱚᱭ ᱠᱮᱴᱮᱡ ᱠᱚᱲᱟᱭ ᱞᱟᱹᱭᱮᱫ ᱛᱟᱵᱚᱱᱟᱭ, "Oh my God, tell you English, ᱥᱮᱥᱴᱤ ᱫᱟᱫᱟ᱾" ᱠᱷᱚᱱᱟᱜ ᱚᱵᱡᱮᱠᱥᱮᱱ ᱥᱮᱴᱮᱨᱮᱱ ᱛᱟᱵᱚᱱᱟ᱾ ᱛᱮᱦᱮᱧ ᱫᱚ ᱵᱟᱹᱦᱩᱭ ᱯᱟᱱᱛᱮ ᱟᱹᱱᱤᱡ ᱠᱟᱱᱟᱭ ᱯᱟᱞᱮ, ᱚᱠᱚᱭ ᱠᱚ ᱦᱮᱡ ᱟᱠᱟᱱᱟ ᱤᱧ ᱯᱟᱱᱛᱮ ᱥᱮ ᱤᱧ ᱥᱟᱞᱟᱜ ᱨᱚᱯᱚᱲ ᱥᱮ ᱪᱮᱫ, ᱠᱤᱪᱷᱩ ᱫᱚᱨᱠᱟᱨ ᱠᱚ ᱛᱟᱦᱮᱱ ᱜᱮᱭᱟ ᱦᱟᱸᱜ᱾ ᱥᱮᱛᱟᱜ ᱯᱟᱹᱞᱤ ᱜᱮ ᱦᱚᱲ ᱠᱚᱠᱚ ᱯᱟᱱᱛᱮ ᱵᱟᱲᱟ ᱟᱹᱱᱤᱡ ᱜᱮᱭᱟ᱾ ᱟᱨ ᱚᱱᱟ ᱛᱮᱜᱮ ᱯᱟᱞᱮ ᱟᱹᱰᱤ ᱦᱟᱯᱟ ᱥᱮ ᱪᱮᱫ ᱜᱮᱭ ᱥᱟᱵ ᱟᱹᱜᱩᱭᱮᱫᱟ, ᱵᱚᱛᱚᱨ ᱜᱮᱢ ᱧᱮᱞᱮᱭᱟ᱾ "Oh my God, tell you English, ᱥᱮᱥᱴᱤ ᱫᱟᱫᱟ᱾" ᱟᱨ ᱱᱤᱛᱚᱜ ᱫᱚ ᱦᱚᱸᱜᱼᱚ ᱱᱚᱝᱠᱟ ᱟᱞᱮ ᱥᱮᱫ ᱢᱟ ᱫᱟᱜ ᱱᱤᱦᱟᱹᱛᱤ ᱜᱮ ᱞᱟᱹᱠᱛᱤ᱾ ᱥᱚᱱᱟ ᱫᱟ, ᱠᱚᱢᱮᱱᱴ ᱵᱟᱢ ᱜᱮᱢ ᱯᱟᱲᱦᱟᱣ ᱫᱟ? ᱟᱪᱪᱷᱟᱧ ᱯᱟᱲᱦᱟᱣ ᱛᱟᱵᱚᱱᱟ, ᱦᱟᱯᱮ ᱦᱟᱸᱜ ᱱᱚᱛᱮ ᱵᱟᱹᱦᱩᱭ ᱦᱤᱡᱩᱜ ᱠᱟᱱ ᱛᱟᱵᱚᱱᱟ, ᱪᱮᱫ ᱫᱚᱨᱠᱟᱨ ᱥᱮ ᱪᱮᱫ? ᱟᱪᱪᱷᱟ, ᱚᱠᱟᱴᱟᱜ ᱠᱚᱢᱮᱱᱴ ᱵᱟᱹᱧ ᱯᱟᱲᱦᱟᱣ ᱞᱮᱫᱟ? ᱳ, ᱱᱚ, ᱱᱚ, ᱥᱚᱱᱟ ᱫᱟ, ᱵᱟᱝ ᱜᱮ ᱥᱚᱱᱟ ᱫᱟ, ᱵᱟᱝ ᱤᱧ ᱟᱸᱡᱚᱢ ᱫᱟ᱾ ᱟᱪᱪᱷᱟ, ᱵᱟᱢ ᱟᱸᱡᱚᱢ ᱫᱟ, ᱩᱱᱟᱹᱜ ᱫᱷᱟᱹᱵᱤᱡ ᱫᱚ ᱦᱟᱸᱜ ᱤᱧ ᱨᱚᱯᱚᱲ ᱞᱮᱱ ᱛᱟᱵᱚᱱᱟ᱾ "Oh my God, tell you English, ᱥᱮᱥᱴᱤ ᱫᱟᱫᱟ᱾ ᱫᱟᱫᱟ, ᱟᱞᱮ ᱥᱮᱫ ᱫᱚᱭ ᱫᱟᱜ ᱮᱫᱟ", ᱠᱮᱴᱮᱡ ᱠᱚᱲᱟᱭ ᱢᱮᱱᱮᱫ ᱛᱟᱵᱚᱱᱟᱭ᱾ ᱟᱨ ᱥᱚᱱᱟ ᱫᱟ, ᱠᱚᱢᱮᱱᱴ ᱵᱟᱝ ᱜᱮᱢ ᱯᱟᱲᱦᱟᱣ ᱞᱮᱫᱟ? ᱚᱠᱟᱴᱟᱜ ᱠᱚᱢᱮᱱᱴ ᱵᱟᱹᱧ ᱯᱟᱲᱦᱟᱣ ᱞᱮᱫᱟ ᱯᱟᱞᱮᱧ? ᱚᱱᱟ, ᱳ ᱛᱮᱨᱤ, ᱚᱱᱟᱴᱟᱜ ᱜᱮ ᱵᱟᱹᱧ ᱯᱟᱲᱦᱟᱣ ᱞᱮᱫᱟ ᱯᱟᱞᱮ᱾ ᱟᱨ ᱩᱱᱤ ᱥᱮᱴᱮᱨᱮᱱ ᱛᱟᱵᱚᱱᱟ ᱥᱚᱱᱟ ᱫᱟ᱾ ᱥᱩᱥᱢᱤᱛᱟ, ᱟᱵᱮᱱ ᱦᱚᱸᱵᱮᱱ ᱪᱷᱟᱹᱯᱨᱤ ᱠᱟᱱᱟ ᱵᱮᱱ ᱥᱮ ᱵᱟᱝ, ᱞᱟᱹᱭ ᱵᱮᱱ ᱥᱩᱥᱢᱤᱛᱟ ᱮᱱ ᱥᱚᱱᱟ ᱫᱟ᱾ ᱟᱹᱞᱤᱧ ᱫᱚ ᱪᱷᱟᱹᱯᱨᱤ ᱫᱚ ᱵᱟᱝ ᱠᱟᱱᱟᱞᱤᱧ᱾ ᱦᱮᱸ? ᱥᱟᱦᱟᱱ ᱟᱹᱜᱩ ᱠᱚ ᱪᱟᱞᱟᱜ ᱠᱟᱱᱟ ᱠᱚ᱾ ᱟᱨ ᱤᱧ ᱫᱚ ᱪᱷᱟᱹᱯᱨᱤ ᱫᱚ ᱵᱟᱝ ᱠᱟᱹᱱᱟᱹᱧ, ᱟᱨ ᱟᱹᱞᱤᱧ ᱫᱚ ᱵᱟᱝ ᱠᱟᱱᱟᱞᱤᱧ, ᱥᱩᱥᱢᱤᱛᱟ ᱦᱚᱸ ᱵᱟᱝ ᱠᱟᱱᱟᱭ ᱯᱟᱞᱮᱱ᱾ ᱪᱟᱞᱟᱜ ᱠᱟᱱᱟ᱾ ᱦᱮᱸ, ᱦᱮᱸ᱾ इतना तारीफ मत करो एसटी दादा, इतना तारीफ मत करो, इतना तारीफ मत करो एसटी दादा। ᱟᱨ ᱚᱠᱚᱭ ᱞᱟᱹᱭᱮᱫ ᱛᱟᱦᱮᱸᱫ ᱮᱥᱴᱤ ᱫᱟᱫᱟ?